ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱱᱚᱰᱮ ᱚᱠᱚᱭ ᱫᱚ ᱠᱟᱱᱟᱭ ᱦᱟᱸᱜ ᱡᱩᱜᱽᱱᱩ ᱵᱟᱹᱵᱩ᱾ ᱛᱚ ᱩᱱᱤ ᱚᱱᱟ ᱠᱚ ᱠᱟᱛᱷᱟᱭ ᱠᱩᱞᱤᱭᱮᱫᱮ ᱠᱟᱱ ᱜᱮᱭᱟ, ᱦᱮᱸ ᱫᱚ ᱦᱮᱸ ᱠᱟᱱ ᱜᱮᱭᱟ, ᱚᱱᱟ ᱠᱚ ᱠᱟᱛᱷᱟᱭ ᱠᱩᱞᱤᱭᱮᱫᱮ ᱠᱟᱱ ᱜᱮᱭᱟ ᱡᱮ ᱵᱚᱞᱮ ᱱᱩᱭ ᱚᱠᱟᱴᱟᱜ ᱮ ᱵᱷᱩᱞ ᱠᱟᱫᱟ ᱚᱱᱟ ᱩᱰᱩᱠ ᱠᱟᱛᱟᱭ ᱢᱮ, ᱪᱮᱫ ᱮ ᱵᱷᱩᱞ ᱠᱟᱫᱟ ᱢᱮᱱᱛᱮ᱾ ᱮᱱᱛᱮ ᱱᱩᱭ ᱢᱟ ᱵᱮᱥ ᱵᱮᱥ ᱛᱮᱜᱮ ᱨᱤᱯᱞᱟᱭ ᱟᱠᱟᱫ, ᱩᱱᱤ ᱪᱮᱫ ᱮ ᱵᱷᱩᱞ ᱠᱟᱫᱟ ᱚᱱᱟ ᱩᱰᱩᱠ ᱠᱟᱛᱟᱭ ᱢᱮ᱾ ᱟᱫᱚ ᱩᱱᱤ ᱫᱚ ᱚᱱᱟ ᱠᱚ ᱵᱟᱭ ᱩᱰᱩᱠ ᱟᱠᱟᱫᱟ ᱱᱤᱛ ᱦᱟᱹᱵᱤᱡ ᱛᱮᱦᱚᱸ᱾ ᱟᱫᱚ ᱪᱮᱫ ᱵᱚᱱ ᱢᱮᱱ ᱠᱮᱭᱟ? ᱛᱚᱵᱮ ᱠᱷᱟᱱ ᱱᱚᱣᱟ ᱵᱷᱤᱰᱤᱭᱳ ᱥᱟᱹᱨᱤ ᱠᱟᱱᱟ ᱥᱮ ᱵᱟᱝ ᱠᱟᱱᱟ, ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱞᱮᱠᱷᱟᱡ ᱜᱮᱯᱮ ᱵᱩᱡᱷᱟᱹᱣ ᱫᱟᱲᱮᱭᱟᱜᱼᱟ᱾ ᱛᱚ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱯᱷᱳᱱ ᱨᱮᱠᱚᱨᱰᱤᱝ ᱟᱯᱮ ᱠᱚ ᱛᱟᱞᱟᱨᱤᱧ ᱟᱲᱟᱜ ᱮᱫ ᱠᱟᱱᱟ᱾ ᱟᱨ ᱡᱟᱦᱟᱱᱟᱜ ᱜᱮ ᱮᱢᱚᱜᱚᱜ ᱠᱟᱱᱟ, ᱟᱫᱚ ᱱᱚᱣᱟ ᱠᱚᱫᱚ ᱠᱚ ᱧᱮᱞ ᱮᱫᱟ ᱥᱮ ᱵᱟᱠᱚ ᱧᱮᱞ ᱮᱫᱟ, ᱟᱫᱚ ᱯᱟᱥᱮᱡ ᱵᱟᱠᱚ ᱧᱮᱞᱮᱫ ᱠᱟᱱ, ᱛᱚᱵᱮ ᱠᱷᱟᱱ ᱱᱚᱝᱠᱟᱱᱟᱜ ᱠᱚ ᱡᱟᱱᱟᱢ ᱦᱚᱪᱚᱭᱮᱫ ᱠᱟᱱ᱾ ᱟᱫᱚ ᱚᱱᱟ ᱨᱮᱠᱚᱨᱰᱤᱝ ᱪᱮᱫ ᱞᱮᱠᱟᱛᱮ ᱟᱨ ᱛᱤᱱᱟᱹᱜ ᱦᱟᱹᱵᱤᱡ ᱪᱮᱫ ᱪᱤᱠᱟᱹᱣ ᱠᱟᱱᱟ, ᱪᱮᱫ ᱵᱟᱝ ᱪᱤᱠᱟᱹᱣ ᱠᱟᱱᱟ, ᱚᱱᱟᱜᱮ ᱟᱯᱮ ᱠᱚ ᱛᱟᱞᱟᱨᱤᱧ ᱥᱚᱫᱚᱨᱮᱫ ᱠᱟᱱᱟ᱾ ᱟᱨ ᱩᱱᱤ ᱫᱚ ᱵᱚᱱ ᱵᱟᱰᱟᱭ ᱟᱠᱟᱫᱮ ᱜᱮᱭᱟ ᱯᱟᱥᱮᱡ ᱚᱠᱚᱭ ᱠᱚᱪᱚᱝ ᱦᱟᱸᱜ, ᱟᱯᱮᱨᱮᱱ ᱡᱩᱜᱽᱱᱩ ᱵᱟᱹᱵᱩ ᱤᱭᱩᱴᱩᱵᱽ ᱪᱮᱱᱮᱞ ᱨᱮᱱ ᱚᱱᱟᱨ, ᱩᱱᱤ ᱜᱮ ᱦᱟᱸᱜ ᱩᱱᱤ ᱫᱚ ᱦᱟᱸᱜ ᱢᱮᱛᱟᱭ ᱠᱟᱱᱟᱭ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱟᱯᱮ ᱡᱚᱲᱟᱣ ᱛᱟᱦᱮᱱ ᱯᱮ᱾ ᱫᱮᱞᱟ ᱚᱱᱟ ᱨᱮᱠᱚᱨᱰᱤᱝ ᱵᱚᱱ ᱪᱟᱹᱞᱩ ᱠᱟᱜ ᱞᱮᱜᱮ᱾ ᱟᱸᱡᱚᱢᱚᱜ ᱠᱟᱱ ᱜᱮᱭᱟ? ᱦᱮᱸ, ᱟᱸᱡᱚᱢᱚᱜ ᱠᱟᱱ ᱜᱮᱭᱟ᱾ ᱪᱮᱫ ᱞᱮᱠᱟ, ᱢᱚᱡᱽ ᱜᱮ? ᱦᱮᱸ, ᱢᱚᱡᱽ ᱜᱮ᱾ ᱚ, ᱥᱮ ᱮᱱᱟᱱᱚᱢ ᱯᱷᱳᱱ ᱞᱮᱫᱟ ᱵᱟᱝ? ᱤᱧ ᱦᱚᱸ ᱛᱷᱚᱲᱟ ᱵᱷᱤᱲ ᱧᱚᱜ ᱤᱧ ᱛᱟᱦᱮᱸ ᱠᱟᱱᱟ, ᱚᱱᱟᱛᱮ ᱠᱟᱴᱟᱣ ᱠᱤᱫᱟᱹᱧ ᱯᱷᱳᱱ᱾ ᱦᱮᱸ, ᱟᱫᱚ ᱚᱱᱟᱜᱮ ᱪᱮᱫ ᱤᱭᱟᱹ ᱛᱮ ᱵᱟᱢ ᱯᱷᱳᱱ ᱞᱮᱫ? ᱚᱱᱮᱧ ᱞᱟᱹᱭᱟᱫ ᱢᱮ᱾ ᱦᱮᱸ᱾ ᱵᱚᱞᱮ ᱟᱢᱮᱢ ᱢᱮᱱᱫᱟ ᱛᱚ ᱤᱧ, ᱢᱟᱱᱮ ᱤᱥᱟᱹᱭ ᱦᱚᱲ ᱫᱚ ᱮᱱᱛᱮᱫ ᱡᱚᱛᱚ ᱫᱚ ᱵᱟᱝ, ᱵᱚᱞᱮ ᱟᱢᱮᱢ ᱢᱮᱱᱟ ᱤᱧ ᱫᱚ ᱮᱲᱮ ᱵᱟᱹᱧ ᱨᱚᱲᱟ᱾ ᱟᱪᱪᱷᱟ, ᱟᱢᱮᱢ ᱞᱟᱹᱭ ᱞᱮᱱᱟ ᱠᱩᱨᱥᱤᱠᱟᱴᱟ ᱟᱛᱳ ᱨᱮ, ᱦᱮᱸ ᱥᱮ ᱵᱟᱝ? ᱟᱨ ᱤᱧ ᱚᱱᱟ ᱠᱚᱨᱮᱧ ᱯᱟᱛᱟᱧ ᱞᱟᱜᱟᱣ ᱠᱮᱫᱟ, ᱢᱮᱱᱠᱷᱟᱡ ᱠᱩᱨᱥᱤᱠᱟᱴᱟ ᱟᱛᱳ ᱢᱟ ᱢᱮᱱᱟᱜ ᱨᱮᱜᱮ ᱵᱟᱹᱱᱩᱜᱼᱟ, ᱚᱸᱰᱮ ᱢᱟ ᱨᱟᱹᱱᱤᱠᱟᱴᱟ ᱴᱷᱮᱡ᱾ ᱟᱨ ᱟᱢᱮᱢ ᱞᱟᱹᱭ ᱞᱮᱱᱟ ᱨᱟᱹᱱᱤᱠᱟᱴᱟ ᱴᱷᱮᱡ ᱨᱮᱱ ᱠᱟᱹᱱᱟᱹᱧ᱾ ᱟᱫᱚ ᱱᱚᱣᱟ ᱫᱚ ᱮᱲᱮ ᱫᱚ ᱵᱟᱝ ᱦᱩᱭ ᱞᱮᱱᱟ? ᱵᱟᱝ, ᱮᱱᱟᱱ ᱢᱟ ᱚᱱᱟ ᱢᱟ ᱵᱟᱢ ᱯᱷᱳᱱ ᱠᱟᱫᱟ, ᱢᱟ ᱮᱱᱟᱱᱚᱢ ᱢᱮᱱ ᱠᱮᱫᱟ ᱵᱟᱝ, ᱨᱤᱯᱞᱟᱭ ᱮᱢ ᱟᱹᱜᱩᱭᱮᱫᱟ ᱮᱴᱟᱜ ᱮᱴᱟᱜ, ᱢᱟᱱᱟᱣ ᱠᱟᱜ ᱦᱮᱸ ᱛᱚ, ᱟᱨᱦᱚᱸ ᱚᱱᱛᱮᱢ ᱮᱦᱚᱵ ᱠᱮᱫᱟ ᱛᱚ ᱚᱱᱠᱟ ᱜᱮ ᱨᱤᱯᱞᱟᱭ᱾ ᱵᱟᱝ ᱛᱤᱧ ᱢᱮᱱ ᱠᱮᱫᱟ, ᱮᱱᱟᱱᱚᱢ ᱵᱟᱝ, ᱟᱫᱚ ᱚᱱᱛᱮ ᱪᱮᱫ ᱤᱧ ᱢᱮᱛᱟᱣᱟᱫ ᱢᱮ ᱛᱟᱦᱮᱱᱟ, ᱢᱚᱡᱽ ᱢᱚᱡᱟᱜ ᱵᱟᱱᱟᱣ ᱢᱮ, ᱟᱨᱦᱚᱸ ᱚᱱᱠᱟ ᱟᱡᱮ ᱵᱟᱡᱮ ᱨᱤᱯᱞᱟᱭ ᱟᱨᱦᱚᱸ ᱮᱢᱚᱜ ᱮᱢ ᱮᱦᱚᱵ ᱠᱮᱫᱟ᱾ ᱟᱨ ᱤᱧ ᱪᱮᱫ ᱤᱧ ᱢᱮᱱ ᱠᱟᱜ ᱢᱮ ᱛᱟᱦᱮᱱᱟ, ᱟᱨᱦᱚᱸ ᱜᱟᱛᱮ ᱠᱚ ᱠᱚ ᱢᱮᱱᱫᱟ, ᱪᱮᱫ ᱞᱮᱠᱟᱢ ᱢᱮᱛᱟᱣᱟᱫᱮ ᱛᱟᱦᱮᱱᱟ? ᱚ, ᱚᱠᱚᱭᱴᱟᱜ? ᱟᱫᱚ ᱚᱱᱠᱟᱱᱟᱜ ᱟᱨᱦᱚᱸᱢ ᱵᱮᱱᱟᱣᱮᱫ ᱠᱷᱟᱡ ᱫᱚ ᱥᱮᱸᱫᱽᱨᱟ ᱧᱟᱢ ᱢᱮᱭᱟ᱾ ᱤᱧ ᱞᱟᱦᱟᱨᱤᱧ ᱞᱟᱹᱭ ᱠᱟᱫ ᱢᱮᱭᱟ᱾ ᱦᱮᱸ, ᱦᱮᱞᱳ, ᱦᱮᱞᱳ, ᱦᱮᱞᱳ᱾ ᱵᱟᱹᱧ ᱞᱟᱹᱭᱟᱫ ᱢᱮ ᱛᱟᱦᱮᱱᱟ᱾ ᱦᱮᱸ, ᱦᱮᱞᱳ ᱫᱟ᱾ ᱦᱮᱞᱳ᱾ ᱟᱢ ᱦᱚᱸ ᱵᱟᱝ, ᱦᱮᱸ, ᱢᱟ ᱨᱚᱲ ᱢᱮ᱾ ᱦᱮᱸ, ᱢᱮᱱᱫᱟᱹᱧ, ᱢᱚᱡᱽ ᱜᱮ? ᱵᱟᱝ, ᱢᱤᱫᱴᱮᱡ ᱜᱚ ᱦᱚᱲ ᱦᱚᱸ ᱟᱨᱦᱚᱸ ᱱᱚᱣᱟ ᱵᱤᱫᱤᱱ ᱦᱚᱲ ᱵᱟᱠᱷᱨᱟ ᱛᱮ ᱨᱚᱲ ᱮᱦᱚᱵ ᱠᱮᱫᱟ, ᱟᱨ ᱤᱧ ᱫᱚ ᱚᱱᱮ ᱵᱟᱹᱵᱩ ᱴᱩᱰᱩᱣᱟᱜ ᱨᱮ ᱯᱷᱳᱱ ᱞᱮᱫᱟ, ᱩᱱᱤ ᱦᱚᱲ ᱪᱮᱫ ᱮ ᱢᱮᱱᱫᱟ? ᱵᱟᱝ, ᱵᱟᱝ, ᱟᱸᱡᱚᱢ ᱢᱮ, ᱪᱮᱫ ᱵᱮᱱ ᱜᱟᱞᱢᱟᱨᱟᱜ ᱠᱟᱱᱟ? ᱪᱮᱫ ᱠᱟᱛᱷᱟ ᱢᱮᱱᱫᱟ? ᱵᱟᱝ, ᱱᱩᱭ ᱨᱤᱯᱞᱟᱭ ᱪᱮᱫ ᱮ ᱟᱹᱜᱩᱭᱮᱫᱟ ᱮᱱᱛᱮ, ᱚᱱᱟᱢ ᱟᱸᱡᱚᱢ ᱠᱟᱜ ᱛᱟᱭ ᱜᱮᱭᱟ ᱛᱚ? ᱪᱮᱫ ᱨᱤᱯᱞᱟᱭ? ᱚᱠᱟᱴᱷᱮᱡ ᱨᱤᱯᱞᱟᱭ ᱠᱟᱫᱟ? ᱢᱟᱥᱮ ᱞᱟᱹᱭ ᱢᱮ ᱛᱷᱚᱲᱟ ᱜᱟᱱ, ᱟᱸᱡᱚᱢ ᱠᱟᱜ ᱞᱮᱜᱤᱧ ᱤᱧ ᱦᱚᱸ᱾ ᱤᱧ? ᱱᱚᱜᱼᱚᱭ ᱮᱱᱛᱮ ᱦᱚᱲ ᱨᱟᱸᱜᱟᱣ ᱦᱚᱪᱚ ᱠᱚ ᱞᱮᱠᱟ ᱨᱤᱯᱞᱟᱭ ᱟᱹᱜᱩᱭᱮᱫᱟ᱾ ᱦᱮᱸ, ᱪᱮᱫ ᱞᱮᱠᱟᱭ ᱨᱚᱲ ᱠᱮᱫᱟ? ᱚᱱᱟ ᱫᱚ ᱟᱡ ᱜᱮ ᱠᱩᱞᱤᱭᱮᱢ, ᱤᱧ ᱫᱚ ᱟᱞᱚᱢ ᱠᱩᱞᱤᱭᱤᱧᱟᱹ᱾ ᱵᱟᱝ, ᱵᱟᱝ, ᱵᱟᱝ᱾ ᱩᱱᱤ ᱜᱮ ᱠᱩᱞᱤᱭᱮᱢ, ᱟᱢ ᱧᱮᱞᱮᱫ ᱛᱟᱭ ᱠᱷᱟᱡ, ᱤᱧ ᱢᱟ ᱧᱮᱞᱮᱫ ᱢᱟᱧ ᱞᱟᱹᱭᱟᱢ ᱠᱟᱱ᱾ ᱵᱟᱝ, ᱟᱸᱡᱚᱢ ᱢᱮ᱾ ᱦᱮᱸ, ᱵᱚᱞᱮ ᱢᱤᱫᱴᱮᱱ ᱟᱢ ᱜᱟᱹᱞᱛᱤᱢ ᱧᱮᱞ ᱟᱠᱟᱫ ᱠᱷᱟᱱ, ᱛᱚᱵᱮ ᱟᱢ ᱚᱱᱟ ᱛᱷᱚᱲᱟᱢ ᱵᱟᱰᱟᱭ ᱜᱮ, ᱛᱚᱵᱮ ᱟᱹᱱᱤᱡ ᱜᱮ ᱛᱷᱚᱲᱟ ᱩᱱᱤᱢ ᱢᱮᱛᱟᱣᱟᱭ ᱠᱟᱱᱟ, ᱥᱮ ᱵᱟᱝ? ᱦᱮᱸ ᱛᱚ, ᱦᱳᱭ᱾ ᱟᱫᱚ ᱱᱩᱭ, ᱟᱸᱡᱚᱢ ᱢᱮ, ᱱᱩᱭ ᱢᱟ ᱟᱡ ᱛᱮ, ᱵᱟᱝ, ᱟᱪᱪᱷᱟ, ᱱᱤᱛᱚᱜ ᱵᱤᱫᱤᱱ ᱦᱚᱲ ᱨᱮᱱ ᱱᱩᱠᱩ ᱢᱟᱨᱟᱝ ᱵᱩᱨᱩ ᱫᱚ ᱚᱠᱚᱭ ᱮᱦᱚᱵ ᱞᱟᱦᱟ ᱠᱮᱫ? ᱩᱱᱤ ᱫᱚ ᱥᱟᱭᱛᱟᱱ ᱠᱟᱱᱟᱭ, ᱪᱤᱞᱤ ᱠᱟᱱᱟᱭ? ᱟᱪᱪᱷᱟ᱾ ᱞᱮᱵᱮᱫ ᱧᱩᱨᱦᱟᱹᱣ ᱠᱟᱫᱮᱭᱟ᱾ ᱟᱪᱪᱷᱟ, ᱩᱱᱤ ᱫᱚ ᱞᱩᱥᱤᱯᱷᱚᱨ ᱫᱚ ᱚᱠᱚᱭ ᱵᱤᱫᱤᱱ ᱫᱷᱚᱨᱚᱢ ᱨᱮᱱ ᱠᱟᱱᱟᱭ ᱥᱮ ᱤᱥᱟᱹᱭ ᱫᱷᱚᱨᱚᱢ ᱨᱮᱱ ᱠᱟᱱᱟ ᱩᱱᱤ? ᱚᱠᱚᱭ ᱡᱟᱹᱥᱛᱤ ᱠᱚ ᱢᱟᱱᱟᱣ ᱫᱮᱭᱟ? ᱵᱤᱫᱤᱱ ᱦᱚᱲ ᱠᱚ ᱢᱟᱱᱟᱣ ᱫᱮᱭᱟ? ᱟᱪᱪᱷᱟ, ᱵᱟᱝ, ᱵᱟᱝ, ᱤᱧ ᱞᱟᱹᱭᱟᱹᱧ ᱢᱮ ᱚᱱᱟ, ᱟᱞᱚᱢ ᱦᱟᱱᱟ ᱱᱟᱣᱟᱭᱟ᱾ ᱦᱮᱸ, ᱤᱧ ᱞᱟᱹᱭᱟᱢ ᱠᱟᱱᱟ᱾ ᱦᱮᱸ, ᱪᱮᱫ ᱞᱮᱠᱟᱢ ᱠᱩᱞᱤ ᱠᱤᱫᱤᱧᱟ, ᱚᱠᱚᱭ ᱢᱟᱱᱟᱣ ᱫᱮ ᱠᱟᱱᱟ ᱩᱱᱤ? ᱦᱮᱸ, ᱛᱚ ᱞᱩᱥᱤᱯᱷᱚᱨ ᱫᱚ ᱚᱠᱚᱭ ᱢᱟᱱᱟᱣ ᱫᱮᱭᱟ? ᱵᱤᱫᱤᱱ ᱦᱚᱲ ᱥᱮ ᱤᱥᱟᱹᱭ ᱦᱚᱲ ᱠᱚ ᱢᱟᱱᱟᱣ ᱫᱮᱭᱟ? ᱧᱮᱞ ᱢᱮ ᱚᱱᱟ ᱥᱟᱨᱪ ᱠᱟᱛᱮ᱾ ᱵᱚᱞᱮ, ᱞᱩᱥᱤᱯᱷᱟᱨ ᱢᱟᱨᱟᱝ ᱵᱩᱨᱩ ᱟᱨ ᱠᱚ ᱢᱮᱱᱟ, ᱟᱞᱮ ᱫᱚ ᱱᱚᱣᱟ ᱡᱟᱦᱟᱱᱟᱜ ᱚᱞ ᱞᱚᱵᱚᱱ ᱮᱢ ᱠᱟᱛᱮ ᱫᱚ ᱵᱟᱞᱮ ᱤᱥᱟᱹᱭ ᱦᱚᱪᱚᱭᱮᱫ ᱠᱚᱣᱟ᱾ ᱟᱨ ᱢᱟᱥᱮ ᱚᱱᱟᱨᱮ ᱥᱟᱨᱪ ᱠᱟᱛᱮ ᱧᱮᱞ ᱢᱮ ᱛᱤᱱᱟᱹᱜ ᱚᱠᱚᱭᱮᱢ ᱤᱥᱟᱹᱭ ᱢᱟᱱᱟᱣ ᱫᱟᱲᱮᱭᱟᱜᱼᱟ, ᱩᱱᱤ ᱵᱳᱱᱟᱥ ᱮ ᱧᱟᱢᱟ, ᱪᱮᱫ ᱮ ᱧᱟᱢᱟ? 25,000, 35,000᱾ ᱟᱸᱡᱚᱢ ᱢᱮ᱾ ᱟᱸᱡᱚᱢᱟ, ᱤᱧ ᱫᱚ ᱟᱞᱚᱢ ᱟᱸᱡᱚᱢᱟᱹᱧᱟᱹ᱾ ᱪᱮᱫ ᱵᱟᱹᱧ ᱟᱸᱡᱚᱢᱟ ᱦᱳ? ᱟᱢᱮᱢ ᱟᱸᱡᱚᱢᱟᱹᱧ ᱠᱟᱱᱟ, ᱤᱧᱟᱹᱜ ᱵᱟᱢ ᱟᱸᱡᱚᱢᱟ? ᱪᱮᱫ ᱞᱟᱹᱜᱤᱫ ᱤᱧ ᱟᱸᱡᱚᱢᱟ ᱟᱢᱟᱜ ᱠᱟᱛᱷᱟ? ᱟᱢ ᱡᱩᱫᱤ ᱤᱧᱟᱹᱜ ᱠᱟᱛᱷᱟ ᱵᱟᱢ ᱟᱸᱡᱚᱢᱟ, ᱤᱧ ᱦᱚᱸ ᱟᱢᱟᱜ ᱠᱟᱛᱷᱟ ᱵᱟᱹᱧ ᱟᱸᱡᱚᱢᱟ᱾ ᱦᱮᱸ ᱛᱚ, ᱟᱢ ᱫᱚᱢ ᱚᱠᱚᱭ ᱠᱟᱱᱟ ᱟᱢ? ᱤᱧ ᱡᱟᱦᱟᱸᱭ ᱠᱟᱱ ᱜᱮ, ᱟᱢ ᱡᱩᱫᱤ ᱤᱧᱟᱹᱜ ᱠᱟᱛᱷᱟ ᱵᱟᱢ ᱫᱚᱦᱚᱭᱟ᱾ ᱟᱢ ᱡᱟᱦᱟᱸᱭ ᱠᱟᱱ ᱜᱮ, ᱚᱱᱟ ᱫᱚ ᱵᱟᱝ᱾ ᱪᱮᱫ ᱛᱟᱦᱮᱸ ᱠᱟᱱ ᱜᱮ? ᱛᱤᱱᱟᱹᱜ ᱮᱲᱮ ᱛᱮ ᱨᱚᱲ ᱫᱟ ᱢᱟᱥᱮ ᱞᱟᱹᱭ ᱢᱮ᱾ ᱵᱟᱝ, ᱤᱧᱤᱧ ᱠᱩᱞᱤ ᱞᱮᱫᱮᱭᱟ, ᱚᱠᱟᱨᱮᱱ ᱠᱟᱱᱟᱢ? ᱟᱨᱮ ᱢᱮᱱ ᱞᱮᱫᱟ, ᱠᱩᱨᱥᱤᱠᱟ ᱟᱛᱳ ᱨᱮᱱ ᱠᱟᱹᱱᱟᱹᱧ᱾ ᱟᱨᱮ ᱩᱱᱤ ᱡᱟᱦᱟᱸᱭ ᱨᱮᱱ ᱠᱟᱱ ᱜᱮ, ᱩᱱᱤ ᱡᱟᱦᱟᱸ ᱨᱮᱱ ᱠᱟᱱ ᱜᱮ, ᱚᱱᱟ ᱨᱮᱭᱟᱜ ᱞᱮᱱᱟ ᱫᱮᱱᱟ ᱪᱮᱫ ᱢᱮᱱᱟᱜ ᱛᱟᱢᱟ? ᱟᱢ ᱱᱚᱰᱮ ᱞᱟᱹᱭ ᱢᱮ ᱵᱚᱞᱮ, ᱩᱱᱤ ᱪᱮᱫ ᱮ ᱜᱟᱹᱞᱛᱤ ᱠᱟᱫᱟ, ᱚᱱᱟ ᱠᱟᱛᱷᱟ ᱞᱟᱹᱭ ᱢᱮ ᱟᱢ᱾ ᱤᱧ ᱞᱟᱹᱭᱟᱢ ᱠᱟᱱᱟ ᱪᱮᱫ ᱪᱤᱠᱟᱹᱣ ᱠᱟᱱᱟ᱾ ᱜᱟᱹᱞᱛᱤ ᱚᱱᱮᱧ ᱞᱟᱹᱭᱟᱫ ᱢᱮ, ᱚᱱᱮᱧ ᱞᱟᱹᱭᱟᱫ ᱢᱮ᱾ ᱱᱩᱭ ᱪᱮᱫ ᱮ ᱨᱚᱲ ᱠᱟᱫᱟ? ᱪᱮᱫ ᱮ ᱨᱚᱲ ᱠᱟᱫᱟ? ᱚᱱᱟ ᱞᱟᱹᱭ ᱢᱮ, ᱱᱩᱭ ᱜᱟᱹᱞᱛᱤ ᱪᱮᱫ ᱮ ᱨᱚᱲ ᱠᱟᱫᱟ? ᱞᱟᱹᱭ ᱢᱮ᱾ ᱵᱚᱞᱮ ᱵᱤᱨᱫᱷᱤ ᱦᱚᱲ ᱵᱟᱠᱷᱨᱟ ᱛᱮ ᱪᱮᱫ ᱠᱚᱭ ᱨᱚᱲᱟ, ᱚᱱᱟ ᱟᱸᱡᱚᱢ ᱠᱟᱜ ᱛᱟᱭ ᱜᱮᱭᱟ ᱥᱮ ᱵᱟᱢ ᱟᱸᱡᱚᱢ ᱠᱟᱜ ᱛᱟᱭᱟ? ᱟᱨ ᱱᱩᱭᱮ ᱨᱚᱲ ᱠᱟᱫᱟ? ᱦᱮᱸ, ᱨᱚᱲ ᱠᱟᱜᱼᱟᱭ᱾ ᱱᱩᱭᱮ ᱨᱚᱲ ᱠᱟᱫᱟ? ᱪᱮᱫ ᱮ ᱨᱚᱲ ᱠᱟᱫᱟ ᱱᱩᱭ? ᱞᱟᱹᱭ ᱢᱮ᱾ ᱱᱩᱭ ᱚᱠᱚᱭ ᱱᱤᱛᱚᱜ? ᱠᱩᱞᱤᱭᱮᱢ, ᱟᱡ ᱜᱮ ᱠᱩᱞᱤᱭᱮᱢ, ᱟᱡ ᱜᱮ ᱠᱩᱞᱤᱭᱮᱢ᱾ ᱵᱟᱝ, ᱛᱚᱵᱮ ᱟᱢ ᱜᱟᱞᱟᱛ ᱜᱮᱭᱟᱢ ᱟᱢ᱾ ᱱᱩᱭ ᱟᱢ ᱡᱚᱠᱷᱚᱱ ᱜᱟᱹᱞᱛᱤ ᱵᱟᱢ ᱧᱮᱞ ᱧᱟᱢ ᱫᱟ, ᱪᱮᱫ ᱛᱚᱵᱮ ᱟᱢ ᱥᱟᱹᱦᱤ ᱜᱮᱭᱟ? ᱵᱟᱝ, ᱟᱪᱪᱷᱟ, ᱱᱩᱭᱮ ᱢᱮᱱᱟ, ᱟᱞᱮ ᱫᱚ ᱱᱚᱝᱠᱟ ᱥᱟᱝᱠᱟ ᱞᱮ ᱠᱟᱹᱢᱤᱭᱮᱫᱟ, ᱤᱥᱟᱹᱭ ᱫᱚ, ᱦᱮᱸ? ᱱᱤᱛᱚᱜ ᱟᱪᱪᱷᱟ, ᱢᱤᱫᱴᱮᱡ ᱤᱧ ᱤᱨᱤᱞᱤᱧ ᱠᱚᱲᱟᱭ ᱨᱩᱣᱟᱹ ᱞᱟᱸᱜᱟᱣ ᱠᱟᱱᱟ, ᱩᱱᱤ ᱵᱮᱥ ᱫᱟᱲᱮᱭᱟᱭ ᱜᱮᱭᱟ ᱤᱭᱟᱹᱛᱮ? ᱪᱤᱠᱟᱛᱮ? ᱱᱚᱣᱟ ᱠᱚᱭ ᱵᱷᱮᱠᱥᱤᱱ ᱯᱮ ᱵᱮᱥ ᱫᱟᱲᱮᱭᱟᱭ ᱜᱮᱭᱟ? ᱫᱮᱞᱟᱧ ᱤᱫᱤᱭᱮᱭᱟ᱾ ᱟᱨᱮ, ᱟᱢ ᱞᱟᱹᱭ ᱢᱮ, ᱱᱩᱭ ᱪᱮᱫ ᱜᱟᱹᱞᱛᱤ ᱨᱚᱲ ᱠᱟᱫᱟ, ᱚᱱᱟ ᱞᱟᱹᱭ ᱢᱮ᱾ ᱱᱩᱭ, ᱚᱱᱟ ᱫᱚ ᱟᱞᱚᱢ ᱦᱮᱸ, ᱛᱚ ᱱᱩᱭᱟᱜ ᱚᱱᱟ ᱠᱚᱭ ᱵᱤᱱᱛᱤ ᱫᱚ ᱟᱹᱰᱤ ᱟᱹᱰᱤ ᱥᱟᱨᱦᱟᱣᱟᱜ ᱠᱟᱱᱟ᱾ ᱦᱳᱭ, ᱠᱚᱭ ᱵᱤᱱᱛᱤ ᱛᱮᱠᱚ ᱵᱮᱥᱚᱜ ᱠᱟᱱ ᱜᱮᱭᱟ, ᱚᱠᱚᱭ ᱵᱟᱭ ᱵᱮᱥᱚᱜ ᱠᱟᱱᱟ? ᱫᱮᱞᱟᱧ ᱤᱫᱤ ᱢᱮᱭᱟ, ᱟᱨ ᱵᱟᱢ ᱵᱮᱥ ᱞᱮᱠᱷᱟᱡ ᱮᱠᱷᱟᱱ ᱛᱮ ᱧᱮᱞᱚᱜᱚᱜ ᱢᱮ ᱟᱢ᱾ ᱟᱢ ᱚᱠᱟᱨᱮ ᱤᱫᱤᱧ ᱢᱮᱛᱟᱢᱟ, ᱚᱸᱰᱮ ᱤᱫᱤᱭ ᱢᱮ᱾ ᱦᱮᱸ, ᱫᱮᱞᱟ, ᱚᱠᱟᱨᱮ ᱱᱩᱭ ᱱᱤᱛ, ᱩᱱᱤ ᱤᱧ ᱞᱮ ᱵᱟᱹᱵᱩ ᱴᱩᱰᱩ ᱴᱷᱮᱱ ᱯᱷᱳᱱ ᱞᱮᱫᱟ, ᱩᱱᱤ ᱦᱚᱲᱮ ᱢᱮᱱ ᱞᱮᱫᱟ, ᱦᱮᱰᱠᱩᱨᱟᱹᱭᱟ ᱨᱮ ᱟᱹᱰᱤ ᱢᱚᱡᱽ ᱤᱭᱟᱹ ᱢᱮᱱᱟᱭᱟ, ᱨᱟᱭᱢᱚᱱᱰ ᱦᱟᱸᱥᱫᱟ, ᱩᱱᱤ ᱴᱷᱮᱱ ᱤᱫᱤ ᱠᱚᱯᱮ, ᱡᱟᱦᱟᱸᱭ ᱨᱩᱣᱟᱹᱜ ᱦᱚᱲ, ᱟᱨᱮ ᱵᱮᱥ ᱠᱚᱣᱟ᱾ ᱟᱨ ᱤᱨᱤᱞᱤᱧ ᱠᱚᱲᱟ ᱠᱷᱩᱫ ᱩᱱᱤ, ᱱᱤᱛᱚᱜ ᱩᱱᱤ ᱤᱭᱟᱹ ᱢᱮᱱᱟᱭᱟ, ᱟᱸᱡᱚᱢ ᱢᱮ, ᱟᱸᱡᱚᱢ ᱢᱮ᱾ ᱟᱢ ᱪᱟᱞᱟᱜ ᱢᱮ, ᱚᱠᱚᱭ ᱠᱚᱠᱚ, ᱪᱮᱫᱟᱜ ᱠᱚ ᱠᱩᱥᱤ ᱞᱮᱫᱮᱭᱟ? ᱡᱟᱦᱟᱸᱭ ᱠᱚ ᱢᱚᱡᱽ ᱟᱠᱟᱱᱟ ᱩᱱᱠᱩ ᱠᱩᱞᱤ ᱠᱚᱢ, ᱡᱟᱦᱟᱸᱭ ᱠᱚ ᱢᱚᱡᱽ ᱟᱠᱟᱱᱟ ᱩᱱᱠᱩ ᱠᱩᱞᱤ ᱠᱚᱢ, ᱥᱮ ᱡᱟᱦᱟᱸᱭ ᱠᱚ ᱪᱟᱞᱟᱜ ᱠᱟᱱᱟ ᱩᱱᱠᱩ ᱠᱩᱞᱤ ᱠᱚᱢ, ᱴᱷᱤᱠ ᱜᱮᱭᱟ? ᱟᱢ ᱱᱚᱰᱮ ᱵᱟᱦᱨᱮ ᱠᱷᱚᱡ ᱥᱟᱢᱱᱮ ᱨᱮ, ᱵᱟᱝ, ᱥᱟᱢᱱᱮ ᱨᱮ ᱩᱫᱩᱜ ᱟᱹᱧ ᱢᱮ, ᱵᱮᱥ ᱟᱨᱮ, ᱥᱟᱢᱱᱮ ᱨᱮᱜᱮ ᱟᱢ ᱪᱟᱞᱟᱜ ᱢᱮᱥᱮ᱾ ᱵᱟᱝ, ᱱᱚᱛᱮ ᱟᱸᱡᱚᱢ ᱢᱮ, ᱵᱟᱨᱭᱟ ᱟᱢ ᱯᱨᱳᱜᱨᱟᱢ ᱨᱮ ᱮᱴᱮᱱᱰ ᱢᱮ, ᱚᱱᱟ ᱯᱨᱳᱜᱨᱟᱢ ᱨᱮ ᱪᱟᱞᱟᱜ ᱢᱮ, ᱚᱸᱰᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱡᱚᱛᱚᱢ ᱵᱟᱰᱟᱭᱟ ᱟᱨᱮᱢ ᱧᱮᱞᱟ, ᱴᱷᱤᱠ ᱜᱮᱭᱟ? ᱱᱚᱰᱮ ᱥᱳᱥᱟᱞ ᱢᱤᱰᱤᱭᱟ ᱨᱮ, ᱱᱚᱰᱮ ᱯᱷᱳᱱ ᱨᱮ ᱜᱟᱞᱢᱟᱨᱟᱣ, ᱦᱚᱲ ᱫᱷᱟᱢᱠᱤ ᱠᱟᱛᱮ ᱥᱮ ᱦᱚᱲ ᱡᱟᱦᱟᱱᱟᱜ ᱩᱞᱴᱟᱹ ᱯᱟᱞᱴᱟ ᱠᱟᱛᱷᱟ ᱢᱮᱱ ᱠᱟᱛᱮ ᱡᱟᱦᱟᱱ ᱯᱷᱟᱭᱫᱟ ᱵᱟᱹᱱᱩᱜᱼᱟ᱾ ᱟᱢ ᱪᱟᱞᱟᱜ ᱢᱮ ᱚᱱᱟ ᱡᱟᱭᱜᱟ ᱨᱮ, ᱟᱢ ᱧᱮᱞ ᱢᱮ ᱪᱮᱫ ᱠᱟᱱᱟ ᱵᱟᱝ ᱠᱟᱱᱟ᱾ ᱪᱟᱸᱜᱟᱭᱥᱚᱵᱷᱟ ᱠᱷᱚᱡ ᱨᱩᱣᱟᱹᱲ ᱜᱷᱟᱹᱲᱤᱡ ᱪᱮᱫᱟᱜ ᱠᱚ ᱮᱠᱥᱤᱰᱮᱱᱴᱚᱜ ᱠᱟᱱᱟ? ᱛᱚᱵᱮ ᱩᱱᱤ ᱢᱟ ᱪᱟᱸᱜᱟᱭᱥᱚᱵᱷᱟ ᱠᱷᱚᱡ ᱨᱩᱣᱟᱹᱲ ᱜᱷᱟᱹᱲᱤᱡ ᱮ ᱮᱠᱥᱤᱰᱮᱱᱴ ᱜᱚᱡ ᱠᱟᱱ᱾ ᱚᱠᱚᱭ? ᱠᱮᱥᱴᱚᱯᱩᱨ᱾ ᱚᱠᱚᱭ? ᱠᱮᱥᱴᱚᱯᱩᱨ ᱢᱤᱫᱴᱮᱡ ᱟᱥᱟᱢ ᱨᱮᱱ, ᱟᱥᱟᱢ ᱨᱮᱱ᱾ ᱦᱮᱸ᱾ ᱧᱮᱞ ᱞᱮᱫᱮᱭᱟᱢ ᱥᱮ ᱵᱟᱝ? ᱦᱮᱸ, ᱦᱮᱸ, ᱧᱮᱞ ᱞᱮᱫᱮ ᱜᱮᱭᱟ᱾ ᱦᱮᱸ, ᱛᱚᱵᱮ ᱩᱱᱤ ᱠᱮᱥᱴᱚᱯᱩᱨ ᱩᱱᱤ ᱪᱟᱞᱟᱣ ᱞᱮᱱᱟ ᱪᱟᱸᱜᱟᱭᱥᱚᱵᱷᱟ ᱠᱷᱚᱡ ᱨᱩᱣᱟᱹᱲ ᱜᱷᱟᱹᱲᱤᱡ ᱪᱮᱫᱟᱜ ᱮᱠᱥᱤᱰᱮᱱᱴ ᱜᱚᱡ ᱮᱱᱟ? ᱞᱟᱹᱭᱟᱹᱧ ᱢᱮ ᱱᱚᱣᱟ᱾ ᱚᱱᱟ ᱨᱮᱭᱟᱜ ᱡᱚᱵᱟᱵ ᱩᱱᱤ ᱪᱚᱴ ᱨᱮᱱᱮ ᱮᱢ ᱫᱟᱲᱮᱭᱟᱜᱼᱟ, ᱵᱩᱡᱷᱟᱹᱣ? ᱟᱢ ᱮᱢᱚᱜ ᱢᱮ᱾ ᱟᱸᱡᱚᱢ ᱢᱮ, ᱡᱟᱦᱟᱸᱭᱟᱜ ᱡᱤᱣᱤ, ᱟᱸᱡᱚᱢ ᱢᱮ ᱤᱧᱟᱹᱜ ᱠᱟᱛᱷᱟ, ᱡᱟᱦᱟᱸᱭ ᱟᱢᱮ ᱵᱮᱱᱟᱣ ᱟᱠᱟᱫ ᱢᱮᱭᱟ, ᱟᱸᱡᱚᱢ ᱢᱮ ᱤᱧᱟᱹᱜ ᱠᱟᱛᱷᱟ, ᱟᱸᱡᱚᱢ ᱢᱮ, ᱤᱧᱟᱹᱜ ᱡᱚᱵᱟᱵ ᱟᱸᱡᱚᱢ ᱢᱮ᱾ ᱵᱟᱝ, ᱵᱟᱝ, ᱡᱚᱵ ᱭᱤᱥᱩ ᱢᱟᱹᱥᱤ ᱴᱷᱮᱱ ᱟᱢᱮᱢ ᱤᱭᱟᱹ ᱠᱟᱱᱟ, ᱵᱤᱥᱣᱟᱥ ᱠᱟᱱᱟ, ᱛᱚᱵᱮ ᱩᱱᱤ ᱫᱚ ᱪᱮᱫ ᱵᱟᱭ ᱵᱟᱧᱪᱟᱣ ᱫᱟᱲᱮ ᱠᱤᱱᱟ? ᱟᱸᱡᱚᱢ ᱢᱮ ᱦᱳ, ᱟᱸᱡᱚᱢ ᱤᱧᱟᱹᱜ ᱠᱟᱛᱷᱟ ᱟᱸᱡᱚᱢ ᱢᱮ ᱛᱮ᱾ ᱵᱟᱝ, ᱵᱟᱝ, ᱡᱟᱦᱟᱸᱭ ᱟᱢ ᱡᱟᱱᱟᱢ, ᱡᱟᱦᱟᱸᱭ ᱟᱢ ᱱᱚᱛᱮ ᱟᱸᱡᱚᱢ ᱢᱮ, ᱦᱮᱰ ᱠᱚᱨᱮ ᱴᱷᱮᱡ ᱜᱮ ᱢᱤᱫ ᱫᱚᱢ ᱩᱱᱠᱤᱱ ᱜᱤᱨᱡᱟᱹ ᱠᱷᱚᱡ ᱠᱤᱱ ᱨᱩᱣᱟᱹᱲ ᱦᱤᱡᱩᱜ ᱠᱟᱱᱟ, ᱩᱱᱠᱩ ᱠᱚ ᱮᱠᱥᱤᱰᱮᱱᱴ ᱜᱚᱡ ᱮᱱᱟ ᱥᱮ ᱵᱟᱝ? ᱟᱢ ᱫᱚ ᱟᱹᱰᱤ ᱴᱷᱮᱴᱟ ᱦᱚᱲ ᱠᱟᱱ ᱜᱮᱭᱟᱢ᱾ ᱟᱢ ᱡᱩᱫᱤ ᱟᱢᱟᱜ ᱠᱟᱛᱷᱟᱧ ᱟᱸᱡᱚᱢ ᱫᱟ, ᱭᱤᱥᱩ ᱢᱟᱹᱥᱤ ᱴᱷᱮᱡ ᱠᱷᱚᱡ, ᱜᱤᱨᱡᱟᱹ ᱠᱷᱚᱡ ᱠᱚ ᱨᱩᱣᱟᱹᱲ ᱜᱷᱟᱹᱲᱤᱡ ᱠᱚ ᱮᱠᱥᱤᱰᱮᱱᱴ ᱠᱟᱱᱟ ᱥᱮ ᱵᱟᱝ ᱟᱠᱚ? ᱟᱨ ᱡᱟᱦᱟᱸ ᱠᱷᱚᱡ ᱜᱮ ᱨᱩᱣᱟᱹᱲ ᱦᱮᱡ ᱠᱟᱛᱮ ᱩᱱᱤ ᱮᱠᱥᱤᱰᱮᱱᱴ ᱠᱟᱱ, ᱠᱟᱛᱷᱟ ᱟᱸᱡᱚᱢ ᱢᱮ ᱤᱧᱟᱹᱜ ᱦᱚᱸ ᱛᱚ, ᱤᱧ ᱪᱮᱫ ᱤᱧ ᱢᱮᱱᱫᱟ, ᱛᱚᱵᱮ ᱛᱚᱢ ᱵᱩᱡᱷᱟᱹᱣᱟ᱾ ᱟᱢ ᱫᱚ ᱠᱷᱟᱹᱞᱤ ᱟᱢᱟᱜ ᱮᱢ ᱨᱚᱲ ᱮᱫᱟ᱾ ᱵᱟᱝ, ᱵᱟᱝ, ᱟᱢ ᱴᱷᱮᱡ ᱵᱟᱝ, ᱤᱨᱩᱞᱤᱧ ᱠᱚᱲᱟ ᱩᱱᱤ ᱨᱩᱣᱟᱹᱣ ᱠᱟᱱᱟ, ᱵᱟᱭ ᱛᱟᱲᱟᱢ ᱫᱟᱲᱮᱭᱟᱜ ᱠᱟᱱᱟ, ᱟᱢ ᱴᱷᱮᱱ ᱤᱧ ᱤᱫᱤᱭᱟ ᱟᱨᱮᱢ ᱵᱮᱥᱮᱭᱟ? ᱟᱸᱡᱚᱢ ᱢᱮ ᱦᱳ᱾ ᱟᱨ ᱵᱟᱢ ᱵᱮᱥ ᱞᱮᱠᱷᱟᱡ? ᱤᱧᱟᱹᱜ ᱠᱟᱛᱷᱟ, ᱟᱢ ᱫᱚᱧ ᱞᱟᱹᱭᱟᱢ ᱠᱟᱱᱟ᱾ ᱵᱟᱝ, ᱟᱢᱟᱜ ᱠᱟᱛᱷᱟ ᱫᱚ ᱤᱧ ᱚᱠᱟᱴᱟᱜ ᱤᱧ ᱟᱢ ᱫᱚᱧ ᱞᱟᱹᱭᱟᱢ ᱠᱟᱱᱟ, ᱡᱟᱦᱟᱸ ᱞᱮᱠᱟ ᱟᱸᱡᱚᱢ ᱢᱮ, ᱟᱢ ᱴᱷᱮᱴᱟ ᱦᱚᱲ ᱠᱟᱱᱟᱢ᱾ ᱯᱚᱭᱥᱟᱢ ᱦᱟᱛᱟᱣᱟ ᱩᱱᱟᱹᱜ ᱤᱧ ᱮᱢᱟᱢᱟ᱾ ᱟᱢ ᱴᱷᱮᱴᱟ ᱦᱚᱲ ᱠᱟᱱᱟᱢ, ᱟᱢ ᱴᱷᱮᱴᱟ ᱦᱚᱲ ᱠᱟᱱᱟᱢ᱾ ᱪᱮᱫᱟᱜ? ᱤᱧ ᱵᱟᱢ ᱛᱟᱲᱟᱢ ᱦᱚᱪᱚ ᱠᱷᱟᱡ ᱛᱩᱨᱟᱹᱛ ᱵᱟᱝ ᱛᱷᱟᱹᱭᱟᱹ ᱛᱟᱵᱮᱨ ᱢᱮᱭᱟ ᱞᱟᱝ ᱚᱸᱰᱮ ᱜᱮ᱾ ᱟᱢ ᱟᱸᱡᱚᱢ ᱢᱮ, ᱟᱢ ᱴᱷᱮᱴᱟ ᱦᱚᱲ ᱠᱟᱱᱟᱢ, ᱟᱢ ᱞᱮᱠᱟᱱ ᱴᱷᱮᱴᱟ ᱦᱚᱲ ᱛᱤᱦᱤᱧ ᱟᱱᱮᱡ ᱤᱧ ᱧᱟᱢ ᱟᱠᱟᱫ ᱠᱚᱣᱟ᱾ ᱤᱧᱟᱹᱜ ᱠᱟᱛᱷᱟ ᱟᱸᱡᱚᱢ ᱢᱮᱥᱮ᱾ ᱟᱢ ᱡᱩᱫᱤ ᱟᱢᱟᱜ ᱠᱟᱛᱷᱟᱧ ᱟᱸᱡᱚᱢ ᱫᱟ, ᱛᱚᱵᱮ ᱤᱧᱟᱹᱜ ᱠᱟᱛᱷᱟ ᱟᱸᱡᱚᱢ ᱨᱮᱭᱟᱜ ᱠᱩᱨᱩᱢᱩᱴᱩᱭ ᱢᱮ᱾ ᱟᱢᱮᱢ ᱢᱮᱱ ᱠᱮᱫᱟ ᱠᱷᱨᱤᱥᱴᱳᱯᱷᱟᱨ ᱜᱤᱨᱡᱟᱹ ᱠᱷᱚᱱ ᱨᱩᱣᱟᱹᱲ ᱦᱤᱡᱩᱜ ᱠᱟᱱᱟ, ᱮᱠᱥᱤᱰᱮᱱᱴ᱾ ᱤᱧᱟᱹᱜ ᱠᱟᱛᱷᱟ ᱟᱸᱡᱚᱢ ᱢᱮ ᱛᱮ, ᱠᱟᱛᱷᱟ ᱵᱩᱡᱷᱟᱹᱣ ᱢᱮ, ᱴᱷᱤᱠ ᱜᱮᱭᱟ? ᱵᱚᱞᱮ ᱟᱢᱮᱢ ᱢᱮᱱ ᱠᱮᱫᱟ ᱠᱷᱨᱤᱥᱴᱳᱯᱷᱟᱨ ᱜᱤᱨᱡᱟᱹ ᱠᱷᱚᱱ ᱨᱩᱣᱟᱹᱲ ᱦᱤᱡᱩᱜ ᱠᱟᱱᱟ ᱟᱨ ᱮᱠᱥᱤᱰᱮᱱᱴ ᱜᱚᱡ ᱮᱱᱟ, ᱦᱮᱸ ᱥᱮ ᱵᱟᱝ? ᱴᱷᱤᱠ ᱜᱮᱭᱟ, ᱟᱸᱡᱚᱢ ᱢᱮ᱾ ᱡᱟᱦᱟᱸᱭ ᱦᱚᱲ ᱟᱢᱮ, ᱡᱟᱦᱟᱸᱭ ᱩᱱᱤ ᱪᱚᱴ ᱨᱮᱱ ᱟᱢᱮ ᱥᱤᱨᱡᱟᱹᱣ ᱟᱠᱟᱫ ᱢᱮᱭᱟ, ᱚᱱᱟ ᱟᱢᱟᱜ ᱦᱚᱲᱢᱚ ᱫᱚ ᱩᱱᱤᱭᱟᱜ ᱛᱤ ᱨᱮ ᱢᱮᱱᱟᱜ ᱟᱠᱟᱫᱟ᱾ ᱟᱢ ᱛᱤᱨᱮ ᱤᱫᱤ ᱢᱮᱭᱟ ᱵᱟᱭ ᱤᱫᱤ ᱢᱮᱭᱟ, ᱩᱱᱤᱭᱟᱜ ᱛᱤ ᱨᱮ ᱢᱮᱱᱟᱜ ᱟᱠᱟᱫᱟ, ᱴᱷᱤᱠ ᱜᱮᱭᱟ? ᱟᱭᱢᱟ ᱦᱚᱲ ᱱᱚᱝᱠᱟ ᱢᱮᱱᱟᱜ ᱟᱠᱟᱫᱟ, ᱚᱠᱚᱭ ᱠᱚᱫᱚ ᱮᱠᱥᱤᱰᱮᱱᱴ ᱠᱟᱛᱮ ᱦᱚᱸ ᱵᱟᱠᱚ ᱜᱚᱡᱚᱜ ᱠᱟᱱᱟ᱾ ᱛᱚᱵᱮ ᱪᱮᱫᱟᱜ ᱛᱚᱵᱮ ᱯᱮ ᱢᱮᱱᱟ ᱱᱩᱭ ᱫᱚ ᱤᱭᱟᱹ, ᱩᱱᱤ ᱦᱚᱲ ᱟᱸᱡᱚᱢ ᱞᱮᱫᱟ ᱥᱮ ᱵᱟᱝ? ᱪᱮᱫ? ᱵᱟᱹᱵᱩ ᱴᱩᱰᱩ ᱴᱷᱮᱱ ᱯᱷᱳᱱ ᱞᱮᱫ, ᱩᱱᱤ ᱢᱮᱱᱫᱟ ᱜᱚᱡ ᱨᱮᱦᱚᱸᱭ ᱵᱤᱥᱮᱫ ᱠᱚᱣᱟ᱾ ᱟᱨᱮ, ᱵᱤᱥᱩᱜ ᱠᱟᱱᱟ ᱠᱚ, ᱵᱤᱥᱩᱜ ᱠᱟᱱᱟ ᱠᱚ, ᱵᱤᱥᱩᱜ ᱠᱟᱱᱟ ᱠᱚ᱾ ᱦᱮᱸ, ᱛᱚ ᱚᱠᱟ ᱠᱚᱨᱮ ᱠᱚ ᱵᱮᱥᱮᱫ ᱠᱚᱣᱟ? ᱛᱚᱵᱮ ᱰᱟᱠᱛᱚᱨ ᱫᱚ ᱪᱮᱫ ᱞᱟᱹᱜᱤᱫ ᱢᱮᱱᱟᱜ ᱠᱚᱣᱟ? ᱰᱟᱠᱛᱚᱨ? ᱟᱨ ᱰᱟᱠᱛᱚᱨ ᱫᱚ ᱩᱱᱟᱹᱜ ᱞᱟᱹᱴᱩ ᱞᱟᱹᱴᱩ ᱦᱚᱥᱯᱤᱴᱟᱞ, ᱟᱨᱮ ᱰᱟᱠᱛᱚᱨ, ᱟᱸᱡᱚᱢ ᱢᱮ, ᱚᱱᱠᱟᱱ ᱠᱚᱨᱮ ᱜᱮ ᱢᱚᱡᱽ ᱦᱚᱪᱚ ᱯᱮ ᱢᱟ᱾ ᱟᱨ ᱚᱱᱠᱟ ᱦᱚᱸ ᱢᱮᱱᱟᱜ ᱠᱚᱣᱟ ᱚᱠᱚᱭ ᱫᱚ ᱰᱚᱠᱴᱚᱨ ᱠᱚ᱾ ᱵᱟᱝ, ᱤᱧᱟᱹᱜ ᱠᱟᱛᱷᱟ ᱟᱸᱡᱚᱢ ᱢᱮᱥᱮ ᱦᱳ᱾ ᱵᱟᱝ, ᱤᱧ ᱛᱚ ᱵᱟᱝ ᱵᱮᱥ ᱫᱟᱲᱮᱭᱟᱜᱼᱟ ᱟᱢ ᱠᱚᱭ ᱵᱤᱱᱛᱤ ᱛᱮ᱾ ᱟᱸᱡᱚᱢ ᱢᱮᱥᱮ ᱦᱳ, ᱚᱱᱠᱟ ᱦᱚᱸ ᱟᱢ ᱥᱳᱥᱟᱞ ᱢᱤᱰᱤᱭᱟ ᱨᱮᱢ ᱧᱮᱞ ᱠᱟᱫᱟ ᱥᱮ ᱵᱟᱝ? ᱤᱧᱟᱹᱜ ᱠᱟᱛᱷᱟ ᱟᱸᱡᱚᱢ ᱢᱮᱥᱮ᱾ ᱤᱧᱟᱹᱜ ᱠᱟᱛᱷᱟ ᱟᱸᱡᱚᱢ ᱢᱮ᱾ ᱟᱸᱡᱚᱢ ᱤᱧᱟᱹᱜ ᱠᱟᱛᱷᱟ᱾ ᱟᱢ ᱟᱸᱡᱚᱢ ᱢᱮ᱾ ᱤᱧᱟᱹᱜ ᱠᱟᱛᱷᱟ ᱟᱸᱡᱚᱢ ᱟᱢ᱾ ᱤᱧᱟᱹᱜ ᱠᱟᱛᱷᱟ ᱟᱸᱡᱚᱢ ᱢᱮ᱾ ᱪᱮᱫ ᱤᱧ ᱟᱸᱡᱚᱢᱟ ᱟᱢᱟᱜ ᱠᱟᱛᱷᱟ? ᱟᱢ ᱫᱚ ᱟᱸᱡᱚᱢ ᱢᱮ ᱤᱧᱟᱹᱜ ᱠᱟᱛᱷᱟ᱾ ᱥᱳᱥᱟᱞ ᱢᱤᱰᱤᱭᱟ ᱨᱮᱢ ᱧᱮᱞᱮᱫ ᱠᱟᱱᱟ ᱥᱮ ᱵᱟᱝ? ᱦᱮᱸ᱾ ᱵᱚᱞᱮ ᱰᱟᱠᱛᱚᱨ ᱱᱚᱣᱟ ᱠᱚ ᱡᱚᱵᱟᱵᱮᱫ ᱠᱟᱱᱟ ᱡᱮ ᱵᱟᱝ ᱱᱩᱭ ᱵᱟᱭ ᱵᱟᱧᱪᱟᱜᱼᱟ, ᱵᱟᱭ ᱵᱟᱧᱪᱟᱜᱼᱟ᱾ ᱟᱨ ᱩᱱᱤ ᱦᱚᱲ ᱚᱱᱠᱟᱱ ᱯᱟᱥᱴᱚᱨ ᱱᱟᱵᱤ ᱴᱷᱮᱱ ᱠᱚ ᱤᱫᱤᱭᱮᱫ ᱠᱚᱣᱟ ᱟᱨ ᱠᱚ ᱢᱚᱡᱚᱜ ᱠᱟᱱᱟ᱾ ᱚᱠᱚᱭ ᱢᱮᱱ ᱠᱮᱫᱟ? ᱤᱨᱵᱤᱞᱤᱧ ᱠᱚᱲᱟ ᱢᱮᱱ ᱠᱮᱫᱟ, ᱟᱞᱮ ᱵᱟᱞᱮ ᱵᱮᱥ ᱫᱟᱲᱮᱭᱟᱭᱟ᱾ ᱚᱠᱚᱭ ᱢᱮᱱ ᱠᱮᱫᱟ? ᱟᱨ ᱠᱚᱭ ᱵᱤᱱᱛᱤ ᱛᱮ ᱚᱠᱚᱭ ᱠᱚ ᱪᱟᱞᱟᱣ ᱞᱮᱱᱟ, ᱩᱱᱠᱩ ᱠᱚᱭ ᱵᱤᱱᱛᱤ ᱟᱭ ᱠᱟᱱᱟ, ᱢᱮᱱ ᱫᱟᱠᱚ ᱟᱞᱮ ᱵᱟᱞᱮ ᱫᱟᱲᱮᱭᱟᱜᱼᱟ᱾ ᱵᱟᱯᱮ ᱫᱟᱲᱮᱭᱟᱜᱼᱟ? ᱟᱨ ᱡᱟᱦᱟᱸᱭ ᱫᱟᱲᱮᱭᱟᱜᱼᱟ ᱩᱱᱤ ᱴᱷᱮᱱ ᱪᱟᱞᱟᱜ ᱯᱮ᱾ ᱪᱮᱫ? ᱦᱮᱸ, ᱛᱚ ᱤᱧ ᱚᱡᱷᱟ ᱴᱷᱮᱱ ᱠᱟᱹᱢᱤᱧ ᱟᱹᱜᱩ ᱠᱟᱫᱟ᱾ ᱦᱮᱸ᱾ ᱦᱤᱡᱩᱜ ᱢᱮ ᱟᱨ ᱰᱤᱵᱮᱴᱚᱜ ᱮᱢ ᱢᱮᱱᱮᱫ ᱠᱷᱟᱡ ᱦᱤᱡᱩᱜ ᱢᱮ ᱴᱷᱮᱡ, ᱟᱨ ᱫᱮᱞᱟ ᱩᱱᱤ ᱚᱡᱷᱟ ᱴᱷᱮᱱ ᱤᱧ ᱤᱫᱤ ᱢᱮᱭᱟ᱾ ᱟᱢ ᱴᱷᱮᱱ ᱫᱚ ᱪᱮᱫ ᱰᱤᱵᱮᱴ ᱤᱧ ᱪᱟᱞᱟᱜᱼᱟ ᱦᱳ? ᱟᱢ ᱦᱤᱡᱩᱜ ᱢᱮ ᱤᱧ ᱴᱷᱮᱱ ᱰᱤᱵᱮᱴᱚᱜ ᱞᱟᱹᱜᱤᱫ ᱫᱚ᱾ ᱛᱚᱵᱮ ᱪᱮᱫ ᱮᱢ ᱨᱚᱲ ᱠᱟᱱᱟ ᱟᱢ ᱞᱮᱞᱦᱟ ᱮᱝᱲᱟ? ᱟᱢ ᱞᱮᱞᱦᱟ ᱫᱚ ᱤᱧ ᱫᱚ ᱟᱞᱚᱢ ᱢᱤᱛᱟᱹᱧᱟ, ᱵᱩᱡᱷᱟᱹᱣ ᱠᱮᱫᱟᱢ? ᱟᱢ ᱜᱟᱞᱢᱟᱨᱟᱣ ᱨᱮᱜᱮᱢ ᱵᱩᱡᱷᱟᱹᱜ ᱠᱟᱱᱟ ᱟᱢ ᱛᱤᱱᱟᱹᱜ ᱞᱮᱞᱦᱟ᱾ ᱟᱢ ᱫᱚ, ᱟᱢᱮᱢ ᱞᱮᱞᱦᱟ ᱜᱮᱭᱟ᱾ ᱤᱧ ᱦᱤᱡᱩᱜ ᱢᱮ, ᱚᱱᱟ ᱛᱚᱧ ᱢᱮᱛᱟᱢ ᱠᱟᱱ, ᱤᱧ ᱴᱷᱮᱱ ᱦᱤᱡᱩᱜ ᱢᱮ᱾ ᱤᱧ ᱴᱷᱮᱱ ᱦᱤᱡᱩᱜ ᱢᱮ, ᱦᱤᱡᱩᱜ ᱢᱮ, ᱢᱟ᱾ ᱟᱡ ᱴᱷᱮᱱ ᱪᱟᱞᱟᱜᱼᱟ᱾ ᱦᱤᱡᱩᱜ ᱢᱮ᱾ ᱟᱨ ᱤᱧ ᱩᱫᱩᱜ ᱟᱢᱟ᱾ ᱤᱧ ᱪᱟᱞᱟᱜᱼᱟ ᱟᱡ ᱴᱷᱮᱱ᱾ ᱟᱢ ᱤᱧ ᱴᱷᱮᱱ ᱦᱤᱡᱩᱜ ᱢᱮ᱾ ᱚᱠᱟ ᱚᱲᱟᱜ ᱢᱮᱱᱟᱜ ᱛᱟᱢᱟ? ᱤᱧ ᱪᱟᱞᱟᱜᱼᱟ ᱢᱟ᱾ ᱟᱢ ᱦᱤᱡᱩᱜ ᱢᱮ, ᱱᱚᱛᱮ ᱤᱭᱟᱹ ᱦᱤᱡᱩᱜ ᱢᱮ, ᱚᱸᱰᱮ ᱦᱤᱡᱩᱜ ᱢᱮ, ᱤᱭᱟᱹ ᱦᱤᱡᱩᱜ ᱢᱮ, ᱤᱭᱟᱹᱢ ᱧᱮᱞ ᱠᱟᱜ ᱜᱮᱭᱟ ᱫᱩᱢᱠᱟ? ᱚᱠᱟᱨᱮ? ᱞᱟᱹᱭ ᱢᱮ ᱢᱟ, ᱟᱹᱛᱩ ᱧᱩᱛᱩᱢ ᱞᱟᱹᱭ ᱢᱮ᱾ ᱫᱩᱢᱠᱟᱢ ᱧᱮᱞ ᱠᱟᱜ ᱜᱮᱭᱟ? ᱦᱮᱸ, ᱫᱩᱢᱠᱟ ᱨᱮᱱ ᱠᱟᱹᱱᱟᱹᱧ, ᱵᱟᱹᱧ ᱧᱮᱞ ᱫᱩᱢᱠᱟ᱾ ᱦᱤᱡᱩᱜ ᱢᱮ ᱱᱚᱸᱰᱮ, ᱤᱭᱟᱹ ᱯᱚᱠᱷᱨᱟ ᱪᱚᱠ ᱮᱢ ᱧᱮᱞ ᱠᱟᱜ ᱜᱮᱭᱟ ᱥᱮ ᱵᱟᱝ? ᱦᱮᱸ, ᱯᱚᱠᱷᱨᱟ ᱪᱚᱠ ᱤᱧ ᱧᱮᱞ ᱠᱟᱜ ᱜᱮᱭᱟ᱾ ᱯᱚᱠᱷᱨᱟ ᱪᱚᱠ ᱥᱟᱢᱱᱮ ᱨᱮᱜᱤᱧ ᱛᱟᱦᱮᱱ ᱠᱟᱱᱟ᱾ ᱚᱠᱟ ᱨᱮᱱ ᱠᱟᱱᱟᱢ? ᱟᱢ ᱯᱚᱠᱷᱨᱟ, ᱟᱨᱮ, ᱱᱚᱰᱮ ᱦᱤᱡᱩᱜ ᱢᱮ ᱥᱮ, ᱚᱱᱟ ᱫᱩᱢᱠᱟ ᱯᱚᱠᱷᱨᱟ ᱪᱚᱠ ᱜᱟᱯᱟ ᱥᱮᱛᱟᱜ ᱦᱤᱡᱩᱜ ᱢᱮ, ᱧᱟᱯᱟᱢᱚᱜ᱾ ᱯᱚᱠᱷᱨᱟ ᱪᱚᱠ ᱚᱠᱟ, ᱪᱮᱫ ᱟᱹᱛᱩ ᱨᱮᱱ ᱠᱟᱱᱟ ᱛᱮᱢ ᱞᱟᱹᱭᱮᱫ ᱛᱚᱵᱮ ᱛᱚ? ᱫᱩᱢᱠᱟ ᱯᱚᱠᱷᱨᱟ ᱪᱚᱠ ᱨᱮᱧ ᱛᱟᱦᱮᱱ ᱠᱟᱱᱟ ᱦᱳ, ᱪᱮᱫ ᱟᱹᱛᱩᱧ ᱞᱟᱹᱭ ᱟᱢᱟ? ᱦᱮᱸ ᱛᱚ, ᱯᱚᱠᱷᱨᱟ ᱪᱚᱠ ᱢᱟ ᱯᱚᱠᱷᱨᱟ ᱪᱚᱠ ᱜᱮ, ᱚᱠᱟ ᱴᱷᱮᱡ ᱛᱟᱯᱮ ᱚᱲᱟᱜ ᱢᱟ ᱞᱟᱹᱭ ᱢᱮ᱾ ᱚᱠᱟ ᱴᱷᱮᱡ? ᱟᱢ ᱥᱟᱢᱱᱮ ᱨᱮᱜᱮ ᱚᱱᱟ ᱢᱚᱱᱫᱤᱨ ᱵᱟᱹᱱᱩᱜᱼᱟ? ᱯᱚᱠᱷᱨᱟ ᱪᱚᱠ ᱥᱟᱢᱱᱮ ᱢᱚᱱᱫᱤᱨ ᱵᱟᱹᱱᱩᱜᱼᱟ? ᱦᱮᱸ᱾ ᱦᱮᱸ, ᱢᱚᱱᱫᱤᱨ ᱠᱩᱰᱟᱹᱢ ᱨᱮᱜᱮᱧ ᱛᱟᱦᱮᱱ ᱠᱟᱱᱟ, ᱢᱚᱱᱫᱤᱨ ᱠᱩᱰᱟᱹᱢ ᱨᱮᱜᱮ᱾ ᱪᱮᱫ ᱧᱩᱛᱩᱢ ᱠᱟᱱ ᱛᱟᱢᱟ ᱢᱟ ᱞᱟᱹᱭ ᱢᱮ᱾ ᱤᱧᱟᱹᱜ? ᱜᱟᱯᱟ ᱜᱮ ᱦᱮᱡ ᱠᱟᱛᱮᱧ ᱞᱟᱹᱭ ᱟᱢᱟ ᱥᱟᱱᱟᱢ᱾ ᱚ, ᱟᱨ ᱤᱧ ᱴᱷᱮᱡ ᱮᱢ ᱧᱟᱯᱟᱢᱚᱜ ᱮᱢ ᱢᱮᱱᱮᱫ ᱠᱷᱟᱡ ᱦᱤᱡᱩᱜ ᱢᱮ ᱱᱚᱰᱮ ᱥᱟᱹᱨᱩᱣᱟᱹ ᱛᱮ᱾ ᱚᱠᱟᱨᱮ? ᱥᱟᱹᱨᱩᱣᱟᱹ ᱨᱮ᱾ ᱥᱟᱹᱨᱩᱣᱟᱹ? ᱦᱮᱸ, ᱥᱟᱹᱨᱩᱣᱟᱹ᱾ ᱵᱟᱝ, ᱟᱢ ᱡᱚᱵᱟᱵ ᱡᱟᱹᱨᱩᱲᱟᱢ ᱠᱟᱱᱟ ᱛᱚ, ᱟᱢ ᱦᱤᱡᱩᱜ ᱢᱮ᱾ ᱵᱟᱝ, ᱟᱢᱮᱢ ᱦᱤᱡᱩᱜ ᱮᱢ ᱢᱮᱱᱮᱫ, ᱟᱢ ᱢᱟᱧ ᱠᱩᱞᱤᱭᱮᱫ ᱢᱮ ᱧᱩᱛᱩᱢ ᱪᱮᱫ ᱠᱟᱱ ᱛᱟᱢᱟ, ᱚᱱᱟ ᱵᱟᱢ ᱞᱟᱹᱭᱮᱫ ᱠᱟᱱ᱾ ᱟᱢ ᱦᱤᱡᱩᱜ ᱢᱮ, ᱡᱚᱵᱟᱵ ᱥᱟᱱᱟᱢᱟᱜ ᱮᱢ ᱧᱟᱢᱟ ᱤᱧ ᱴᱷᱮᱡ, ᱦᱤᱡᱩᱜ ᱢᱮ᱾ ᱟᱸᱡᱚᱢ ᱢᱮ, ᱞᱟᱹᱭᱟᱢ ᱠᱟᱹᱱᱟᱹᱧ᱾ ᱟᱢ ᱥᱳᱥᱟᱞ ᱢᱤᱰᱤᱭᱟ ᱨᱮ ᱡᱟᱦᱟᱸᱭ ᱡᱩᱫᱤ ᱵᱮᱱᱟᱣ ᱫᱟᱭ, ᱩᱱᱤ ᱟᱭᱟᱜ ᱢᱚᱱᱛᱚᱵᱭᱚ ᱫᱚᱦᱚᱭ ᱫᱟ, ᱴᱷᱤᱠ ᱜᱮᱭᱟ? ᱩᱱᱤ ᱦᱚᱲ ᱟᱢ ᱫᱷᱟᱢᱠᱤ ᱨᱮ ᱪᱮᱫ ᱚᱫᱷᱤᱠᱟᱨ ᱦᱚᱸ ᱵᱟᱹᱱᱩᱜ ᱛᱟᱢᱟ᱾ ᱜᱷᱩᱥᱠᱷᱳᱨ ᱠᱟᱱᱟᱢ, ᱴᱷᱤᱠ? ᱟᱢ ᱟᱸᱡᱚᱢ ᱢᱮ, ᱥᱳᱥᱟᱞ ᱢᱤᱰᱤᱭᱟ ᱨᱮ ᱡᱟᱦᱟᱸᱭ ᱠᱚ ᱵᱮᱱᱟᱣ ᱫᱟ, ᱥᱳᱥᱟᱞ ᱢᱤᱰᱤᱭᱟ ᱨᱮ ᱪᱮᱫ ᱤᱧ ᱩᱱᱠᱩ ᱦᱤᱡᱩᱜᱼᱟ? ᱟᱢ ᱫᱷᱟᱢᱠᱤ ᱮᱢ ᱨᱮᱭᱟᱜ ᱪᱮᱫ ᱫᱚᱨᱠᱟᱨ ᱦᱚᱸ, ᱪᱮᱫ ᱚᱫᱷᱤᱠᱟᱨ ᱦᱚᱸ ᱵᱟᱹᱱᱩᱜ ᱛᱟᱢᱟ᱾ ᱟᱢ ᱡᱩᱫᱤ ᱢᱮᱱᱟᱜ ᱛᱟᱢᱟ ᱩᱱᱤ ᱡᱚᱵᱟᱵ ᱮᱢᱟᱭ ᱨᱮᱭᱟᱜ, ᱟᱢ ᱟᱢᱟᱜ ᱢᱚᱱᱛᱚᱵᱭᱚ ᱫᱚᱦᱚᱭ ᱛᱟᱢ, ᱥᱳᱥᱟᱞ ᱢᱤᱰᱤᱭᱟ ᱨᱮ ᱦᱤᱡᱩᱜ ᱢᱮ ᱪᱩᱯᱪᱟᱯ, ᱵᱩᱡᱷᱟᱹᱣ ᱠᱮᱫᱟᱢ? ᱥᱳᱥᱟᱞ ᱢᱤᱰᱤᱭᱟ ᱨᱮ ᱦᱤᱡᱩᱜ ᱢᱮ ᱟᱨ ᱟᱢᱟᱜ ᱢᱚᱱᱛᱚᱵᱭᱚ ᱫᱚᱦᱚᱭ ᱛᱟᱢ ᱥᱟᱢᱱᱮ ᱨᱮ᱾ ᱱᱚᱰᱮ ᱦᱚᱲ ᱫᱷᱟᱢᱠᱤ ᱠᱟᱛᱮ ᱪᱮᱫ ᱤᱭᱟᱹ ᱯᱟᱣᱟᱨ ᱮᱢ ᱩᱫᱩᱜᱟ? ᱢᱮ, ᱦᱮᱰ ᱠᱩᱲᱤ ᱨᱮᱱ ᱩᱱᱤ ᱨᱟᱭᱢᱚᱱᱰ ᱞᱟᱹᱭᱮ ᱠᱟᱱᱟ, ᱟᱢ ᱡᱩᱫᱤ, ᱟᱸᱡᱚᱢ ᱢᱮ᱾ ᱛᱤᱱᱟᱹᱜ ᱜᱟᱱᱮ ᱵᱮᱥ ᱠᱮᱫ ᱠᱚᱣᱟ? ᱟᱸᱡᱚᱢ ᱢᱮ, ᱟᱢ ᱡᱩᱫᱤᱢ ᱦᱮᱨᱮᱞ ᱠᱟᱱ ᱠᱷᱟᱡ ᱟᱨ ᱡᱩᱫᱤ ᱟᱢ ᱨᱮ ᱩᱱᱟᱹᱜ ᱤᱭᱟᱹ ᱥᱟᱪᱟᱭ ᱢᱮᱱᱟᱜ ᱛᱟᱢᱟ, ᱴᱷᱤᱠ ᱜᱮᱭᱟ, ᱟᱢ ᱥᱳᱥᱟᱞ ᱢᱤᱰᱤᱭᱟ ᱨᱮ ᱦᱤᱡᱩᱜ ᱢᱮ ᱟᱨ ᱟᱢᱟᱜ ᱢᱚᱱᱛᱚᱵᱭᱚ ᱫᱚᱦᱚᱭ ᱛᱟᱢ, ᱵᱩᱡᱷᱟᱹᱣ? ᱩᱱᱠᱩ ᱵᱷᱟᱨᱚᱛ ᱫᱤᱥᱚᱢ ᱢᱮᱱᱟᱜ ᱠᱚᱣᱟ, ᱞᱟᱦᱟᱱᱛᱤ ᱱᱤᱭᱩᱡᱽ ᱢᱮᱱᱟᱭᱟ, ᱟᱨᱦᱚᱸ ᱵᱟᱹᱵᱩ ᱵᱞᱚᱜᱟᱨ ᱴᱩᱰᱩ ᱢᱮᱱᱟᱭᱟ᱾ ᱟᱢ ᱫᱚ ᱦᱮᱨᱮᱞ ᱫᱚ ᱵᱟᱝ ᱠᱟᱱᱟ? ᱵᱤᱴᱩ ᱴᱩᱰᱩ ᱢᱮᱱᱟᱭᱟ᱾ ᱟᱨ ᱥᱳᱥᱟᱞ ᱢᱤᱰᱤᱭᱟ ᱨᱮ ᱦᱤᱡᱩᱜ ᱢᱮ᱾ ᱵᱟᱝ, ᱟᱨ ᱦᱮᱨᱮᱞ ᱫᱚᱢ ᱵᱟᱝ ᱠᱟᱱᱟ ᱟᱢ ᱫᱚ? ᱤᱧ ᱦᱮᱨᱮᱞ ᱠᱟᱱ ᱜᱮᱭᱟ, ᱟᱢ ᱚᱱᱟᱛᱮᱧ ᱢᱮᱛᱟᱢ ᱠᱟᱱᱟ, ᱦᱤᱡᱩᱜ ᱢᱮ ᱜᱟᱯᱟ ᱯᱚᱠᱷᱨᱟ ᱪᱚᱠ, ᱜᱟᱯᱟ ᱟᱢ ᱯᱚᱠᱷᱨᱟ ᱪᱚᱠ ᱥᱟᱢᱱᱮ ᱨᱮ ᱦᱤᱡᱩᱜ ᱢᱮ ᱟᱨ ᱤᱭᱟᱹ ᱟᱢᱮᱢ ᱟᱹᱭ ᱢᱟᱹᱭ ᱠᱟᱱᱟ ᱮᱱᱛᱮ᱾ ᱦᱮᱨᱮᱞ ᱫᱚ ᱪᱤᱠᱟᱹᱛᱮᱢ ᱨᱚᱲ ᱠᱮᱫᱟ? ᱟᱢ ᱫᱚᱢ ᱟᱹᱭ ᱢᱟᱹᱭ ᱠᱟᱱᱟ? ᱪᱮᱫ? ᱟᱢ ᱫᱚᱢ ᱟᱹᱭ ᱢᱟᱹᱭ ᱠᱟᱱᱟ? ᱟᱢ ᱢᱟ ᱦᱮᱨᱮᱞ ᱵᱟᱝ ᱠᱟᱱ ᱤᱭᱟᱹᱛᱮ ᱟᱢᱮᱢ ᱢᱮᱱ ᱠᱮᱫᱟ, ᱦᱮᱨᱮᱞ ᱠᱟᱱ ᱠᱷᱟᱱ ᱦᱤᱡᱩᱜ ᱢᱮ᱾ ᱟᱨ ᱟᱢ ᱫᱚ ᱪᱤᱞᱤ ᱠᱟᱱᱟᱢ ᱛᱚ, ᱟᱹᱭ ᱢᱟᱹᱭ? ᱦᱮᱸ? ᱟᱢ ᱫᱚ ᱦᱮᱨᱮᱞ ᱵᱟᱝ ᱠᱟᱱ ᱤᱭᱟᱹ ᱛᱮᱜᱮ ᱛᱚ ᱟᱢ ᱫᱚ ᱱᱚᱜᱼᱚᱭ ᱯᱷᱳᱱ ᱠᱟᱛᱮ ᱦᱚᱲᱮᱢ ᱫᱷᱟᱢᱠᱤ ᱵᱟᱲᱟᱭᱮᱫ ᱠᱚᱣᱟ᱾ ᱪᱮᱫ ᱮᱢ ᱥᱟᱵᱤᱛ ᱫᱟ ᱟᱢ ᱵᱚᱞᱮ ᱤᱭᱟᱹ ᱦᱮᱨᱮᱞ ᱠᱟᱱ ᱢᱮᱱᱛᱮ? ᱵᱟᱝ, ᱱᱚᱣᱟ ᱱᱚᱝᱠᱟ ᱤᱭᱟᱹ ᱵᱤᱨᱳᱫᱷ ᱞᱮᱠᱟᱭ ᱨᱚᱲ ᱠᱷᱟᱡ ᱫᱚ ᱵᱟᱹᱧ ᱢᱮᱛᱟᱭᱟ᱾ ᱪᱮᱫ ᱦᱚᱸ ᱵᱟᱭ ᱵᱤᱨᱳᱫᱷ ᱠᱟᱫᱟ, ᱟᱢᱮᱢ ᱵᱤᱨᱳᱫᱷ ᱫᱟ, ᱵᱩᱡᱷᱟᱹᱣ? ᱦᱚᱲ ᱩᱞᱴᱟᱹ ᱩᱞᱴᱟᱹ ᱜᱮᱭᱟᱱ ᱮᱢᱟ ᱠᱚ ᱠᱟᱱᱟ᱾ ᱟᱢ ᱟᱸᱡᱚᱢ ᱠᱟᱜ ᱛᱟᱭ ᱜᱮᱭᱟᱢ ᱱᱩᱭᱟᱜ ᱤᱭᱟᱹ? ᱪᱮᱫ ᱤᱭᱟᱹ? ᱚᱱᱟ ᱞᱟᱹᱭ ᱢᱮᱥᱮ, ᱜᱟᱹᱞᱛᱤ ᱫᱚ ᱚᱠᱟᱨᱮᱢ ᱞᱟᱹᱭ ᱫᱟ? ᱟᱢ ᱮᱴᱟᱜ ᱮᱴᱟᱜ ᱵᱟᱦᱱᱟᱢ ᱞᱟᱹᱭᱟᱹᱧ ᱠᱟᱱᱟ᱾ ᱤᱭᱩᱴᱤᱭᱩᱵ ᱨᱮ ᱟᱸᱡᱚᱢ ᱠᱟᱜ ᱛᱟᱭ ᱜᱮᱭᱟ? ᱟᱢ ᱞᱟᱹᱭ ᱢᱮ ᱚᱠᱟᱴᱟᱜ ᱜᱟᱹᱞᱛᱤ ᱞᱟᱹᱭ ᱠᱟᱫᱟ, ᱚᱱᱟ ᱞᱟᱹᱭ ᱢᱮ, ᱤᱧ ᱱᱤᱛᱚᱜ ᱡᱚᱵᱟᱵ ᱤᱧ ᱮᱢᱟᱢ ᱠᱟᱱᱟ᱾ ᱟᱢ ᱜᱟᱹᱞᱛᱤ ᱞᱟᱹᱭ ᱛᱟᱭ ᱢᱟ᱾ ᱟᱡ ᱠᱩᱞᱤᱭᱮᱢ ᱮᱱᱛᱮ, ᱠᱩᱞᱤᱭᱮᱢ ᱟᱡ᱾ ᱤᱧ ᱫᱚ ᱩᱱᱤ ᱫᱚ ᱵᱟᱹᱧ ᱠᱩᱞᱤᱭᱮᱭᱟ, ᱤᱧ ᱫᱚ ᱜᱟᱹᱞᱛᱤ ᱵᱟᱹᱧ ᱧᱟᱢ ᱠᱟᱫ ᱛᱟᱭᱟ, ᱵᱟᱹᱧ ᱧᱮᱞ ᱛᱟᱭ ᱢᱮ ᱚᱱᱟ ᱤᱭᱟᱹ, ᱧᱮᱞ ᱛᱟᱭ ᱢᱮ᱾ ᱤᱧ ᱫᱚ ᱵᱟᱹᱧ ᱧᱮᱞ ᱛᱟᱭᱟ, ᱧᱮᱞ ᱛᱟᱭ ᱜᱤᱭᱟᱹᱧ, ᱢᱮᱱᱠᱷᱟᱱ ᱟᱢ ᱞᱟᱹᱭ ᱢᱮ ᱪᱮᱫ ᱚᱠᱟᱴᱟᱜ ᱜᱟᱹᱞᱛᱤ ᱠᱟᱫᱟ, ᱚᱱᱟ ᱞᱟᱹᱭᱟᱹᱧ ᱢᱮ, ᱤᱧ ᱚᱱᱟ ᱵᱩᱡᱷᱟᱹᱣᱟ ᱛᱚᱵᱮ ᱛᱚ᱾ ᱱᱤᱛᱚᱜ ᱩᱱᱤ ᱢᱤᱫᱴᱮᱡ ᱜᱚᱜᱚ ᱦᱚᱲ ᱩᱱᱤ ᱪᱟᱣᱞᱮ ᱪᱩᱨᱩᱡ ᱠᱚ, ᱩᱱᱤ ᱫᱚ ᱥᱟᱭᱛᱟᱱ, ᱩᱱᱤ ᱦᱚᱸᱭ ᱢᱮᱛᱟᱣ ᱠᱚ ᱠᱟᱱᱟ ᱵᱚᱸᱜᱟ ᱵᱩᱨᱩ, ᱥᱮ ᱵᱟᱭ ᱢᱮᱛᱟᱣ ᱠᱚ ᱠᱟᱱᱟ? ᱪᱤᱞᱤ? ᱢᱤᱫᱴᱮᱡ ᱜᱚᱜᱚ ᱦᱚᱲ ᱤᱥᱟᱹᱭ ᱫᱷᱚᱨᱚᱢ ᱵᱟᱞᱟ ᱠᱟᱱ ᱜᱮᱭᱟ ᱩᱱᱤ ᱦᱚᱸ᱾ ᱦᱮᱸ᱾ ᱩᱱᱤ ᱪᱮᱫ ᱠᱚᱭ ᱢᱮᱱᱫᱟ? ᱪᱟᱣᱞᱮ ᱠᱚ ᱪᱩᱨᱩᱡ ᱫᱟ ᱠᱚ, ᱪᱤᱠᱟᱭᱮᱫᱟ ᱠᱚ, ᱚᱱᱟ ᱫᱚ ᱪᱮᱫ ᱢᱟᱨᱟᱝ ᱵᱩᱨᱩ ᱫᱚ ᱛᱷᱚᱲᱤ ᱧᱟᱢ ᱫᱟ? ᱢᱟᱭᱟᱢ ᱠᱚ ᱡᱚᱨᱚᱭᱮᱫᱟ, ᱪᱤᱠᱟᱭᱮᱫᱟᱭ, ᱢᱟᱨᱟᱝ ᱵᱩᱨᱩ ᱫᱚᱭ ᱧᱟᱢ ᱫᱟ᱾ ᱟᱫᱚ ᱱᱚᱣᱟ ᱫᱚ ᱵᱟᱯ ᱫᱟᱫᱟ ᱠᱷᱚᱡ ᱠᱚ ᱯᱩᱡᱟᱹ ᱟᱹᱜᱩᱭᱮᱫᱟ ᱦᱳ᱾ ᱟᱫᱚ ᱱᱚᱣᱟ ᱫᱚ ᱤᱧ ᱫᱚᱧ ᱨᱚᱲ ᱠᱟᱜ ᱛᱮ? ᱦᱮᱸ? ᱤᱧ ᱫᱚᱧ ᱨᱚᱲ ᱠᱟᱜ ᱛᱮ ᱱᱚᱣᱟ ᱫᱚ? ᱟᱫᱚ ᱪᱮᱫᱟᱜ ᱱᱚᱣᱟ ᱫᱚᱢ ᱤᱭᱟᱹ ᱫᱚᱢ ᱟᱹᱜᱩᱭᱮᱫᱟ ᱥᱳᱥᱟᱞ ᱢᱤᱰᱤᱭᱟ ᱨᱮ ᱱᱚᱣᱟ ᱠᱚ? ᱟᱨ ᱱᱚᱣᱟ ᱧᱮᱞ ᱞᱮᱢ ᱟᱨ ᱨᱚᱲ ᱢᱮ, ᱦᱮᱸ? ᱤᱧ ᱱᱚᱣᱟ ᱠᱚᱧ ᱨᱚᱲ ᱠᱟᱫᱟ ᱥᱮ ᱪᱮᱫ ᱤᱧ ᱨᱚᱲ ᱠᱟᱫᱟ? ᱵᱷᱤᱰᱤᱭᱳ ᱧᱮᱞ ᱞᱟᱦᱟ ᱞᱮᱢ ᱞᱟᱦᱟ ᱨᱮ᱾ ᱟᱫᱚ ᱪᱮᱫᱟᱜ ᱛᱚᱵᱮᱢ ᱟᱹᱜᱩᱭᱮᱫᱟ ᱤᱭᱟᱹ ᱥᱚᱢᱟᱪᱟᱨ ᱨᱮ ᱟᱢ ᱱᱚᱣᱟ ᱠᱚ? ᱟᱢ ᱦᱚᱸᱛᱚ ᱚᱱᱟ ᱠᱚᱢ ᱨᱚᱲᱮᱫ ᱠᱟᱱ ᱜᱮᱭᱟ᱾ ᱚᱠᱚᱭ ᱦᱚᱲ ᱠᱚ ᱵᱷᱩᱞ ᱫᱟ, ᱩᱱᱠᱩ ᱦᱚᱸᱧ ᱵᱩᱡᱷᱟᱹᱣ ᱠᱚ ᱠᱟᱱᱟ, ᱩᱱᱠᱩ ᱦᱚᱸᱧ ᱢᱮᱛᱟ ᱠᱚ ᱠᱟᱱᱟ᱾ ᱵᱩᱡᱷᱟᱹᱣ ᱫᱚ ᱵᱟᱝ, ᱚᱠᱟᱴᱟᱜ ᱪᱮᱫ ᱪᱤᱠᱟᱹᱜ ᱠᱟᱱᱟ, ᱢᱚᱡᱽ ᱢᱚᱡᱽ ᱩᱫᱩᱜ ᱢᱮ, ᱴᱷᱤᱠ ᱜᱮᱭᱟ᱾ ᱟᱸᱡᱚᱢ ᱢᱮ ᱦᱳ, ᱤᱧ ᱞᱟᱹᱭᱟᱢ ᱠᱟᱱᱟ, ᱯᱷᱳᱱ ᱨᱮ ᱫᱷᱟᱢᱠᱤ ᱟᱞᱚᱢ ᱮᱢᱟᱭᱟ᱾ ᱟᱢ ᱡᱩᱫᱤ ᱢᱚᱱᱛᱚᱵᱭᱚ ᱫᱚᱦᱚ ᱨᱮᱭᱟᱜ ᱢᱮᱱᱟᱜ ᱛᱟᱢᱟ, ᱟᱢᱟᱜ ᱪᱮᱫ ᱥᱟᱪᱟᱭ ᱠᱟᱱᱟ, ᱪᱮᱫ ᱡᱚᱵᱟᱵ ᱠᱟᱱᱟ ᱟᱢᱟᱜ, ᱥᱳᱥᱟᱞ ᱢᱤᱰᱤᱭᱟ ᱨᱮ ᱱᱤᱭᱩᱡᱽ ᱟᱭᱢᱟ ᱢᱮᱱᱟᱜ ᱠᱚᱣᱟ ᱨᱤᱯᱳᱨᱴᱟᱨ ᱠᱚ᱾ ᱱᱚᱣᱟ ᱤᱧ ᱢᱤᱫᱴᱮᱡ ᱞᱟᱹᱭ ᱵᱩᱫᱷᱤ, ᱞᱟᱹᱭ ᱤᱭᱟᱹ ᱥᱮ, ᱱᱩᱭ ᱠᱩᱥᱤᱠᱟᱴᱟ ᱟᱹᱛᱩᱭ ᱞᱟᱹᱭ ᱞᱮᱱᱟ, ᱠᱩᱥᱤᱠᱟᱴᱟ ᱟᱹᱛᱩ ᱚᱸᱰᱮ ᱢᱮᱱᱟᱜ ᱨᱮᱜᱮ ᱵᱟᱹᱱᱩᱜᱼᱟ᱾ ᱱᱚᱰᱮ ᱮᱲᱮ ᱫᱚ ᱵᱟᱝ ᱦᱩᱭ ᱞᱮᱱᱟ? ᱟᱨ ᱟᱯᱮ ᱯᱮ ᱢᱮᱱᱟ ᱤᱥᱟᱹᱭ ᱦᱚᱲ ᱟᱞᱮ ᱫᱚ ᱟᱹᱰᱤ ᱥᱟᱪᱟ ᱞᱮ ᱞᱟᱹᱭᱟ᱾ ᱢᱟ ᱱᱚᱣᱟ ᱨᱮᱱᱟᱜ ᱡᱚᱵᱟᱵ ᱮᱢᱟᱹᱧ ᱨᱮᱱ ᱞᱟᱦᱟᱨᱮ᱾ ᱪᱮᱫ? ᱟᱸᱡᱚᱢ ᱢᱮ, ᱟᱢ ᱫᱚ ᱟᱫᱚ ᱟᱛᱳ ᱫᱚᱢ ᱪᱤᱠᱟᱹᱭ ᱛᱟᱭᱟ ᱦᱳ? ᱱᱚᱣᱟ ᱦᱩᱭ ᱞᱮᱱᱟ ᱥᱮ ᱵᱟᱝ ᱦᱩᱭ ᱞᱮᱱᱟ? ᱟᱢ ᱫᱚ ᱟᱛᱳᱢ ᱪᱤᱠᱟᱹᱭ ᱛᱟᱭᱟ ᱱᱩᱭᱟᱜ, ᱚᱱᱟ ᱞᱟᱹᱭ ᱢᱮ ᱢᱟ᱾ ᱮᱲᱮ ᱠᱟᱛᱷᱟ ᱦᱩᱭ ᱞᱮᱱᱟ ᱥᱮ ᱵᱟᱝ ᱦᱩᱭ ᱞᱮᱱᱟ? ᱟᱢ ᱟᱛᱳᱢ ᱪᱤᱠᱟᱹᱭ ᱛᱟᱭᱟ? ᱟᱢ ᱪᱮᱫ ᱟᱛᱳᱢ ᱪᱤᱠᱟᱹᱭ ᱛᱟᱭᱟ? ᱟᱛᱳ? ᱟᱫᱚ ᱱᱚᱰᱮ ᱜᱮᱪᱚ ᱮᱲᱮ ᱢᱟᱭ ᱞᱟᱹᱭᱮᱫ ᱠᱟᱱ᱾ ᱩᱱᱤ ᱟᱛᱳᱢ ᱪᱤᱠᱟᱹᱭ ᱛᱟᱭᱟ? ᱟᱢ ᱚᱠᱟ ᱤᱭᱟᱹ ᱢᱮᱱ ᱯᱚᱭᱮᱱᱴ ᱨᱮᱭᱟᱜ ᱠᱟᱛᱷᱟ ᱠᱟᱱᱟ, ᱜᱟᱞᱢᱟᱨᱟᱣ ᱠᱟᱱᱟ, ᱚᱱᱟ ᱜᱟᱞᱢᱟᱨᱟᱣ ᱢᱮ᱾ ᱟᱛᱳ ᱫᱤᱥᱚᱢ ᱫᱚᱢ ᱪᱤᱠᱟᱹᱭ ᱛᱟᱭᱟ? ᱢᱮᱱ ᱯᱚᱭᱮᱱᱴ ᱫᱚᱧ ᱯᱟᱠᱲᱟᱣ ᱠᱮᱫᱟ, ᱴᱷᱤᱠ? ᱦᱮᱸ? ᱯᱟᱠᱲᱟᱣ ᱠᱮᱫᱟᱢ, ᱴᱷᱤᱠ ᱜᱮᱭᱟ᱾ ᱱᱩᱭ ᱱᱚᱰᱮ ᱠᱟᱱ ᱜᱮᱭᱟ᱾ ᱤᱧ ᱠᱩᱨᱥᱤ ᱠᱟᱴᱟ ᱟᱹᱛᱩᱭ ᱞᱟᱹᱭ ᱟᱹᱫᱤᱧᱟ, ᱟᱨ ᱠᱩᱨᱥᱤ ᱠᱟᱴᱟ ᱟᱹᱛᱩ ᱚᱸᱰᱮ ᱢᱮᱱᱟᱜ ᱨᱮᱜᱮ ᱵᱟᱹᱱᱩᱜᱼᱟ᱾ ᱟᱢ ᱫᱚ ᱠᱩᱞᱤᱭᱮᱫᱮᱭᱟ, ᱛᱚᱵᱮ ᱚᱱᱟ ᱟᱹᱛᱩ ᱫᱚᱢ ᱧᱮᱞ ᱠᱟᱜ ᱜᱮᱭᱟ? ᱟᱨᱮ ᱱᱩᱭ ᱨᱟᱱᱤᱠᱟᱴᱟ ᱴᱷᱮᱡ ᱨᱮᱱᱮ ᱞᱟᱹᱭᱱᱟ, ᱪᱟᱢᱯᱟ ᱵᱟᱡᱟᱨ ᱚᱱᱟ ᱫᱚ ᱥᱩᱨ ᱜᱮᱭᱟ᱾ ᱟᱫᱚ ᱟᱢ ᱡᱟᱦᱟᱸᱭ ᱦᱚᱲ ᱟᱢᱮ ᱵᱚᱛᱚᱨ ᱦᱚᱪᱚ ᱢᱮᱭᱟ, ᱫᱷᱟᱢᱠᱟᱣ ᱦᱚᱪᱚ ᱢᱮᱭᱟ, ᱟᱢ ᱥᱟᱹᱦᱤ ᱮᱰᱨᱮᱥ ᱮᱢ ᱞᱟᱹᱭᱟᱭ ᱜᱮᱭᱟ? ᱩᱱᱤ ᱞᱟᱹᱭᱟᱹᱧ ᱢᱮᱥᱮ ᱟᱢ᱾ ᱦᱮᱸ? ᱵᱟᱝ, ᱵᱟᱝ, ᱱᱚᱛᱮ ᱟᱸᱡᱚᱢ ᱢᱮ, ᱟᱢ ᱫᱚ ᱟᱢ ᱵᱟᱦᱟᱥᱟᱧ ᱞᱟᱹᱭᱟᱫ ᱢᱮᱭᱟ, ᱱᱩᱭ ᱟᱡ ᱜᱮ ᱠᱩᱞᱤᱭᱮᱢ ᱢᱟ, ᱠᱩᱨᱥᱤ ᱠᱟᱴᱟ ᱟᱹᱛᱩᱭ ᱞᱟᱹᱭ ᱞᱮᱱᱟ ᱥᱮ ᱵᱟᱭ ᱞᱟᱹᱭ ᱞᱮᱱᱟ? ᱟᱨ ᱡᱟᱦᱟᱸ ᱨᱮᱱ ᱜᱮ ᱞᱟᱹᱭᱮᱱ, ᱟᱢ ᱪᱤᱠᱟ ᱞᱟᱹᱜᱤᱫ ᱮᱢ ᱫᱷᱟᱢᱠᱟᱣᱮᱭᱟ ᱯᱷᱳᱱ ᱨᱮ? ᱵᱟᱝ, ᱟᱢ ᱞᱮᱠᱟ ᱴᱚᱭᱟ ᱫᱚ ᱪᱤᱞᱤ ᱦᱚᱸ ᱵᱟᱹᱱᱩᱜ ᱠᱚᱣᱟ᱾ ᱤᱧ ᱞᱮᱠᱟ ᱴᱚᱭᱟ ᱫᱚ ᱵᱟᱹᱱᱩᱜ ᱠᱚᱣᱟ ᱫᱩᱱᱤᱭᱟᱹ ᱨᱮ, ᱟᱢ ᱴᱷᱤᱠ ᱜᱮᱢ ᱵᱟᱲᱟᱭ ᱠᱮᱫᱟ᱾ ᱟᱫᱚ ᱟᱢ ᱫᱚ ᱪᱮᱫ ᱦᱚᱲᱮᱢ ᱫᱷᱟᱢᱠᱟᱣᱮᱭᱟ ᱦᱳ ᱯᱷᱳᱱ ᱨᱮ? ᱪᱮᱫ ᱚᱫᱷᱤᱠᱟᱨ ᱢᱮᱱᱟᱜ ᱛᱟᱢᱟ ᱯᱷᱳᱱ ᱨᱮ ᱫᱷᱟᱢᱠᱟᱣ ᱨᱮᱭᱟᱜ? ᱵᱟᱹᱧ ᱢᱮᱛᱟᱣᱟᱭᱟ᱾ ᱛᱤᱱᱟᱹᱜ ᱢᱟᱨᱟᱝ ᱜᱮᱭᱟᱱ ᱠᱟᱱᱟᱢ ᱟᱢ? ᱵᱟᱹᱧ ᱢᱮᱛᱟᱣᱟᱭᱟ᱾ ᱛᱤᱱᱟᱹᱜ ᱢᱟᱨᱟᱝ ᱜᱮᱭᱟᱱᱤ ᱠᱟᱱᱟᱢ ᱟᱢ? ᱪᱮᱫ? ᱛᱤᱱᱟᱹᱜ ᱢᱟᱨᱟᱝ ᱜᱮᱭᱟᱱᱤ ᱠᱟᱱᱟᱢ ᱵᱚᱞᱮ ᱯᱷᱳᱱ ᱨᱮ ᱦᱚᱲᱮᱢ ᱫᱷᱟᱢᱠᱟᱣᱮᱭᱟ ᱟᱢ? ᱟᱨ ᱟᱢ ᱫᱚ ᱛᱤᱱᱟᱹᱜ ᱢᱟᱨᱟᱝ ᱜᱮᱭᱟᱱᱤ ᱠᱟᱱᱟᱢ? ᱤᱧ ᱜᱮᱭᱟᱱᱤ ᱵᱟᱹᱱᱩᱧ ᱤᱭᱟᱹᱛᱮ ᱛᱤᱦᱤᱧ ᱟᱢ ᱵᱩᱡᱽ, ᱤᱭᱟᱹ ᱵᱚᱞᱮᱧ ᱵᱟᱰᱟᱭ ᱢᱮ ᱞᱟᱹᱜᱤᱫ ᱛᱤᱱᱟᱹᱜ ᱜᱮᱭᱟᱱᱤ ᱠᱟᱱᱟᱢ ᱢᱮᱱᱛᱮ᱾ ᱟᱢ ᱪᱤᱠᱟ ᱞᱟᱹᱜᱤᱫ ᱩᱱᱤᱢ ᱫᱷᱟᱢᱠᱟᱣᱮᱭᱟ ᱯᱷᱳᱱ ᱨᱮ? ᱟᱪᱪᱷᱟ, ᱟᱪᱪᱷᱟ, ᱤᱧ ᱪᱟᱞᱟᱜ ᱠᱟᱱᱟᱧ ᱫᱩᱢᱠᱟ ᱚᱱᱟ ᱢᱚᱱᱫᱤᱨ᱾ ᱦᱮᱸ, ᱫᱩᱢᱠᱟ ᱯᱚᱠᱨᱟ ᱪᱚᱠ ᱦᱤᱡᱩᱜ ᱢᱮ᱾ ᱟᱨ ᱟᱢ ᱫᱚ ᱱᱩᱭ ᱯᱷᱳᱱ ᱠᱟᱛᱮ ᱫᱩᱵᱟᱨᱟ ᱟᱞᱚᱢ ᱫᱷᱟᱢᱠᱟᱣᱮᱭᱟ᱾ ᱟᱨ ᱵᱟᱠᱷᱟᱡ ᱮᱰᱨᱮᱥ ᱞᱟᱹᱭ ᱢᱮ ᱟᱢ᱾ ᱟᱞᱮ ᱫᱤᱫᱤᱢ ᱫᱷᱚᱨᱚᱢ ᱨᱮᱱ ᱵᱚᱸᱜᱟ ᱵᱩᱨᱩ ᱚᱱᱠᱟ ᱩᱞᱴᱟᱹ ᱯᱩᱞᱴᱟᱹᱭ ᱢᱮᱛᱟ ᱠᱚ ᱠᱷᱟᱡ ᱪᱮᱫ ᱦᱚᱸ ᱵᱟᱭ ᱢᱮᱱ ᱠᱟᱜ ᱠᱚᱣᱟ ᱟᱨ ᱵᱟᱭ ᱢᱮᱛᱟ ᱠᱚᱣᱟ᱾ ᱴᱷᱤᱠ ᱜᱮᱭᱟ? ᱡᱟᱹᱨᱩᱲᱤᱧ ᱢᱮᱛᱟᱭ ᱜᱮᱭᱟ᱾ ᱠᱩᱞᱤᱭᱮᱢ, ᱞᱟᱦᱟ ᱨᱤᱧ ᱢᱮᱛᱟᱣ ᱫᱮ ᱛᱟᱦᱮᱱᱟ, ᱛᱚᱵᱮ ᱢᱮᱱᱫᱟ, "ᱦᱮᱸ, ᱚᱱᱟ ᱠᱚᱫᱚ ᱵᱟᱹᱧ ᱵᱮᱱᱟᱣᱟ ᱚᱱᱠᱟᱱᱟᱜ᱾" ᱟᱨᱦᱚᱸ ᱱᱤᱛᱚᱜ ᱟᱸᱡᱚᱢ ᱢᱮ᱾ ᱩᱞᱴᱟᱹ ᱵᱮᱱᱟᱣ ᱮᱦᱚᱵ ᱮᱱᱟ ᱥᱮ ᱵᱟᱝ? ᱱᱩᱭ ᱫᱚ ᱦᱚᱲ, ᱱᱩᱭ ᱫᱚ ᱵᱟᱝ, ᱢᱟᱱᱮ, ᱟᱸᱡᱚᱢ ᱢᱮ ᱤᱧᱟᱹᱜ ᱠᱟᱛᱷᱟ, ᱱᱩᱭ ᱪᱮᱫ ᱦᱟᱱᱟ ᱱᱟᱣᱟ ᱨᱤᱯᱳᱨᱴᱟᱨ ᱤᱭᱟᱹ ᱠᱟᱛᱮ ᱪᱮᱫᱟᱜ ᱮ ᱪᱟᱞᱟᱜ ᱠᱟᱱᱟ? ᱚᱠᱟᱨᱮ ᱥᱟᱪᱟᱭ ᱠᱟᱱᱟ, ᱚᱸᱰᱮ ᱠᱚᱭ ᱪᱟᱞᱟᱜ ᱠᱟᱱ ᱜᱮᱭᱟ ᱱᱩᱭ? ᱢᱟᱥᱮ ᱞᱟᱹᱭᱟᱹᱧ ᱢᱮ᱾ ᱱᱩᱭᱟᱜ ᱫᱷᱚᱨᱚᱢ ᱨᱤᱞᱮᱴᱮᱰ ᱤᱭᱟᱹ ᱠᱟᱱ ᱛᱟᱭᱟ, ᱵᱷᱤᱰᱤᱭᱳ ᱠᱟᱱ ᱛᱟᱭᱟ, ᱱᱩᱭᱟᱜ ᱤᱥᱟᱹᱭ ᱫᱷᱚᱨᱚᱢ ᱵᱟᱵᱚᱫ ᱨᱮ ᱵᱷᱤᱰᱤᱭᱳᱭ ᱵᱮᱱᱟᱣᱟ᱾ ᱢᱟᱱᱮ ᱱᱩᱭ ᱤᱥᱟᱹᱭ ᱦᱚᱲ ᱚᱠᱟᱴᱟᱜ ᱜᱟᱞᱟᱛ ᱠᱚ ᱪᱮᱠᱟᱭᱟ, ᱚᱱᱟᱜᱮ ᱱᱩᱭ ᱫᱚᱭ ᱵᱷᱤᱰᱤᱭᱳᱭ ᱵᱮᱱᱟᱣᱟ, ᱴᱷᱤᱠ ᱜᱮᱭᱟ ᱥᱮ? ᱤᱥᱟᱹᱭ ᱦᱚᱲ ᱵᱤᱨᱩᱫᱷ ᱨᱮ ᱡᱟᱦᱟᱸᱭ ᱠᱚ ᱦᱤᱡᱩᱜᱼᱟ, ᱩᱱᱠᱩ ᱜᱮ᱾ ᱦᱮᱸ, ᱟᱨ ᱢᱟᱱᱮ ᱵᱤᱫᱤᱱ ᱦᱚᱲ ᱪᱮᱫᱟᱜ ᱜᱟᱞᱟᱛ ᱫᱚ ᱢᱮᱛᱟ ᱠᱚ ᱠᱟᱱᱟ? ᱵᱤᱫᱤᱱ ᱦᱚᱲ ᱪᱮᱫᱟᱜ ᱜᱟᱞᱟᱛ ᱢᱮᱛᱟ ᱠᱚ ᱠᱟᱱᱟ? ᱵᱤᱫᱤᱱ ᱦᱚᱲ ᱵᱟᱭ ᱢᱮᱱ ᱠᱟᱜ ᱠᱚᱣᱟ ᱦᱳ᱾ ᱪᱮᱫ ᱵᱟᱭ ᱢᱮᱱ ᱠᱟᱜ ᱠᱚᱣᱟ? ᱛᱚᱵᱮ ᱵᱟᱭ ᱢᱮᱛᱟ ᱠᱚ ᱠᱷᱟᱡ ᱪᱤᱠᱟᱛᱮ ᱤᱧ ᱫᱚᱧ ᱨᱟᱸᱜᱟᱣ ᱠᱚᱜᱼᱟ? ᱨᱟᱸᱜᱟᱣ ᱠᱚᱜᱼᱟᱹᱧ ᱟᱫᱚ ᱥᱮ ᱪᱮᱫ? ᱨᱟᱸᱜᱟᱣ ᱫᱚ ᱚᱱᱟ ᱞᱟᱹᱭ ᱢᱟ, ᱵᱟᱢ ᱞᱟᱹᱭᱮᱫ ᱠᱟᱱ ᱦᱳ, ᱚᱠᱟᱴᱷᱮᱡ ᱪᱮᱫ ᱮᱢ ᱨᱟᱸᱜᱟᱣ ᱠᱟᱱᱟ? ᱢᱚᱡᱽ ᱛᱮᱢ ᱞᱟᱹᱭᱟ ᱛᱚᱵᱮ ᱛᱚ᱾ ᱟᱫᱚ ᱠᱩᱞᱤᱭᱮᱢ, ᱤᱧ ᱫᱚ ᱪᱮᱫᱟᱜ ᱤᱧ ᱞᱟᱹᱭ ᱟᱢᱟ? ᱟᱡ ᱜᱮ ᱠᱷᱩᱫ ᱮ ᱨᱚᱲᱟ᱾ ᱟᱫᱚ ᱚᱱᱟ ᱫᱚ ᱟᱢ ᱞᱟᱹᱭ ᱦᱩᱭᱩᱜ ᱛᱟᱢᱟ ᱛᱚ, ᱚᱠᱟᱴᱷᱮᱡ ᱪᱮᱫ ᱜᱟᱹᱞᱛᱤ ᱨᱚᱲ ᱠᱟᱫᱟ, ᱪᱮᱫ ᱵᱟᱭ᱾ ᱤᱧ ᱫᱚ ᱢᱤᱰᱤᱭᱟ ᱵᱟᱞᱟ ᱫᱚᱧ ᱵᱟᱝ ᱠᱟᱱᱟ᱾ ᱪᱮᱠᱟ ᱞᱟᱹᱜᱤᱫ ᱵᱟᱢ ᱞᱟᱹᱭᱟ? ᱤᱧ ᱫᱚ ᱢᱤᱰᱤᱭᱟ ᱵᱟᱞᱟ ᱫᱚᱧ ᱵᱟᱝ ᱠᱟᱱᱟ᱾ ᱪᱤᱠᱟᱹᱛᱮ ᱫᱤᱥᱚᱢ ᱥᱟᱢᱱᱮ ᱨᱮ ᱦᱤᱡᱩᱜ ᱯᱮ, ᱟᱫᱚᱧ ᱞᱟᱹᱭ ᱟᱵᱮᱱᱟ᱾ ᱥᱳᱥᱟᱞ ᱢᱤᱰᱤᱭᱟ ᱨᱮ ᱡᱟᱦᱟᱸᱭ ᱠᱚ ᱜᱟᱹᱞᱛᱤ ᱠᱚ ᱧᱟᱢ ᱫᱟ, ᱩᱱᱠᱩ ᱠᱚ ᱦᱤᱡᱩᱜ ᱠᱟᱱᱟ ᱟᱨ ᱠᱚ ᱨᱚᱲ ᱫᱟ, ᱵᱚᱞᱮ, ᱱᱩᱭ ᱱᱚᱣᱟ ᱠᱟᱛᱷᱟᱭ ᱢᱮᱱ ᱠᱮᱫᱟ, ᱱᱚᱣᱟ ᱜᱟᱹᱞᱛᱤ ᱨᱚᱲ ᱠᱮᱫᱟ, ᱦᱟᱱᱠᱟ ᱠᱮᱫᱟ, ᱱᱚᱝᱠᱟ ᱠᱮᱫᱟ, ᱥᱳᱥᱟᱞ ᱢᱤᱰᱤᱭᱟ ᱨᱮ᱾ ᱟᱨ ᱟᱢ ᱫᱚ ᱯᱷᱳᱱ ᱨᱮ ᱵᱟᱢ ᱞᱟᱹᱭ ᱫᱟᱲᱮᱭᱟᱜ ᱠᱟᱱᱟ᱾ ᱵᱟᱝ, ᱟᱨ ᱩᱱᱠᱩ ᱫᱚ ᱥᱟᱢᱱᱮ ᱨᱮ ᱚᱸᱰᱮ ᱠᱚ ᱪᱟᱞᱟᱜ ᱠᱟᱱᱟ ᱩᱱᱤ ᱴᱷᱮᱡ᱾ ᱚᱱᱟᱛᱮ ᱚᱱᱠᱟ ᱡᱚᱵᱟᱵ ᱯᱮ ᱮᱢ ᱨᱩᱣᱟᱹᱲ ᱠᱚᱣᱟ᱾ ᱟᱢ ᱧᱮᱞ ᱵᱟᱢ ᱧᱮᱞ ᱧᱟᱢᱚᱜ ᱠᱟᱱᱟ᱾ ᱟᱨ ᱪᱮᱫ ᱟᱫᱚ ᱞᱟᱹᱭ ᱫᱚᱢ ᱵᱚᱛᱚᱨᱚᱜ ᱠᱟᱱᱟ? ᱟᱫᱚ ᱩᱱᱠᱩ ᱡᱟᱦᱟᱸᱭ ᱥᱳᱥᱟᱞ ᱢᱤᱰᱤᱭᱟ ᱨᱮ ᱯᱷᱮᱥ ᱠᱚ ᱩᱫᱩᱜ ᱫᱟ ᱟᱨ ᱨᱚᱲ ᱫᱟᱠᱚ ᱟᱨ ᱠᱚ ᱞᱟᱹᱭ ᱫᱟ, ᱱᱩᱭ ᱱᱚᱣᱟ ᱜᱟᱹᱞᱛᱤ ᱠᱮᱫᱟᱭ, ᱱᱚᱣᱟ ᱜᱟᱹᱞᱛᱤ ᱨᱚᱲ ᱫᱟ, ᱦᱮᱸ? ᱟᱨ ᱟᱢ ᱢᱟ ᱱᱤᱛᱚᱜ ᱯᱷᱳᱱ ᱨᱮ ᱵᱟᱢ ᱞᱟᱹᱭ ᱫᱟᱲᱮᱭᱟᱜ ᱠᱟᱱᱟ᱾ ᱟᱢ ᱫᱚ ᱪᱮᱫ ᱞᱟᱹᱜᱤᱫ ᱟᱢ ᱫᱚᱧ ᱢᱮᱛᱟᱢᱟ? ᱟᱢ ᱫᱚ ᱪᱮᱫ ᱞᱟᱹᱜᱤᱫ ᱞᱟᱹᱭ ᱟᱢᱟ? ᱟᱢ ᱪᱮᱫᱟᱜ ᱵᱟᱢ ᱞᱟᱹᱭᱟᱹᱧᱟ? ᱪᱮᱫᱟᱜ ᱵᱟᱢ ᱞᱟᱹᱭᱟᱹᱧᱟ? ᱵᱟᱝ, ᱟᱫᱚ ᱪᱮᱫ, ᱚᱠᱟᱴᱟᱜ ᱦᱟᱹᱥᱩ ᱠᱮᱫ ᱢᱮᱭᱟ ᱤᱭᱟᱹ ᱫᱚ ᱢᱟᱛᱟᱝ ᱫᱟ ᱟᱢ ᱫᱚ? ᱟᱢ ᱫᱚ ᱪᱮᱫᱟᱜ? ᱢᱟ ᱞᱟᱹᱭ ᱢᱮ᱾ ᱟᱨᱮ, ᱟᱢ ᱱᱩᱭ ᱪᱮᱫᱟᱜ ᱮᱢ ᱫᱷᱟᱢᱠᱟᱣ ᱮᱭᱟ ᱦᱳ? ᱟᱨ ᱟᱢ ᱫᱚ ᱪᱮᱫ ᱦᱟᱹᱥᱩ ᱠᱮᱫ ᱢᱮᱭᱟ ᱛᱚᱵᱮ? ᱩᱱᱟᱹᱜ ᱦᱚᱲ ᱵᱟᱝ ᱦᱟᱹᱥᱩ ᱞᱮᱫ ᱠᱚᱣᱟ, ᱟᱢ ᱜᱮ ᱪᱮᱫᱟᱜ ᱦᱟᱹᱥᱩ ᱠᱮᱫ ᱢᱮᱭᱟ? ᱵᱟᱝ, ᱟᱢ ᱢᱚᱛᱚ ᱜᱮᱢ ᱟᱹᱭᱠᱟᱹᱣ ᱠᱮᱫᱟ? ᱵᱟᱝ, ᱟᱢ ᱟᱸᱴᱮᱢ ᱟᱹᱭᱠᱟᱹᱣ ᱠᱮᱫ ᱠᱷᱟᱡ ᱫᱚ ᱫᱩ ᱪᱟᱞᱟᱜ ᱢᱮ᱾ ᱚᱠᱟᱨᱮᱢ ᱪᱟᱞᱟᱜᱼᱟ ᱪᱮᱥ ᱢᱮ ᱛᱚ᱾ ᱟᱢ ᱪᱮᱫᱟᱜ ᱦᱟᱹᱥᱩ ᱠᱮᱫ ᱢᱮᱭᱟ ᱛᱚᱵᱮ? ᱟᱢ ᱪᱮᱫᱟᱜ ᱦᱟᱹᱥᱩ ᱠᱮᱫ ᱢᱮᱭᱟ? ᱦᱮᱸ ᱛᱚ, ᱟᱢ ᱚᱠᱟ ᱴᱷᱮᱡ ᱟᱸᱴᱮᱢ ᱟᱹᱭᱠᱟᱹᱣ ᱠᱮᱫᱟ? ᱟᱢ ᱚᱠᱟ ᱴᱷᱮᱡ ᱟᱸᱴᱮᱢ ᱟᱹᱭᱠᱟᱹᱣ ᱠᱮᱫᱟ? ᱱᱩᱭ ᱵᱷᱤᱰᱤᱭᱳ ᱵᱮᱱᱟᱣ ᱠᱮᱫᱟ, ᱩᱱᱟᱹᱜ ᱦᱚᱲ ᱟᱸᱴ ᱵᱟᱠᱚ ᱟᱹᱭᱠᱟᱹᱣ ᱠᱮᱫᱟ, ᱟᱢ ᱪᱤᱠᱟᱹᱛᱮ ᱟᱸᱴᱮᱢ ᱟᱹᱭᱠᱟᱹᱣ ᱠᱮᱫᱟ? ᱡᱤᱥᱩ ᱢᱚᱥᱤ ᱡᱟᱦᱟᱱᱟᱜ ᱞᱮ ᱢᱮᱱ ᱠᱟᱣᱫᱮᱭᱟ? ᱵᱟᱝ, ᱡᱤᱥᱩ ᱢᱚᱥᱤ ᱟᱞᱮ ᱡᱟᱦᱟᱱᱟᱜ ᱞᱮ ᱢᱮᱱ ᱠᱟᱣᱫᱮᱭᱟ? ᱮᱴᱟᱜ ᱦᱚᱲ ᱪᱮᱫᱟᱜ ᱟᱸᱴ ᱵᱟᱠᱚ ᱟᱹᱭᱠᱟᱹᱣ ᱞᱮᱫᱟ? ᱟᱢ ᱜᱮ ᱪᱮᱫᱟᱜ ᱟᱸᱴᱮᱢ ᱟᱹᱭᱠᱟᱹᱣ ᱠᱮᱫᱟ ᱩᱱᱟᱹᱜ ᱠᱟᱨᱳᱲ ᱠᱟᱨᱳᱲ ᱦᱚᱲ ᱨᱮ? ᱤᱧ ᱟᱸᱴ ᱤᱧ ᱟᱹᱭᱠᱟᱹᱣ ᱠᱟᱫᱟ, ᱚᱱᱟ ᱛᱮᱢᱟᱧ ᱢᱮᱱ ᱠᱮᱫ᱾ ᱚᱱᱟ ᱛᱮᱢᱟᱧ ᱢᱮᱛᱟᱢ ᱠᱟᱱ, ᱱᱚᱛᱮ ᱟᱸᱡᱚᱢ ᱢᱮ, ᱤᱨᱤᱞᱤᱧ ᱠᱚᱲᱟ ᱱᱤᱛᱮ ᱨᱩᱣᱟᱹ ᱞᱟᱸᱜᱟ ᱠᱟᱱᱟ, ᱩᱱᱤᱢ ᱵᱮᱥ ᱫᱟᱲᱮᱭᱟᱭ ᱜᱮᱭᱟ? ᱤᱧ ᱫᱚ ᱤᱧ ᱵᱮᱥ ᱫᱟᱲᱮᱭᱟᱜ, ᱵᱟᱹᱧ ᱵᱮᱥ ᱫᱟᱲᱮᱭᱟᱜᱼᱟ, ᱚᱱᱟ ᱫᱚ ᱡᱩᱫᱟᱹ ᱠᱟᱛᱷᱟ ᱠᱟᱱᱟ᱾ ᱟᱢ ᱚᱠᱟ ᱜᱟᱞᱢᱟᱨᱟᱣ ᱨᱮᱭᱟᱜ ᱠᱟᱱᱟ, ᱜᱟᱞᱢᱟᱨᱟᱣ ᱢᱮ, ᱴᱷᱤᱠ ᱜᱮᱭᱟ? ᱫᱮᱞᱟ, ᱜᱟᱯᱟ ᱜᱤᱧ ᱤᱫᱤ ᱢᱮᱭᱟ ᱟᱨ ᱵᱮᱥ ᱦᱚᱪᱚᱭᱟᱢ, ᱛᱟᱲᱟᱢ ᱦᱚᱪᱚᱭᱟᱢ, ᱟᱨ ᱛᱤᱱᱟᱹᱜ ᱯᱚᱭᱥᱟᱢ ᱦᱟᱛᱟᱣᱟ ᱩᱱᱟᱹᱜ ᱤᱧ ᱮᱢᱟᱢᱟ᱾ ᱤᱧ ᱫᱚ ᱯᱚᱭᱥᱟ ᱦᱟᱛᱟᱣ ᱞᱟᱹᱜᱤᱫ ᱫᱚ ᱱᱚᱰᱮ ᱫᱚ ᱵᱟᱹᱧ ᱦᱮᱡ ᱠᱟᱱᱟ, ᱵᱩᱡᱷᱟᱹᱣ᱾ ᱱᱚᱰᱮ ᱟᱸᱡᱚᱢ ᱢᱮ, ᱢᱤᱫᱴᱮᱡ ᱟᱥᱛᱷᱟ ᱠᱟᱱᱟ, ᱵᱤᱥᱣᱟᱥᱤ ᱠᱟᱱᱟ, ᱡᱟᱦᱟᱸᱭ ᱵᱤᱥᱣᱟᱥ ᱠᱟᱛᱮ ᱡᱟᱦᱟᱸ ᱡᱟᱭᱜᱟ ᱨᱮ ᱪᱟᱞᱟᱜ ᱠᱟᱱᱟ, ᱩᱱᱤ ᱚᱸᱰᱮᱭ ᱢᱚᱡᱚᱜ ᱠᱟᱱᱟ, ᱴᱷᱤᱠ ᱜᱮᱭᱟ? ᱪᱟᱦᱮ ᱟᱢ ᱯᱩᱨᱠᱟᱹ ᱴᱷᱮᱱ ᱪᱟᱞᱟᱜ, ᱪᱟᱦᱮ ᱟᱸᱡᱚᱢ ᱢᱮ, ᱩᱱᱤ ᱤᱨᱤᱞᱤᱧ ᱠᱚᱲᱟ ᱵᱟᱠᱷᱨᱟ ᱠᱚᱭ ᱵᱤᱱᱛᱤ ᱞᱟᱹᱜᱤᱫ ᱠᱚ ᱪᱟᱞᱟᱣ ᱞᱮᱱᱟ, ᱵᱤᱥᱣᱟᱥ ᱧᱮᱞ ᱠᱟᱛᱮ᱾ ᱪᱤᱠᱟᱹᱛᱮ ᱩᱱᱤ ᱢᱮᱱ ᱠᱮᱫᱟ, ᱢᱮᱨᱚᱢ ᱫᱟᱲᱮ ᱞᱟᱜᱟᱣ ᱯᱮᱭᱟ, ᱩᱱᱤ ᱚᱠᱚᱭ ᱢᱮᱱ ᱠᱮᱫᱟ? ᱢᱮᱱ ᱠᱮᱫᱟ᱾ ᱚᱠᱚᱭ ᱢᱮᱱ ᱠᱮᱫᱟ? ᱚᱠᱚᱭ ᱵᱤᱱᱛᱤᱭᱮᱫ ᱠᱟᱱ ᱩᱱᱤ᱾ ᱚᱠᱚᱭ, ᱴᱷᱤᱠ ᱚᱠᱟᱨᱮ ᱜᱮᱭᱟ? ᱢᱮᱱ ᱠᱮᱫᱟ? ᱚᱠᱟᱨᱮ? ᱚᱠᱟ ᱨᱮᱱ ᱠᱟᱱᱟᱭ ᱮᱱᱛᱮ, ᱚᱱᱟ ᱫᱚ ᱤᱧ ᱫᱚ ᱵᱟᱹᱧ ᱧᱮᱞ ᱠᱟᱫᱮᱭᱟ᱾ ᱫᱮᱞᱟ, ᱚᱠᱚᱭ ᱴᱷᱮᱡ ᱠᱚ ᱛᱟᱞᱮᱱ ᱩᱱᱤ? ᱫᱮᱞᱟ, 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 ᱧᱩᱛᱩᱢ ᱞᱟᱹᱭ ᱛᱟᱭ ᱢᱮ ᱟᱨ ᱮᱰᱨᱮᱥ ᱞᱟᱹᱭ ᱢᱮ, ᱫᱮᱞᱟ, ᱫᱮᱞᱟ, ᱟᱨ ᱦᱤᱡᱩᱜ ᱢᱮ, ᱥᱳᱥᱟᱞ ᱢᱤᱰᱤᱭᱟ ᱨᱮ ᱦᱤᱡᱩᱜ ᱢᱮ᱾ ᱟᱨ ᱮᱭᱠᱷᱟᱹ ᱩᱱᱤ ᱦᱮᱸ ᱞᱮᱠᱷᱟᱡ, ᱩᱱ ᱡᱚᱠᱷᱚᱡ ᱛᱤᱱᱟᱹᱜ ᱮᱢ ᱮᱢᱚᱜᱼᱟ, ᱢᱟ ᱞᱟᱹᱭ ᱢᱮ᱾ ᱦᱮᱸ, ᱤᱧ ᱮᱢᱚᱜ ᱠᱟᱱᱟ᱾ ᱢᱟ, ᱛᱤᱱᱟᱹᱜ ᱮᱢ ᱮᱢᱚᱜᱼᱟ? ᱤᱧᱟᱹᱜ ᱧᱩᱛᱩᱢ ᱞᱟᱹᱭ ᱢᱮ᱾ ᱢᱟ, ᱞᱟᱹᱭ ᱞᱟᱦᱟ ᱟᱹᱧ ᱢᱮ, ᱚᱱᱟᱜᱤᱧ ᱢᱮᱱᱮᱭᱟ᱾ ᱟᱢ ᱮᱰᱨᱮᱥ ᱞᱟᱹᱭ ᱢᱮ ᱢᱟ, ᱚᱠᱚᱭᱴᱟᱜ ᱠᱟᱱᱟ, ᱧᱩᱛᱩᱢ ᱞᱟᱹᱭ ᱛᱟᱭ ᱢᱮ᱾ ᱟᱨ ᱩᱱᱤ ᱤᱨᱤᱞ ᱠᱚᱲᱟ ᱤᱧ ᱱᱤᱛᱮᱢ ᱛᱟᱲᱟᱢ ᱦᱚᱪᱚ ᱞᱮᱠᱷᱟᱱ ᱵᱟᱝ, ᱚᱱᱟ ᱤᱧᱤᱧ ᱮᱢᱟᱢᱟ ᱯᱚᱭᱥᱟ᱾ ᱚᱱᱟ ᱫᱚ ᱵᱟᱹᱧ ᱢᱮᱱᱫᱟ, ᱚᱠᱚᱭᱴᱟᱜ ᱵᱚᱞᱮ ᱢᱮᱨᱚᱢ, ᱚᱠᱚᱭᱴᱟᱜ ᱟᱜᱟᱨ ᱵᱟᱢ ᱯᱟᱥᱴᱚᱨ ᱥᱮ ᱛᱟᱲᱟᱢ ᱦᱚᱪᱚ ᱠᱮᱫᱮ, ᱛᱚᱵᱮ ᱩᱱ ᱡᱚᱠᱷᱚᱱ ᱤᱧ ᱥᱮᱭ ᱮᱵᱟᱨ ᱢᱮᱭᱟᱧ ᱞᱟᱹᱭᱟᱫ ᱢᱮᱭᱟ ᱟᱢ᱾ ᱟᱢ ᱮᱠ ᱱᱚᱢᱵᱚᱨ ᱴᱷᱮᱴᱟ ᱦᱚᱲ ᱠᱟᱱᱟᱢ, ᱟᱢ ᱦᱚᱲᱮᱢ ᱤᱭᱟᱹ ᱵᱟᱲᱟᱭᱮᱫ ᱠᱚᱣᱟ, ᱫᱷᱟᱢᱠᱟᱣ ᱵᱟᱲᱟᱭᱮᱫ ᱠᱚᱣᱟ, ᱵᱚᱛᱚᱨ ᱵᱟᱲᱟ ᱦᱚᱪᱚᱭᱮᱫ ᱠᱚᱣᱟᱢ, ᱟᱨ ᱟᱢ ᱞᱮᱠᱟ ᱪᱮᱫ ᱟᱢ ᱵᱟᱹᱱᱩᱜ ᱦᱚᱲ ᱫᱚ ᱪᱤᱞᱤ ᱦᱚᱸ ᱵᱟᱹᱱᱩᱜ ᱠᱚᱣᱟ᱾ ᱪᱷᱟᱴ, ᱟᱢᱟᱜ ᱫᱷᱟᱢᱠᱟᱣ ᱫᱚ ᱪᱤᱞᱤ ᱦᱚᱸ ᱵᱟᱝ ᱵᱚᱛᱚᱨᱟ, ᱵᱩᱡᱷᱟᱹᱣ? ᱟᱢ ᱯᱷᱚᱞᱥ ᱜᱮᱭᱟᱢ, ᱟᱢ ᱞᱮᱠᱟ ᱵᱟᱱᱫᱩᱠ ᱵᱷᱩᱜ ᱦᱚᱲ ᱪᱤᱞᱤ ᱦᱚᱸ ᱵᱟᱹᱱᱩᱜ ᱠᱚᱣᱟ ᱱᱚᱣᱟ ᱫᱷᱟᱹᱨᱛᱤ ᱨᱮ᱾ ᱤᱧ ᱞᱟᱹᱭᱟᱫ ᱢᱮᱭᱟ, ᱜᱮᱨᱮᱱᱴᱤ᱾ ᱜᱟᱞᱟᱛ ᱜᱮᱭᱟᱢ, ᱯᱷᱚᱞᱥ ᱜᱮᱭᱟᱢ᱾ ᱦᱮᱸ ᱛᱚ, ᱨᱟᱭᱢᱚᱱᱰ ᱠᱚ ᱞᱟᱹᱭ ᱠᱟᱱᱟ, ᱩᱱᱤ ᱵᱟᱭ ᱛᱟᱲᱟᱢ ᱦᱚᱪᱚ ᱞᱮᱠᱷᱟᱱ ᱤᱨᱤᱞᱤᱧ ᱠᱚᱲᱟ, ᱚᱠᱚᱭ ᱵᱤᱱᱛᱤ ᱛᱮ? ᱟᱢᱤᱧ ᱞᱟᱹᱭᱟᱢ ᱠᱟᱱᱟ, ᱟᱢ ᱦᱚᱲᱮᱢ ᱫᱷᱟᱢᱠᱟᱣᱮᱫ ᱠᱚᱣᱟ, ᱵᱚᱛᱚᱨ, ᱟᱢᱤᱧ ᱞᱟᱹᱭᱟᱢ ᱠᱟᱱᱟ, ᱦᱮᱸᱫᱟ ᱴᱚᱭᱟ ᱦᱚᱲ, ᱩᱱᱟᱹᱜ ᱢᱟᱨᱟᱝ ᱚᱸᱰᱮ ᱟᱢ ᱫᱚ ᱤᱥᱟᱹᱭ ᱦᱚᱲ, ᱟᱸᱡᱚᱢ ᱢᱮ, ᱟᱢ ᱤᱥᱟᱹᱭ ᱦᱚᱲᱮᱢ ᱨᱟᱸᱜᱟᱣ ᱟᱠᱚ ᱠᱟᱱᱟ, ᱤᱥᱟᱹᱭ ᱦᱚᱲᱮᱢ ᱤᱫᱽᱨᱤ ᱠᱚᱣᱟ, ᱴᱷᱤᱠ ᱜᱮᱭᱟ? ᱢᱮᱱᱠᱷᱟᱱ ᱟᱸᱡᱚᱢ ᱢᱮ, ᱟᱞᱮ ᱫᱚ, ᱟᱸᱡᱚᱢ ᱢᱮ, ᱟᱸᱡᱚᱢ ᱢᱮ᱾ ᱩᱱᱤ ᱪᱮᱫ ᱯᱷᱟᱫᱟᱨ, ᱩᱱᱤ, ᱵᱟᱝ, ᱩᱱᱤ ᱯᱷᱟᱫᱟᱨ ᱪᱮᱫ ᱢᱮᱱ ᱠᱮᱫᱟ? ᱤᱥᱟᱹᱭᱚᱜ ᱯᱮ, ᱵᱟᱹᱵᱩ ᱴᱩᱰᱩᱭ ᱢᱮᱛᱟᱣ ᱫᱮᱭᱟ ᱥᱮ ᱵᱟᱭ ᱢᱮᱛᱟ ᱫᱮᱭᱟ? ᱟᱢ ᱫᱚ ᱩᱱᱤ ᱯᱷᱟᱫᱟᱨ ᱠᱟᱱᱟᱭ ᱥᱮ ᱚᱠᱚᱭ ᱠᱟᱱᱟᱭ, ᱟᱢ ᱪᱤᱠᱟᱹᱛᱮᱢ ᱵᱟᱲᱟᱭᱟ? ᱟᱞᱮ ᱵᱤᱫᱤᱱ ᱦᱚᱲ ᱫᱚ ᱚᱲᱟᱜ ᱚᱲᱟᱜ ᱪᱟᱞᱟᱣ ᱠᱟᱛᱮ ᱵᱟᱞᱮ ᱢᱮᱛᱟ ᱠᱚ ᱠᱟᱱᱟ, ᱟᱫᱚ ᱪᱮᱫ? ᱟᱨ ᱟᱯᱮ ᱢᱟ ᱚᱲᱟᱜ ᱚᱲᱟᱜ ᱠᱟᱛᱮ ᱯᱮ ᱵᱤᱫᱤᱱ ᱤᱥᱟᱹᱭ ᱦᱚᱪᱚᱭᱮᱫ ᱠᱚ᱾ ᱚᱠᱚᱭ ᱟᱫᱚ ᱪᱮᱫ ᱵᱚᱞᱮ ᱢᱮᱱ ᱠᱮᱫ ᱜᱮᱢ ᱤᱥᱟᱹᱭᱚᱜᱼᱟ ᱥᱮ ᱪᱮᱫ? ᱦᱮᱸ? ᱦᱮᱸ? ᱢᱮᱛᱟᱢ ᱛᱮᱜᱮ ᱤᱥᱟᱹᱭᱚᱜ ᱟᱢ ᱥᱮ ᱵᱚᱞᱮ? ᱦᱮᱸ ᱛᱚ, ᱢᱟᱱᱮ ᱤᱧ ᱢᱮᱛᱟᱜ ᱢᱮᱭᱟ, ᱢᱟᱱᱮ ᱱᱤᱛᱚᱜ ᱤᱧ ᱢᱮᱛᱟᱜ ᱢᱮᱭᱟ, ᱟᱢ ᱢᱟ ᱤᱥᱟᱹᱭᱚᱜ ᱢᱮ, ᱟᱫᱚᱢ ᱤᱥᱟᱹᱭᱚᱜᱼᱟ ᱥᱮ ᱪᱮᱫ? ᱢᱟ ᱤᱥᱟᱹᱭᱚᱜ ᱢᱮ᱾ ᱦᱮᱸ ᱛᱚ, ᱚᱱᱟ ᱢᱟᱧ ᱢᱮᱛᱟᱣ ᱠᱟᱱ, ᱟᱯᱮ ᱞᱮᱠᱟ ᱫᱚ ᱵᱟᱞᱮ ᱯᱨᱚᱪᱟᱨ ᱫᱟ ᱟᱞᱮ ᱫᱚ, ᱟᱨ ᱟᱯᱮ ᱟᱨ ᱤᱧ ᱯᱨᱚᱪᱟᱨᱟᱹᱧ ᱦᱳ, ᱪᱤᱠᱟᱹᱭᱤᱧᱟᱢ ᱢᱟ? ᱤᱧ ᱯᱨᱚᱪᱟᱨᱟᱹᱧ, ᱤᱧ ᱢᱟᱭᱤᱠ ᱛᱮ, ᱢᱟᱭᱤᱠ ᱛᱮ ᱜᱟᱹᱰᱤ ᱛᱮ ᱫᱮᱡ ᱠᱟᱛᱮᱧ ᱯᱨᱚᱪᱟᱨ, ᱪᱤᱠᱟᱹᱭᱤᱧᱟᱢ? ᱚᱱᱟ ᱨᱮᱭᱟᱜ ᱯᱚᱭᱥᱟᱢ ᱧᱟᱢ ᱫᱟ ᱥᱮ ᱯᱨᱚᱪᱟᱨ ᱨᱮᱭᱟᱜ? ᱤᱧ ᱜᱟᱹᱰᱤ ᱛᱮ ᱫᱮᱡ ᱠᱟᱛᱮ, ᱢᱟᱭᱤᱠ ᱥᱟᱵ ᱠᱟᱛᱮᱧ ᱯᱨᱚᱪᱟᱨᱟ᱾ ᱚᱠᱚᱭ ᱦᱚᱸ ᱵᱟᱠᱚ ᱢᱟᱱᱟ ᱫᱟᱲᱮᱭᱟᱹᱧᱟ᱾ ᱯᱚᱭᱥᱟ ᱯᱮ ᱧᱟᱢ ᱫᱟ ᱥᱮ ᱵᱟᱝ? ᱟᱨ ᱱᱤᱛ ᱜᱮ ᱥᱟᱨᱪ ᱠᱟᱛᱮᱧ ᱩᱫᱩᱜ ᱥᱮ ᱪᱮᱫ? ᱤᱧ ᱧᱟᱢ ᱟᱨ ᱵᱟᱹᱧ ᱧᱟᱢ, ᱮᱱᱦᱚᱸᱧ ᱯᱨᱚᱪᱟᱨᱟ, ᱪᱤᱠᱟᱹᱭᱤᱧᱟᱢ? ᱟᱢᱟᱜ WhatsApp ᱠᱚᱞ ᱢᱮ, ᱟᱨ ᱱᱤᱛᱚᱜ ᱤᱧ ᱥᱟᱨᱪ ᱠᱟᱛᱮᱧ ᱩᱫᱩᱜ ᱟᱢ ᱠᱟᱱᱟ᱾ ᱪᱮᱫ ᱮᱢ ᱪᱤᱠᱟᱹᱭᱤᱧᱟ? ᱥᱟᱨᱪ ᱠᱟᱛᱮ ᱢᱟ ᱧᱮᱞ ᱢᱮ᱾ ᱜᱟᱹᱰᱤ ᱨᱮ ᱢᱟᱭᱤᱠ ᱞᱟᱜᱟᱣ ᱠᱟᱛᱮ, ᱯᱳᱥᱴᱟᱨ ᱞᱟᱜᱟᱣ ᱠᱟᱛᱮᱧ ᱯᱨᱚᱪᱟᱨᱟ, ᱪᱮᱫ ᱦᱚᱸ ᱵᱟᱢ ᱢᱟᱱᱟ ᱫᱟᱲᱮᱭᱟᱹᱧᱟ᱾ ᱵᱟᱹᱧ ᱢᱟᱱᱟ ᱢᱮᱭᱟ, ᱟᱨ ᱯᱚᱭᱥᱟ ᱯᱮ ᱦᱟᱛᱟᱣ ᱫᱟ ᱥᱮ ᱵᱟᱯᱮ ᱧᱟᱢ ᱫᱟ? ᱟᱨ ᱯᱮ ᱢᱮᱱᱟ ᱟᱞᱮ ᱫᱚ ᱯᱚᱭᱥᱟ ᱪᱮᱫ ᱦᱚᱸ ᱵᱟᱞᱮ ᱧᱟᱢ ᱫᱟ, ᱵᱟᱞᱮ ᱦᱟᱛᱟᱣ ᱫᱟ᱾ ᱟᱨᱮ ᱦᱮᱸ, ᱱᱚᱜᱼᱚᱭ ᱦᱤᱡᱩᱜ ᱢᱮ, ᱵᱚᱨᱟ ᱵᱚᱨᱟ ᱯᱚᱭᱥᱟ ᱢᱮᱱᱟᱜᱼᱟ ᱤᱧᱟᱹᱜ ᱚᱲᱟᱜ ᱨᱮ᱾ ᱤᱫᱤ ᱢᱮ᱾ ᱵᱚᱲᱟ ᱴᱟᱠᱟ ᱢᱮᱱᱟᱜ ᱛᱟᱢᱟ, ᱟᱹᱰᱤ ᱢᱟᱨᱟᱝ ᱤᱭᱟᱹᱢ ᱞᱮᱠᱷᱟᱜ ᱠᱟᱱᱟ, ᱵᱚᱲᱟ ᱴᱟᱠᱟ ᱢᱮᱱᱟᱜ ᱛᱟᱢᱟ᱾ ᱱᱤᱛ ᱛᱚᱵᱮ ᱱᱚᱜᱼᱚᱭ ᱦᱤᱡᱩᱜ ᱢᱮ᱾ ᱰᱮᱵᱤᱴ ᱤᱧ ᱢᱮᱛᱟᱢ ᱠᱟᱱᱟ, ᱚᱠᱟᱨᱮᱢ ᱦᱤᱡᱩᱜ ᱠᱟᱱᱟ? ᱦᱤᱡᱩᱜ ᱢᱮ, ᱟᱫᱚ ᱢᱤᱫ ᱵᱚᱨᱟ ᱯᱚᱭᱥᱟᱧ ᱮᱢᱟᱢᱟ, ᱤᱥᱟᱹᱭᱚᱜ ᱢᱮ, ᱦᱤᱡᱩᱜ ᱢᱮ᱾ ᱦᱮᱸ, ᱟᱹᱰᱤ ᱟᱸᱴ ᱴᱟᱠᱟ ᱢᱮᱱᱟᱜ ᱛᱟᱢᱟ, ᱵᱟᱝ? ᱟᱫᱚ ᱵᱟᱝ, ᱦᱤᱡᱩᱜ ᱢᱮ, ᱤᱥᱟᱹᱭᱚᱜ ᱢᱮ, ᱯᱚᱭᱥᱟᱧ ᱮᱢᱟᱢᱟ ᱢᱤᱫ ᱵᱚᱨᱟ᱾ ᱤᱥᱟᱹᱭᱚᱜ ᱟᱢ ᱥᱮ ᱵᱟᱝ? ᱦᱮᱸ, ᱵᱚᱨᱟ ᱵᱚᱨᱟᱢ ᱞᱟᱹᱭ ᱠᱮᱫᱟ ᱱᱤᱛᱚᱜ᱾ ᱦᱮᱸ᱾ ᱤᱥᱟᱹᱭᱚᱜ ᱜᱮᱭᱟᱢ? ᱵᱚᱨᱟ ᱵᱚᱨᱟᱢ ᱞᱟᱹᱭ ᱠᱮᱫᱟ? ᱦᱮᱸ, ᱢᱤᱫ ᱵᱚᱨᱟ ᱯᱚᱭᱥᱟᱧ ᱮᱢᱟᱢᱟ᱾ ᱛᱤᱱᱟᱹᱜ ᱵᱚᱨᱟ ᱴᱟᱠᱟ ᱢᱮᱱᱟᱜ ᱛᱟᱢᱟ? ᱵᱟᱝ, ᱛᱤᱱᱟᱹᱜ ᱵᱚᱨᱟ ᱴᱟᱠᱟ ᱢᱮᱱᱟᱜ ᱛᱟᱢᱟ? ᱵᱟᱝ, ᱟᱫᱚ ᱯᱚᱭᱥᱟᱢ ᱦᱟᱛᱟᱣᱟ ᱢᱤᱫ ᱵᱚᱨᱟ, ᱤᱥᱟᱹᱭᱚᱜ ᱟᱢ ᱥᱮ ᱵᱟᱝ? ᱵᱟᱝ, ᱫᱮᱱ ᱟᱢᱟᱜ ᱱᱚᱢᱵᱚᱨ ᱤᱢᱟᱹᱧ ᱢᱮ, ᱫᱮᱱ ᱟᱢᱟᱜ ᱢᱳᱵᱟᱭᱤᱞ ᱱᱚᱢᱵᱚᱨ ᱫᱮᱱ᱾ ᱟᱢ ᱚᱠᱟ ᱠᱟᱛᱷᱟᱧ ᱠᱩᱞᱤᱭᱟᱢ, ᱚᱱᱟ ᱞᱟᱹᱭ ᱢᱮ᱾ ᱪᱮᱫ ᱮᱢ ᱠᱩᱞᱤ ᱠᱤᱫᱤᱧᱟ ᱤᱧ ᱫᱚ? ᱪᱮᱫ ᱤᱧ ᱠᱩᱞᱤ ᱠᱮᱫ ᱢᱮᱭᱟ? ᱚᱱᱮᱢ ᱢᱮᱱᱮᱫ ᱠᱟᱱ ᱯᱚᱭᱥᱟ ᱯᱮ ᱧᱟᱢ ᱫᱟ ᱥᱮ ᱵᱟᱝ ᱯᱨᱚᱪᱟᱨ ᱨᱮᱭᱟᱜ? ᱚᱱᱟᱜᱤᱧ ᱢᱮᱱᱫᱟ, ᱵᱚᱞᱮ ᱯᱚᱭᱥᱟᱧ ᱮᱢᱟᱢᱟ, ᱦᱤᱡᱩᱜ ᱢᱮ᱾ ᱦᱮᱸ ᱛᱚ, ᱢᱮᱱᱟᱯᱮ, ᱟᱞᱮ ᱯᱚᱭᱥᱟ ᱵᱟᱞᱮ ᱦᱟᱛᱟᱣ ᱮᱫᱟ᱾ ᱚᱠᱚᱭ ᱴᱷᱮᱱ ᱠᱷᱚᱱ ᱞᱮ ᱧᱟᱢ ᱮᱫᱟ? ᱟᱨ ᱱᱚᱣᱟ ᱨᱮ ᱪᱮᱫ ᱠᱚ ᱮᱢ ᱮᱫᱟ? ᱡᱟᱦᱟᱸᱭ ᱛᱤᱱᱟᱹᱜ ᱦᱚᱲᱮ ᱵᱟᱱᱟᱣ ᱞᱮᱠᱷᱟᱡ ᱛᱤᱱᱟᱹᱜ ᱯᱚᱭᱥᱟᱭ ᱧᱟᱢ ᱮᱫᱟ, ᱤᱱᱟᱹᱜ ᱯᱚᱭᱥᱟᱭ ᱧᱟᱢ ᱮᱫᱟ᱾ ᱦᱮᱸ, ᱵᱟᱠᱷᱟᱡ ᱫᱚ ᱯᱚᱭᱥᱟᱢ ᱧᱟᱢᱟ, ᱦᱤᱡᱩᱜ ᱢᱮ, ᱯᱚᱭᱥᱟᱭ ᱧᱟᱢᱟ᱾ ᱦᱮᱸ, ᱵᱟᱝ ᱧᱟᱢᱚᱜ ᱠᱟᱱᱟ, ᱤᱧ ᱫᱚ ᱵᱟᱹᱧ ᱵᱟᱰᱟᱭᱟ᱾ ᱦᱮᱸ, ᱵᱟᱲᱟᱭ ᱜᱮᱭᱟᱢ, ᱟᱹᱰᱤ ᱢᱚᱡᱽ ᱵᱟᱲᱟᱭ ᱜᱮᱭᱟᱢ᱾ ᱟᱢ ᱦᱚᱸ ᱤᱥᱟᱹᱭ ᱢᱮ, ᱯᱚᱭᱥᱟᱢ ᱧᱟᱢᱟ᱾ ᱤᱧ ᱫᱚ ᱵᱟᱹᱧ ᱤᱥᱟᱹᱭᱟ᱾ ᱱᱚᱜᱼᱚᱭ ᱧᱮᱞ, ᱟᱢ ᱜᱮᱢ ᱢᱮᱛᱟᱣᱫᱤᱧ ᱥᱮ ᱵᱟᱝ ᱤᱥᱟᱹᱭᱚᱜ ᱞᱟᱹᱜᱤᱫ? ᱟᱨᱮᱢ ᱢᱮᱱᱫᱟ, "ᱟᱞᱮ ᱫᱚ ᱚᱠᱚᱭ ᱦᱚᱸ ᱵᱟᱞᱮ ᱮᱢᱟ ᱠᱚᱣᱟ᱾" ᱟᱫᱚ ᱦᱳ, ᱩᱱᱤ ᱢᱮᱛᱟᱢ ᱠᱟᱱ, ᱟᱫᱚ ᱩᱱᱤ ᱵᱟᱹᱵᱩ ᱴᱩᱰᱩ ᱠᱚ ᱢᱮᱛᱟᱣ ᱫᱮᱭᱟ ᱤᱥᱟᱹᱭᱚᱜ ᱢᱮ, ᱟᱫᱚ ᱤᱥᱟᱹᱭᱮᱱᱟ ᱥᱮ ᱪᱮᱫ ᱦᱳ? ᱢᱮᱛᱟᱣ ᱛᱮᱜᱮ ᱤᱥᱟᱹᱭᱮᱱᱟ ᱥᱮ ᱪᱮᱫ? ᱦᱮᱸ, ᱪᱮᱫᱟᱜ ᱮᱢ ᱢᱮᱛᱟᱣᱫᱤᱧᱟ ᱛᱚᱵᱮ? ᱱᱚᱣᱟ ᱠᱟᱛᱷᱟ ᱪᱮᱫᱟᱜ ᱮᱢ ᱢᱮᱛᱟᱣᱫᱤᱧᱟ? ᱟᱢ ᱜᱮ ᱛᱷᱚᱨᱮᱢ ᱢᱮᱱᱫᱟ ᱵᱚᱞᱮ ᱯᱚᱭᱥᱟ ᱠᱚ ᱮᱢᱟᱣ ᱠᱟᱱᱟ, ᱪᱤᱠᱟᱣ ᱠᱟᱱᱟ ᱠᱚ, ᱚᱱᱟ ᱛᱮᱠᱚ ᱤᱥᱟᱹᱭᱚᱜ ᱠᱟᱱᱟ᱾ ᱟᱫᱚ ᱚᱱᱟᱛᱮᱧ ᱢᱮᱱᱮᱫ ᱠᱟᱱ, ᱚᱱᱟ ᱠᱟᱛᱷᱟ ᱜᱮ ᱛᱷᱚᱨᱮᱧ ᱢᱮᱛᱟᱢ ᱠᱟᱱᱟ ᱟᱢ ᱫᱚ, ᱵᱚᱞᱮ ᱚᱠᱚᱭᱴᱟᱜ ᱠᱟᱱᱟ ᱦᱳᱭ, ᱚᱠᱚᱭᱴᱟᱜ ᱠᱟᱱᱟᱭ ᱵᱚᱞᱮ ᱟᱭᱟᱜ ᱟᱥᱛᱷᱟ ᱢᱮᱱᱟᱜ ᱛᱟᱭᱟ ᱡᱟᱦᱟᱸ ᱨᱮ, ᱚᱱᱟ ᱟᱥᱛᱷᱟ ᱵᱟᱹᱜᱤ ᱠᱟᱛᱮ ᱮᱴᱟᱜ ᱫᱷᱚᱨᱚᱢ ᱨᱮ ᱪᱟᱞᱟᱜᱼᱟ᱾ ᱟᱨ ᱡᱟᱦᱟᱸᱴᱟᱜ ᱟᱥᱛᱷᱟ ᱨᱮ ᱩᱱᱤ ᱵᱤᱥᱣᱟᱥ ᱛᱟᱦᱮᱱ ᱛᱟᱭᱟ, ᱚᱱᱟ ᱛᱮᱜᱮ ᱛᱚ ᱪᱟᱞᱟᱜᱼᱟᱭ ᱦᱳ᱾ ᱦᱮᱸ? ᱞᱚᱵ ᱞᱟᱞᱚᱪ ᱠᱟᱛᱮ ᱫᱚ ᱦᱚᱲ ᱫᱚ ᱵᱟᱠᱚ ᱪᱟᱞᱟᱜ ᱠᱟᱱᱟ, ᱵᱩᱡᱷᱟᱹᱣ ᱠᱮᱫᱟᱢ? ᱦᱮᱸ ᱛᱚ, ᱞᱚᱵ ᱞᱟᱞᱚᱪ ᱢᱟᱯᱮ ᱤᱥᱟᱹᱭ ᱦᱚᱪᱚᱭᱮᱫ ᱠᱚ᱾ ᱦᱮᱸ ᱦᱳ, ᱱᱚᱜᱼᱚᱭ ᱦᱤᱡᱩᱜ ᱢᱮ, ᱚᱱᱟ ᱛᱮᱜᱤᱧ ᱞᱟᱹᱭᱮᱫ ᱠᱟᱱᱟ, ᱦᱤᱡᱩᱜ ᱢᱮ ᱚᱲᱟᱜ ᱨᱮ, ᱱᱚᱜᱼᱚᱭ ᱫᱚᱞᱟᱱ ᱠᱟᱜ ᱞᱮ ᱟᱨ ᱤᱭᱟᱹ ᱢᱮ, ᱯᱚᱭᱥᱟ ᱢᱮᱱᱟᱜᱼᱟ᱾ ᱞᱟᱞᱚᱪ ᱯᱮ ᱮᱢᱟᱣ ᱠᱚ ᱠᱟᱱᱟ ᱥᱮ ᱵᱟᱝ? ᱵᱚᱨᱟ, ᱵᱚᱨᱟ᱾ ᱱᱚᱣᱟ ᱛᱮᱢ ᱤᱭᱟᱹᱜᱼᱟ, ᱵᱮᱥᱚᱜ ᱟᱢ, ᱱᱚᱣᱟ ᱫᱟᱜ ᱪᱷᱤᱴᱠᱟᱹᱣ ᱢᱮ, ᱦᱟᱱᱟ ᱥᱩᱱᱩᱢ ᱮᱢ ᱚᱡᱚᱜ ᱞᱮᱠᱷᱟᱡ᱾ ᱦᱮᱸ? ᱟᱢ ᱪᱮᱫ ᱡᱟᱱᱠᱟᱨ ᱦᱚᱸ ᱵᱟᱹᱱᱩᱜ ᱛᱟᱢᱟ, ᱵᱩᱡᱷᱟᱹᱣ? ᱟᱢ ᱫᱚ, ᱟᱢ ᱵᱚᱸᱜᱟ ᱵᱩᱨᱩ ᱨᱮ ᱟᱥᱛᱷᱟ ᱢᱮᱱᱟᱜ ᱛᱟᱢᱟ, ᱟᱢ ᱵᱚᱸᱜᱟ ᱵᱩᱨᱩ ᱢᱚᱡᱽ ᱛᱮ ᱯᱩᱡᱟᱹᱣᱟᱭ ᱢᱮ, ᱫᱮᱵᱟ ᱥᱮᱵᱟᱣᱟᱭ ᱢᱮ, ᱴᱷᱤᱠ ᱜᱮᱭᱟ? ᱟᱨ ᱟᱢ ᱫᱚ ᱦᱚᱲ ᱫᱚ ᱯᱷᱳᱱ ᱠᱟᱛᱮ ᱟᱞᱚᱢ ᱫᱷᱟᱢᱠᱟᱣ ᱠᱚᱣᱟ᱾ ᱟᱢ ᱫᱚ ᱢᱤᱫᱴᱮᱱ ᱤᱧ ᱠᱩᱞᱤᱭᱮᱫ ᱢᱮᱭᱟ, ᱟᱢ ᱫᱚ ᱪᱤᱠᱟᱛᱮ ᱵᱟᱵᱟᱨ ᱜᱚᱴᱮᱡ, ᱟᱢ ᱫᱚ ᱚᱠᱟ ᱨᱮᱱᱮᱢ ᱦᱩᱭ ᱞᱮᱱᱟ? ᱦᱤᱡᱲᱟᱢ ᱦᱩᱭᱱᱟ, ᱪᱮᱫ ᱮᱢ ᱦᱩᱭᱱᱟ? ᱟᱢ ᱫᱚ ᱪᱷᱟᱹᱴᱭᱟᱹᱨᱮᱢ ᱪᱷᱟᱹᱴᱭᱟᱹᱨ ᱟᱨᱦᱚᱸ ᱵᱟᱯᱛᱤᱥᱢᱟ ᱮᱢ ᱦᱟᱛᱟᱣᱟ ᱵᱟᱵᱟᱨ ᱜᱚᱴᱮᱡ? ᱟᱫᱚ ᱚᱠᱟᱴᱟᱜ ᱨᱮᱱᱮᱢ ᱦᱩᱭ ᱞᱮᱱᱟ ᱟᱢ ᱫᱚ? ᱚᱠᱟᱴᱟᱜ ᱮᱢ ᱞᱟᱹᱭᱱᱟ? ᱟᱢ ᱫᱚ ᱯᱷᱟᱞᱛᱩ ᱜᱮᱢ ᱜᱟᱞᱢᱟᱨᱟᱜ ᱠᱟᱱᱟ, ᱴᱷᱤᱠ ᱜᱮᱭᱟ? ᱟᱢ ᱠᱷᱚᱡ ᱫᱚ ᱟᱸᱡᱚᱢ ᱢᱮ, ᱟᱸᱡᱚᱢ ᱢᱮ, ᱟᱸᱡᱚᱢ ᱢᱮ ᱤᱧᱟᱹᱜ ᱠᱟᱛᱷᱟ, ᱟᱸᱡᱚᱢ ᱢᱮ, ᱟᱸᱡᱚᱢ ᱢᱮ ᱤᱧᱟᱹᱜ ᱠᱟᱛᱷᱟ, ᱟᱸᱡᱚᱢ ᱢᱮ ᱤᱧᱟᱹᱜ ᱠᱟᱛᱷᱟ, ᱟᱸᱡᱚᱢ ᱢᱮ ᱤᱧᱟᱹᱜ ᱠᱟᱛᱷᱟ᱾ ᱵᱟᱹᱵᱩ ᱴᱩᱰᱩ ᱩᱱᱤ ᱠᱚ ᱢᱮᱛᱟᱣ ᱫᱮᱭᱟ ᱤᱥᱟᱹᱭᱚᱜ ᱢᱮ, ᱩᱱᱤ ᱩᱱᱟᱹᱜ ᱦᱟᱹᱥᱩ ᱵᱟᱭ ᱟᱹᱭᱠᱟᱹᱣ ᱞᱮᱫᱟ᱾ ᱩᱱᱤ ᱥᱳᱥᱟᱞ ᱢᱤᱰᱤᱭᱟ ᱨᱮ ᱢᱤᱫ ᱵᱟᱨ ᱠᱟᱛᱷᱟ ᱦᱚᱸ ᱤᱥᱟᱹᱭ ᱵᱤᱨᱩᱫᱽ ᱨᱮ ᱵᱟᱭ ᱨᱚᱲ ᱞᱮᱫᱟ᱾ ᱟᱨ ᱟᱢ ᱫᱚ ᱪᱮᱫ ᱠᱟᱛᱷᱟ ᱟᱸᱴᱮᱢ ᱟᱹᱭᱠᱟᱹᱣ ᱠᱮᱫᱟ? ᱩᱱᱤ ᱵᱞᱚᱜᱟᱨ ᱵᱟᱹᱵᱩ ᱴᱩᱰᱩ ᱫᱚ ᱯᱟᱲᱦᱟᱣ ᱞᱮᱠᱷᱟ ᱦᱚᱲ ᱠᱟᱱᱟᱭ, ᱥᱤᱠᱪᱷᱤᱛ ᱦᱚᱲ ᱠᱟᱱᱟᱭ᱾ ᱟᱢ ᱫᱚ ᱛᱚᱵᱮ, ᱵᱟᱝ, ᱟᱢ ᱫᱚ ᱪᱮᱫ ᱤᱭᱟᱹ ᱟᱸᱴ ᱟᱹᱭᱠᱟᱹᱣ ᱠᱮᱫ ᱛᱮ ᱤᱧᱮᱢ ᱢᱮᱛᱟᱣᱟᱹᱧ ᱠᱟᱱᱟ? ᱟᱢ ᱫᱚ ᱪᱮᱫ ᱯᱷᱳᱱ ᱠᱟᱛᱮᱢ ᱱᱩᱭ ᱫᱚᱢ ᱫᱷᱟᱢᱠᱟᱣ ᱫᱮ ᱠᱟᱱᱟ ᱦᱳ? ᱦᱮᱸ? ᱪᱮᱫ ᱯᱷᱳᱱ ᱠᱟᱛᱮᱢ ᱫᱷᱟᱢᱠᱟᱣ ᱫᱮ? ᱪᱮᱫ ᱚᱫᱷᱤᱠᱟᱨ ᱦᱮᱱᱟᱜ ᱛᱟᱢᱟ ᱟᱢ ᱫᱷᱟᱢᱠᱟᱣ ᱨᱮᱭᱟᱜ, ᱱᱩᱭ ᱚᱫᱷᱤᱠᱟᱨ ᱨᱮᱭᱟᱜ? ᱤᱧ ᱢᱮᱱᱟᱜ ᱛᱤᱧᱟᱹ ᱚᱱᱟ, ᱪᱮᱫᱟᱜ ᱵᱤᱱ ᱦᱚᱲ ᱨᱮᱱ ᱵᱚᱸᱜᱟ ᱵᱩᱨᱩᱭ ᱤᱭᱟᱹ ᱠᱚᱣᱟ? ᱟᱢ ᱡᱩᱫᱤ ᱥᱳᱥᱟᱞ ᱢᱤᱰᱤᱭᱟ ᱨᱮ ᱡᱩᱫᱤᱢ ᱧᱮᱞ ᱠᱟᱜ ᱛᱟᱭᱟ, ᱟᱢ ᱥᱳᱥᱟᱞ ᱢᱤᱰᱤᱭᱟ ᱨᱮ ᱡᱩᱫᱤᱢ ᱟᱢ ᱡᱩᱫᱤ ᱥᱳᱥᱟᱞ ᱢᱤᱰᱤᱭᱟ ᱨᱮᱢ ᱧᱮᱞ ᱠᱟᱜ ᱛᱟᱭᱟ, ᱥᱳᱥᱟᱞ ᱢᱤᱰᱤᱭᱟ ᱨᱮ ᱡᱩᱫᱤ ᱜᱟᱹᱞᱛᱤ, ᱥᱳᱥᱟᱞ ᱢᱤᱰᱤᱭᱟ ᱨᱮ ᱡᱩᱫᱤ ᱱᱩᱭ ᱜᱟᱹᱞᱛᱤ ᱨᱚᱲ ᱠᱟᱫᱟ, ᱟᱢ ᱚᱱᱟ ᱵᱟᱝ, ᱟᱯᱮ ᱯᱮ ᱩᱫᱩᱜ ᱢᱮ ᱦᱳ, ᱩᱫᱩᱜ ᱢᱮ᱾ ᱵᱟᱝ, ᱟᱯᱮ ᱯᱮ ᱢᱮᱱᱟ ᱡᱤᱥᱩ ᱢᱟᱹᱥᱤ ᱫᱚ ᱡᱚᱛᱚ ᱦᱚᱲᱟᱜ ᱫᱩᱠ ᱛᱟᱠᱞᱤᱯ ᱮ ᱤᱭᱟᱹᱣ ᱠᱟᱫᱟ, ᱮᱱᱛᱮ ᱜᱚᱜ ᱠᱟᱫᱟ᱾ ᱟᱫᱚ ᱛᱚᱵᱮ ᱱᱤᱛᱚᱜ ᱟᱢ ᱤᱧ ᱢᱟᱜ ᱛᱟᱱᱟᱜ ᱢᱮᱭᱟ, ᱛᱚᱵᱮ ᱟᱢ ᱦᱟᱹᱥᱩ ᱢᱮᱭᱟ ᱥᱮ ᱵᱟᱝ? ᱢᱟᱭᱟᱝ ᱡᱚᱨᱚᱜ ᱛᱟᱢᱟ ᱥᱮ ᱵᱟᱝ? ᱪᱮᱫ? ᱟᱯᱮ ᱵᱟᱠᱷᱨᱟ ᱡᱤᱥᱩ ᱢᱟᱹᱥᱤ ᱢᱟ ᱩᱱᱤ ᱢᱟ ᱢᱟᱭᱟᱝ ᱢᱟᱭ ᱡᱚᱨᱚ ᱟᱠᱟᱫ, ᱪᱮᱫᱟᱜ ᱯᱮ ᱢᱟᱭᱟᱝ ᱫᱚ ᱡᱚᱨᱚᱜ ᱛᱟᱯᱮᱭᱟ ᱤᱥᱚᱨ? ᱦᱮᱸ, ᱟᱢ ᱞᱮᱠᱟᱱ, ᱱᱚᱣᱟ ᱞᱟᱹᱭ ᱟᱢ ᱯᱟᱲᱦᱟᱣ ᱫᱚ, ᱦᱮᱸᱫᱟ, ᱟᱢ ᱫᱚ ᱟᱸᱡᱚᱢ ᱢᱮ, ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱟᱢ ᱨᱮᱱ ᱜᱤᱫᱽᱨᱟᱹ ᱠᱷᱚᱱ ᱦᱚᱸ ᱯᱟᱥᱮᱡ ᱟᱢ ᱫᱚ, ᱛᱤᱱᱟᱹᱜ ᱜᱤᱫᱽᱨᱟᱹ ᱦᱮᱱᱟᱜ ᱠᱚ ᱛᱟᱢᱟ? ᱱᱚᱛᱮ ᱟᱸᱡᱚᱢ ᱞᱮ, ᱟᱢ ᱨᱮᱱ ᱜᱤᱫᱽᱨᱟᱹ, ᱟᱢ ᱨᱮᱱ ᱛᱤᱱᱟᱹᱜ ᱜᱤᱫᱽᱨᱟᱹ ᱦᱮᱱᱟᱜ ᱠᱚ ᱛᱟᱢᱟ? ᱞᱟᱹᱭ ᱢᱮ, ᱛᱤᱱᱟᱹᱜ ᱜᱤᱫᱽᱨᱟᱹ ᱦᱮᱱᱟᱜ ᱠᱚ ᱛᱟᱢᱟ? ᱟᱫᱚ ᱜᱤᱫᱽᱨᱟᱹ ᱫᱚᱢ ᱪᱤᱠᱟ ᱠᱚᱛᱤᱧᱟ? ᱟᱢ ᱞᱟᱹᱭ ᱢᱮ ᱛᱚ, ᱛᱤᱱᱟᱹᱜ ᱜᱤᱫᱽᱨᱟᱹ ᱦᱮᱱᱟᱜ ᱠᱚ ᱛᱟᱢᱟ ᱟᱢ? ᱵᱟᱨᱭᱟ ᱥᱮ ᱯᱮᱭᱟ? ᱪᱤᱠᱟ ᱠᱚᱛᱤᱧᱟ ᱢᱮᱱᱛᱮ ᱜᱤᱫᱽᱨᱟᱹ ᱫᱚ? ᱟᱢ ᱞᱟᱹᱭ ᱢᱮ ᱛᱚ, ᱛᱤᱱᱟᱹᱜ ᱜᱤᱫᱽᱨᱟᱹ ᱦᱮᱱᱟᱜ ᱠᱚ ᱛᱟᱢᱟ? ᱟᱫᱚ ᱜᱤᱫᱽᱨᱟᱹ ᱫᱚᱢ ᱪᱤᱠᱟ ᱠᱚᱛᱤᱧᱟ, ᱚᱱᱟᱧ ᱠᱩᱞᱤᱭᱮᱫ ᱢᱮᱭᱟ᱾ ᱟᱢᱤᱧ ᱞᱟᱹᱭᱟᱢ ᱠᱟᱱᱟ, ᱟᱛᱮᱧ ᱞᱟᱹᱭᱟᱢ ᱠᱟᱱᱟ ᱦᱟᱸᱜ, ᱟᱢ ᱫᱚ ᱛᱤᱱᱟᱹᱜ ᱜᱤᱫᱽᱨᱟᱹ ᱦᱮᱱᱟᱜ ᱠᱚ ᱛᱟᱢᱟ? ᱢᱚᱬᱮ ᱜᱚᱴᱮᱡ ᱜᱤᱫᱽᱨᱟᱹ ᱢᱮᱱᱟᱜ ᱠᱚᱛᱤᱧᱟ᱾ ᱢᱚᱬᱮ ᱜᱚᱴᱮᱡ ᱜᱤᱫᱽᱨᱟᱹ ᱦᱮᱱᱟᱜ, ᱢᱚᱬᱮ ᱜᱚᱴᱮᱡ ᱜᱤᱫᱽᱨᱟᱹ ᱠᱚ ᱯᱟᱥᱮᱡ, ᱩᱱᱠᱩ ᱠᱷᱚᱡ ᱯᱟᱥᱮᱡ, ᱩᱱᱠᱩ ᱠᱷᱚᱡ, ᱟᱢᱨᱮᱱ ᱜᱤᱫᱽᱨᱟᱹ ᱠᱷᱚᱡ ᱦᱚᱸ ᱟᱢ ᱵᱮᱣᱠᱩᱯ ᱢᱮᱱᱟᱢᱟ᱾ ᱪᱮᱫ? ᱟᱢᱨᱮᱱ ᱜᱤᱫᱽᱨᱟᱹ ᱴᱷᱮᱡ ᱜᱮ ᱟᱢᱮᱢ ᱯᱟᱲᱦᱟᱣ ᱦᱚᱪᱚᱜᱼᱟ, ᱩᱱᱟᱹᱜ ᱵᱮᱣᱠᱩᱯᱤᱧ ᱟᱹᱭᱠᱟᱹᱣᱮᱫ ᱢᱮᱭᱟ ᱵᱚᱞᱮ᱾ ᱟᱪᱪᱷᱟ, ᱤᱧ ᱨᱮᱱ ᱜᱤᱫᱽᱨᱟᱹ ᱴᱷᱮᱱ ᱯᱟᱲᱦᱟᱣ ᱦᱚᱪᱚ ᱤᱧ? ᱦᱮᱸ, ᱵᱟᱠᱷᱟᱡ ᱫᱚ᱾ ᱟᱨ ᱟᱢ ᱫᱚ ᱚᱠᱚᱭ ᱴᱷᱮᱱ ᱯᱟᱲᱦᱟᱣ ᱦᱚᱪᱚᱜᱼᱟ? ᱚᱠᱚᱭ ᱟᱢ ᱫᱚ ᱚᱠᱚᱭ ᱴᱷᱮᱱ ᱯᱟᱲᱦᱟᱣ ᱦᱚᱪᱚᱜᱼᱟ? ᱤᱧ ᱴᱷᱮᱱ ᱯᱟᱲᱦᱟᱣ ᱦᱚᱪᱚᱜᱼᱟ ᱟᱢ ᱫᱚ ᱟᱨᱦᱚᱸ᱾ ᱵᱚᱱᱫᱩᱠ ᱵᱮᱲᱟ ᱦᱚᱲ ᱠᱟᱱᱟᱢ᱾ ᱟᱢ ᱫᱚ ᱟᱸᱡᱚᱢ ᱢᱮ ᱛᱮ᱾ ᱟᱨ ᱱᱚᱣᱟ ᱟᱸᱡᱚᱢ ᱢᱮ, ᱟᱯᱮ ᱯᱮ ᱢᱮᱱᱟ ᱡᱤᱥᱩ ᱢᱟᱹᱥᱤ ᱫᱚ ᱤᱥᱟᱹᱭ ᱦᱚᱲ ᱞᱟᱹᱜᱤᱫ ᱫᱚ ᱢᱟᱭᱟᱝ ᱮ ᱡᱚᱨᱚ ᱟᱠᱟᱫᱟ᱾ ᱟᱫᱚ ᱟᱯᱮᱭᱟᱜ ᱢᱟᱭᱟᱝ ᱫᱚ ᱛᱚᱵᱮ ᱪᱮᱫᱟᱜ ᱡᱚᱨᱚᱜᱼᱟ? ᱡᱤᱥᱩ ᱢᱟᱹᱥᱤ ᱫᱚ ᱤᱥᱟᱹᱭ ᱦᱚᱲ ᱞᱟᱹᱜᱤᱫ ᱫᱚ, ᱤᱥᱟᱹᱭ ᱦᱚᱲ ᱞᱟᱹᱜᱤᱫ ᱢᱚᱛᱚ ᱫᱚ ᱵᱟᱝ, ᱯᱩᱨᱟᱹ ᱫᱩᱱᱤᱭᱟᱹ ᱨᱮᱱ, ᱯᱩᱨᱟᱹ ᱡᱟᱜᱟᱛ ᱨᱮᱱ ᱦᱚᱲ ᱞᱟᱹᱜᱤᱫ ᱢᱟᱭᱟᱢ ᱮ ᱡᱚᱨᱚ ᱟᱠᱟᱫᱟ᱾ ᱵᱟᱝ, ᱵᱟᱹᱵᱩ ᱴᱩᱰᱩ ᱴᱷᱮᱱ ᱚᱠᱚᱭᱴᱟᱜ ᱯᱷᱟᱫᱟᱨ ᱮ ᱯᱷᱳᱱ ᱞᱮᱫ, ᱩᱱᱤ ᱪᱮᱫ ᱮ ᱢᱮᱱᱫᱟ? ᱡᱟᱦᱟᱸᱭ ᱜᱮ ᱦᱚᱲᱮᱢ ᱜᱚᱡᱮᱭᱟ ᱟᱨ ᱜᱤᱨᱡᱟᱹ ᱚᱲᱟᱜ ᱛᱮ ᱦᱤᱡᱩᱜ ᱢᱮ, ᱚᱸᱰᱮ ᱫᱚ ᱯᱷᱟᱫᱟᱨ ᱜᱮ ᱡᱤᱥᱩ ᱱᱟᱦᱟᱜ ᱩᱠᱩᱢᱮᱭᱟ᱾ ᱟᱨ ᱯᱩᱞᱤᱥ ᱫᱚ ᱛᱚᱵᱮ ᱪᱮᱫᱟᱜ ᱠᱚ ᱥᱟᱵ ᱤᱫᱤ ᱵᱟᱲᱟ ᱟᱠᱟᱫ ᱠᱚᱣᱟ ᱩᱱᱠᱩ ᱤᱥᱟᱹᱭ ᱦᱚᱲ ᱡᱟᱦᱟᱸᱭ ᱠᱚ ᱫᱟᱬᱟᱱ ᱵᱟᱲᱟ ᱟᱠᱟᱫ, ᱩᱱᱠᱩ ᱡᱮᱞ ᱨᱮ ᱪᱮᱫᱟᱜ ᱠᱚ ᱰᱟᱞᱟᱣ ᱠᱮᱫ ᱠᱚᱣᱟ? ᱦᱮᱸ, ᱚᱠᱚᱭ ᱠᱚ ᱩᱠᱩᱭᱟ? ᱚᱸᱰᱮ ᱫᱚ ᱵᱟᱭ ᱩᱠᱩ ᱫᱟᱲᱮ ᱠᱮᱠᱚᱣᱟ? ᱪᱮᱫ ᱩᱱᱤ ᱦᱚᱲᱮ ᱢᱮᱱ ᱞᱮᱫᱟ, ᱡᱟᱦᱟᱸ ᱛᱤᱱᱟᱹᱜ ᱜᱮ ᱤᱥᱟᱹᱭ ᱦᱚᱲ ᱮᱱᱛᱮ ᱱᱚᱝᱠᱟ ᱛᱩᱧᱮᱭᱟ, ᱩᱱᱤ ᱫᱚ ᱵᱟᱠᱚ ᱥᱮᱴᱮᱡᱚᱜᱼᱟ᱾ ᱦᱮᱸ᱾ ᱟᱸᱡᱚᱢ ᱢᱮ, ᱟᱢ ᱛᱚᱵᱮ ᱜᱟᱯᱟᱧ ᱪᱟᱞᱟᱣ ᱠᱟᱛᱮ ᱛᱩᱧ ᱢᱮᱭᱟ, ᱟᱢ ᱥᱮᱴᱮᱡᱚᱜᱼᱟ ᱥᱮ ᱵᱟᱝ? ᱟᱸᱡᱚᱢ ᱢᱮ᱾ ᱟᱜ ᱥᱟᱨ ᱛᱮᱧ ᱛᱩᱧ ᱢᱮᱭᱟ, ᱥᱮᱴᱮᱡᱚᱜ ᱟᱢ ᱥᱮ ᱵᱟᱝ? ᱟᱢ ᱪᱚᱴ ᱨᱮᱱ ᱥᱚᱸᱜᱮ ᱩᱱᱟᱹᱜ ᱜᱮ ᱟᱢᱟᱜ ᱥᱟᱢᱚᱨᱛᱷ ᱛᱟᱦᱮᱱ ᱛᱟᱢᱟ᱾ ᱟᱸᱡᱚᱢ ᱢᱮ, ᱡᱤᱥᱩ ᱢᱟᱹᱥᱤ ᱢᱮᱱ ᱠᱟᱫᱟ, ᱡᱟᱦᱟᱸᱭ ᱦᱚᱲ ᱦᱮᱸ ᱛᱚ, ᱩᱱᱤ ᱦᱚᱲ ᱪᱮᱫ ᱢᱮᱱ ᱠᱮᱫᱟ, ᱤᱧ ᱵᱚᱞᱮ ᱧᱩᱛᱩᱢ, ᱟᱸᱡᱚᱢ ᱢᱮ ᱤᱧᱟᱹᱜ ᱠᱟᱛᱷᱟ, ᱡᱤᱥᱩ ᱢᱟᱹᱥᱤ ᱧᱩᱢ ᱞᱮᱠᱷᱟᱡ ᱜᱮ ᱵᱚᱞᱮ ᱟᱸᱡᱚᱢ ᱢᱮ, ᱤᱧᱟᱹᱜ ᱠᱟᱛᱷᱟ ᱵᱟᱭ ᱧᱟᱢ ᱦᱚᱪᱚ ᱢᱮᱭᱟ᱾ ᱤᱧᱟᱹᱜ ᱠᱟᱛᱷᱟ ᱟᱸᱡᱚᱢ ᱢᱮ᱾ ᱵᱚᱞᱮ ᱡᱤᱥᱩ ᱢᱟᱹᱥᱤ ᱵᱟᱭᱵᱮᱞ ᱨᱮ ᱚᱞ ᱢᱮᱱᱟᱜᱼᱟ, ᱵᱚᱞᱮ ᱡᱩᱫᱤ ᱡᱟᱦᱟᱸᱭ ᱦᱚᱲ ᱤᱧ ᱧᱩᱛᱩᱢ ᱛᱮ ᱠᱚ ᱜᱚᱡ ᱯᱮᱭᱟ, ᱫᱟᱞ ᱯᱮᱭᱟ ᱠᱚ, ᱢᱮᱱᱠᱷᱟᱱ ᱩᱱᱠᱩ ᱦᱚᱲ ᱫᱚ ᱟᱯᱮᱭᱟᱜ ᱦᱚᱲᱢᱚ ᱠᱷᱟᱹᱞᱤ ᱠᱚ ᱜᱚᱡ ᱫᱟᱲᱮᱭᱟᱜᱼᱟ, ᱴᱷᱤᱠ ᱜᱮᱭᱟ? ᱟᱛᱢᱟ ᱫᱚ ᱵᱟᱠᱚ ᱜᱚᱡ ᱫᱟᱲᱮᱭᱟᱜ ᱛᱟᱯᱮᱭᱟ᱾ ᱟᱫᱚ ᱚᱱᱟ ᱤᱭᱟᱹᱛᱮ ᱟᱯᱮ ᱫᱚ ᱟᱞᱚᱯᱮ ᱵᱷᱟᱵᱽᱱᱟᱜᱼᱟ᱾ ᱡᱩᱫᱤ ᱟᱯᱮᱭᱟᱜ ᱦᱚᱲᱢᱚ ᱠᱚ ᱜᱚᱡ ᱫᱟᱲᱮᱭᱟᱜᱼᱟ, ᱢᱮᱱᱠᱷᱟᱱ ᱩᱱᱠᱩ ᱫᱚ ᱟᱯᱮᱭᱟᱜ ᱦᱚᱲᱢᱚ ᱠᱚ ᱜᱚᱡ ᱫᱟᱲᱮᱭᱟᱜᱼᱟ, ᱢᱮᱱᱠᱷᱟᱱ ᱟᱛᱢᱟ ᱫᱚ ᱵᱟᱠᱚ ᱜᱚᱡ ᱫᱟᱲᱮᱭᱟᱜ ᱛᱟᱯᱮᱭᱟ, ᱟᱨ ᱟᱯᱮ ᱫᱚ ᱥᱮᱨᱢᱟ ᱨᱮ ᱡᱟᱭᱜᱟ ᱯᱮ ᱧᱟᱢᱟ᱾ ᱴᱷᱤᱠ ᱜᱮᱭᱟ? ᱦᱚᱲᱢᱚ ᱫᱚ ᱟᱢᱮ ᱜᱚᱡ ᱫᱟᱲᱮᱭᱟᱛᱟᱢᱟ, ᱢᱮᱱᱠᱷᱟᱱ ᱡᱤᱣᱤ ᱟᱛᱢᱟ ᱫᱚ ᱡᱤᱣᱮᱫ ᱜᱮ ᱛᱟᱦᱮᱱ ᱠᱟᱱᱟ᱾ ᱡᱤᱣᱮᱫ ᱜᱮ ᱛᱟᱦᱮᱱ ᱠᱟᱱᱟ᱾ ᱟᱫᱚ ᱚᱱᱟ ᱡᱤᱣᱤ ᱫᱚᱢ ᱧᱮᱞ ᱠᱟᱜ ᱜᱮᱭᱟ, ᱚᱠᱚᱭ ᱴᱷᱮᱡ ᱛᱟᱦᱮᱱ ᱠᱟᱱᱟ? ᱦᱮᱸ? ᱩᱫᱩᱜ ᱟᱹᱧᱟᱢ? ᱩᱫᱩᱜ ᱟᱹᱧᱟᱢ? ᱟᱫᱚ ᱟᱢ ᱵᱟᱢ ᱯᱟᱹᱛᱭᱟᱹᱜ ᱠᱟᱱᱟ ᱱᱚᱣᱟ ᱠᱟᱛᱷᱟ? ᱟᱢ ᱱᱚᱣᱟ ᱠᱟᱛᱷᱟᱢ ᱯᱟᱹᱛᱭᱟᱹᱜ ᱠᱟᱱᱟ ᱥᱮ ᱵᱟᱢ ᱯᱟᱹᱛᱭᱟᱹᱜ ᱠᱟᱱᱟ? ᱟᱢ ᱵᱚᱞᱮ ᱱᱚᱣᱟ ᱠᱟᱛᱷᱟᱢ ᱯᱟᱹᱛᱭᱟᱹᱜ ᱠᱟᱱᱟ ᱥᱮ ᱵᱟᱝ? ᱜᱚᱡ ᱠᱟᱛᱮ ᱟᱵᱚ ᱤᱧ ᱫᱚ ᱱᱚᱣᱟᱴᱟᱜ ᱫᱷᱚᱨᱚᱢ ᱨᱮ ᱵᱟᱹᱧ ᱵᱤᱥᱣᱟᱥᱟ᱾ ᱤᱧ ᱫᱚ ᱚᱠᱟᱴᱟᱜ ᱢᱟᱨᱮ ᱫᱷᱚᱨᱚᱢ ᱠᱟᱱ ᱛᱤᱧᱟᱹ, ᱚᱱᱟ ᱨᱮᱜᱮᱧ ᱵᱤᱥᱣᱟᱥᱚᱜᱼᱟ᱾ ᱴᱷᱤᱠ ᱜᱮᱭᱟ, ᱟᱢ ᱵᱟᱢ ᱯᱟᱹᱛᱭᱟᱹᱜ ᱠᱟᱱᱟ, ᱛᱚᱵᱮ ᱟᱞᱚᱢ ᱠᱩᱠᱞᱤᱭᱤᱧᱟ᱾ ᱵᱟᱢ ᱯᱟᱹᱛᱭᱟᱹᱜ ᱠᱟᱱᱟ, ᱛᱚᱵᱮ ᱟᱞᱚᱢ ᱠᱩᱞᱤᱭᱤᱧᱟ᱾ ᱤᱧ ᱫᱚᱧ ᱯᱟᱹᱛᱭᱟᱹᱜ ᱠᱟᱱᱟ᱾ ᱵᱟᱝ, ᱟᱪᱪᱷᱟ, ᱟᱨ ᱢᱤᱫᱴᱮᱱ ᱤᱧ ᱠᱩᱞᱤᱭᱮᱫ ᱢᱮᱭᱟ᱾ ᱵᱟᱥ᱾ ᱛᱚᱵᱮ ᱟᱯᱮ ᱤᱥᱟᱹᱭ ᱦᱚᱲ, ᱟᱢ ᱞᱮᱠᱟ ᱵᱚᱠᱟ ᱦᱚᱲ, ᱵᱚᱠᱟ ᱤᱥᱟᱹᱭᱤᱧ ᱢᱮᱱᱫᱟ᱾ ᱦᱮᱸ᱾ ᱱᱚᱣᱟ ᱵᱟᱭᱵᱮᱞ ᱨᱮᱢᱟ ᱚᱞ ᱟᱠᱟᱱ ᱥᱩᱠᱨᱤ ᱡᱤᱞ ᱡᱚᱢ ᱢᱟᱱᱟ ᱜᱮᱭᱟ, ᱪᱮᱫᱟᱜ ᱛᱚᱵᱮ ᱯᱮ ᱡᱚᱢ ᱫᱟ? ᱦᱮᱸ? ᱥᱩᱠᱨᱤ ᱡᱤᱞ? ᱥᱮ ᱵᱟᱝ ᱚᱞ ᱟᱠᱟᱱᱟ? ᱟᱪᱪᱷᱟ, ᱟᱸᱡᱚᱢ ᱢᱮ, ᱚᱱᱟ ᱠᱟᱛᱷᱟᱧ ᱞᱟᱹᱭᱟᱢ ᱠᱟᱱᱟ᱾ ᱚᱱᱟᱨᱮ ᱵᱟᱭᱵᱮᱞ ᱨᱮ ᱚᱞ ᱠᱟᱱᱟ ᱥᱮ ᱵᱟᱝ ᱚᱞ ᱠᱟᱱᱟ, ᱱᱚᱣᱟ ᱤᱧ ᱞᱟᱹᱭᱟᱹᱧ ᱢᱮ ᱮᱱᱛᱮ, ᱢᱟ᱾ ᱟᱸᱡᱚᱢ ᱢᱮ, ᱚᱱᱟ ᱠᱟᱛᱷᱟ ᱦᱚᱸᱧ ᱞᱟᱹᱭᱟᱢ ᱠᱟᱱᱟ ᱦᱳ, ᱴᱷᱤᱠ ᱜᱮᱭᱟ? ᱚᱱᱟ ᱚᱠᱟ ᱵᱟᱭᱵᱮᱞ ᱨᱮ ᱚᱞ ᱢᱮᱱᱟᱜᱼᱟ, ᱚᱱᱟ ᱫᱚ ᱢᱟᱨᱮ, ᱵᱟᱭᱵᱮᱞ ᱫᱚ ᱵᱟᱨ ᱱᱤᱭᱚᱢ ᱨᱮ ᱦᱟᱹᱴᱤᱧ ᱢᱮᱱᱟᱜᱼᱟ, ᱴᱷᱤᱠ ᱜᱮᱭᱟ? ᱢᱤᱫᱴᱮᱡ ᱢᱟᱨᱮ ᱱᱤᱭᱚᱢ ᱟᱨ ᱢᱤᱫᱴᱮᱡ ᱵᱟᱨ ᱱᱤᱭᱚᱢ ᱫᱚ ᱵᱟᱝ, ᱟᱞᱚᱢ ᱦᱟᱱᱟ ᱫᱚᱢ ᱞᱟᱹᱭᱟ, ᱵᱟᱨ ᱱᱤᱭᱚᱢ ᱯᱮ ᱱᱤᱭᱚᱢ ᱫᱚ, ᱤᱧ ᱚᱠᱟᱴᱟᱜ ᱤᱧ ᱢᱤᱫᱴᱮᱡ ᱠᱟᱛᱷᱟᱢ ᱟᱸᱡᱚᱢᱟ ᱛᱚᱵᱮ ᱛᱷᱚᱨ, ᱚᱱᱟ ᱠᱟᱛᱷᱟᱢ ᱟᱸᱡᱚᱢᱟ ᱛᱚᱵᱮ ᱛᱷᱚᱨ, ᱟᱸᱡᱚᱢᱟᱢ ᱛᱚᱵᱮ ᱛᱷᱚᱨ᱾ ᱟᱸᱡᱚᱢ ᱢᱮ, ᱟᱨ ᱯᱮ, ᱵᱟᱝ, ᱱᱚᱛᱮ ᱟᱸᱡᱚᱢ ᱢᱮ, ᱟᱨ ᱯᱮ ᱢᱮᱱᱟ ᱤᱥᱟᱹᱭ ᱦᱚᱲ ᱟᱞᱮ ᱫᱚ ᱦᱟᱺᱰᱤ ᱯᱟᱹᱣᱨᱟᱹ ᱵᱟᱞᱮ ᱧᱩᱭᱟ᱾ ᱦᱟᱺᱰᱤ ᱯᱟᱹᱣᱨᱟᱹ ᱛᱤᱱᱟᱹᱜ ᱦᱚᱲ ᱠᱚ ᱧᱩᱭᱫᱟ ᱤᱥᱟᱹᱭ ᱦᱚᱲ? ᱤᱧᱟᱹᱜ ᱠᱟᱛᱷᱟᱢ ᱟᱸᱡᱚᱢ, ᱡᱚᱵᱟᱵ, ᱤᱧᱟᱹᱜ ᱡᱚᱵᱟᱵ ᱟᱸᱡᱚᱢᱟᱢ ᱥᱮ ᱵᱟᱝ ᱦᱳ? ᱤᱧᱟᱹᱜ ᱡᱚᱵᱟᱵ ᱟᱸᱡᱚᱢᱟᱢ ᱥᱮ ᱵᱟᱝ? ᱟᱨᱦᱚᱸ ᱦᱟᱺᱰᱤ ᱠᱚ ᱫᱚᱦᱚᱭᱮᱫᱟ᱾ ᱤᱧᱟᱹᱜ ᱡᱚᱵᱟᱵ ᱟᱸᱡᱚᱢᱟᱢ ᱥᱮ ᱵᱟᱝ? ᱦᱮᱸ, ᱢᱟ ᱞᱟᱹᱭ ᱢᱮ, ᱢᱟ᱾ ᱤᱧᱤᱧ ᱢᱮᱛᱟᱢ ᱠᱟᱱᱟ, ᱵᱟᱭᱵᱮᱞ ᱵᱟᱨ ᱦᱟᱹᱴᱤᱧ ᱨᱮ ᱢᱮᱱᱟᱜᱼᱟ, ᱢᱤᱫᱴᱮᱱ ᱢᱟᱨᱮ ᱱᱤᱭᱚᱢ ᱟᱨ ᱢᱤᱫᱴᱮᱱ ᱱᱟᱣᱟ ᱱᱤᱭᱚᱢ᱾ ᱟᱨ ᱢᱟᱨᱮ ᱱᱤᱭᱚᱢ ᱫᱚ ᱩᱱ ᱚᱠᱛᱮ ᱨᱮᱭᱟᱜ ᱠᱚ ᱢᱮᱛᱟᱜ ᱠᱟᱱᱟ, ᱡᱤᱥᱩ ᱡᱟᱱᱟᱢᱚᱜ ᱞᱟᱦᱟ ᱨᱮᱭᱟᱜ ᱚᱠᱟ ᱠᱚ ᱚᱞ ᱟᱠᱟᱫ, ᱚᱱᱟ ᱡᱤᱱᱤᱥ ᱠᱚ ᱢᱮᱛᱟᱜ ᱠᱟᱱᱟ ᱢᱟᱨᱮ ᱱᱤᱭᱚᱢ᱾ ᱟᱨ ᱚᱠᱟ ᱡᱤᱥᱩᱭ ᱡᱟᱱᱟᱢᱚᱜ ᱵᱟᱫ ᱨᱮᱭᱟᱜ ᱚᱠᱟ ᱠᱚ ᱚᱞ ᱟᱠᱟᱫ, ᱚᱱᱟ ᱫᱚ ᱦᱩᱭᱱᱟ ᱱᱟᱣᱟ ᱱᱤᱭᱚᱢ᱾ ᱴᱷᱤᱠ ᱜᱮᱭᱟ? ᱟᱫᱚ ᱚᱠᱟ ᱢᱟᱨᱮ ᱱᱤᱭᱚᱢ, ᱢᱟᱨᱮ ᱱᱤᱭᱚᱢ ᱨᱮᱜᱮ ᱚᱞ ᱢᱮᱱᱟᱜᱼᱟ, ᱩᱱᱠᱩ ᱚᱠᱚᱭ ᱫᱚ ᱡᱤᱥᱩ ᱵᱟᱭ ᱡᱟᱱᱟᱢ ᱟᱠᱟᱱ ᱛᱟᱦᱮᱸᱫ, ᱩᱱ ᱥᱚᱢᱚᱭ ᱫᱚ ᱫᱟᱲᱮ ᱦᱚᱸᱠᱚ ᱫᱟᱲᱮᱭᱟᱜ ᱛᱟᱦᱮᱱᱟ᱾ ᱴᱷᱤᱠ ᱜᱮᱭᱟ? ᱡᱟᱦᱟᱸᱭ ᱜᱮ ᱩᱱᱤ ᱤᱥᱚᱨ ᱠᱚ ᱢᱟᱱᱟᱣ ᱮᱫᱮ ᱛᱟᱦᱮᱸᱫ, ᱩᱱᱠᱩ ᱫᱚ ᱡᱤᱥᱩ ᱵᱟᱭ ᱡᱟᱱᱟᱢ ᱟᱠᱟᱱ ᱞᱟᱦᱟ ᱨᱮᱫᱚ ᱪᱮᱫ ᱞᱮᱠᱟ ᱟᱵᱚ ᱵᱚᱱ ᱵᱚᱸᱜᱟ ᱵᱩᱨᱩ ᱵᱚᱱ ᱫᱟᱲᱮᱭᱟᱠᱚ ᱠᱟᱱᱟ, ᱵᱷᱤᱰᱤ, ᱢᱮᱨᱚᱢ, ᱜᱟᱹᱭ, ᱰᱟᱝᱨᱟ, ᱦᱮᱸ ᱥᱮ ᱵᱟᱝ? ᱩᱱᱠᱩ ᱢᱟᱨᱮ ᱱᱤᱭᱚᱢ ᱦᱚᱲ ᱜᱮ ᱵᱚᱞᱮ ᱠᱚ ᱩᱱᱠᱩ ᱮᱱᱛᱮᱫ ᱢᱟᱨᱮ ᱚᱠᱟᱴᱟᱜ ᱚᱞ ᱟᱠᱟᱱ ᱛᱟᱦᱮᱸᱫ, ᱚᱱᱟ ᱨᱮᱱ ᱜᱮ ᱵᱟᱠᱚ ᱡᱚᱢ ᱧᱩᱭᱮᱫᱟ ᱚᱱᱟ ᱥᱩᱠᱨᱤ ᱡᱤᱞ ᱠᱚᱫᱚ? ᱟᱨ ᱟᱸᱡᱚᱢᱟᱢ ᱛᱚᱵᱮ ᱛᱚ, ᱚᱱᱟ ᱜᱮᱛᱚᱧ ᱞᱟᱹᱭᱟᱢ ᱠᱟᱱ᱾ ᱩᱱ ᱚᱠᱛᱮ ᱫᱚ ᱢᱮᱨᱚᱢ, ᱵᱷᱤᱰᱤ ᱥᱟᱱᱟᱢ ᱠᱚ ᱫᱟᱲᱮᱭᱟᱜ ᱠᱚ ᱛᱟᱦᱮᱱᱟ, ᱥᱮ ᱯᱷᱚᱞ ᱰᱚᱞ, ᱡᱚᱢ ᱟᱱᱟᱡ ᱠᱚᱠᱚ ᱫᱟᱲᱮᱭᱟᱜ ᱛᱟᱦᱮᱱᱟ ᱩᱱ ᱚᱠᱛᱮ ᱨᱮᱫᱚ, ᱴᱷᱤᱠ ᱜᱮᱭᱟ? ᱟᱨ ᱛᱤᱨᱮ ᱱᱚᱣᱟ ᱜᱮ, ᱚᱱᱟ ᱵᱟᱭᱵᱮᱞ ᱨᱮᱜᱮ ᱚᱞ ᱢᱮᱱᱟᱜᱼᱟ ᱡᱮ ᱵᱚᱞᱮ ᱡᱟᱦᱟᱸᱭ ᱠᱚ ᱯᱟᱹᱜᱩᱨᱟ ᱟᱨ ᱡᱤᱞ ᱡᱚᱢ ᱢᱟᱱᱟ ᱨᱮᱭᱟᱜ, ᱴᱷᱤᱠ ᱜᱮᱭᱟ? ᱡᱟᱦᱟᱸᱭ ᱠᱚ ᱯᱟᱹᱜᱩᱨᱟ ᱟᱨ ᱠᱷᱩᱨᱟᱹ ᱢᱮᱱᱟᱜ ᱛᱟᱠᱚᱣᱟ, ᱯᱷᱟᱸᱠ ᱜᱮᱛᱟ ᱠᱚᱣᱟ, ᱩᱱᱠᱩ ᱫᱚᱢ ᱡᱚᱢ ᱫᱟᱲᱮᱭᱟᱭᱟ᱾ ᱟᱨ ᱡᱟᱦᱟᱸᱭ ᱠᱷᱩᱨᱟᱹ ᱢᱮᱱᱟᱜ ᱛᱟᱠᱚᱣᱟ ᱟᱨ ᱤᱭᱟᱹ ᱜᱮᱛᱟ ᱠᱚᱣᱟ, ᱯᱷᱟᱸᱠ ᱜᱮᱛᱟ ᱠᱚᱣᱟ ᱟᱨ ᱵᱟᱠᱚ ᱯᱟᱹᱜᱩᱨᱟ, ᱩᱱᱠᱩ ᱫᱚ ᱵᱟᱢ ᱡᱚᱢ ᱫᱟᱲᱮᱭᱟᱭᱟ᱾ ᱟᱫᱚ ᱩᱱᱠᱩ ᱫᱚ ᱦᱩᱭᱩᱜ ᱠᱟᱱᱟ ᱥᱩᱠᱨᱤ ᱫᱚᱠᱚ ᱯᱟᱹᱜᱩᱨ ᱫᱟ, ᱥᱩᱠᱨᱤ ᱫᱚᱠᱚ ᱯᱟᱹᱜᱩᱨ ᱫᱟ᱾ ᱟᱫᱚ ᱚᱱᱟ ᱜᱮᱛᱚᱧ ᱞᱟᱹᱭᱟᱢ ᱠᱟᱱ ᱦᱳ, ᱟᱫᱚ ᱩᱱᱠᱩ ᱵᱟᱠᱚ ᱡᱚᱢ ᱠᱚᱣᱟ, ᱴᱷᱤᱠ ᱜᱮᱭᱟ? ᱚᱱᱟ ᱢᱟᱨᱮ ᱱᱤᱭᱚᱢ ᱞᱟᱹᱭᱟᱢ ᱠᱟᱱᱟ, ᱴᱷᱤᱠ ᱜᱮᱭᱟ? ᱟᱫᱚ ᱩᱱᱤ ᱥᱩᱠᱨᱤ ᱡᱤᱞ ᱥᱟᱶ ᱥᱟᱶᱛᱮ ᱟᱭᱢᱟ ᱡᱤᱞ ᱚᱱᱠᱟ ᱢᱮᱱᱟᱜᱼᱟ, ᱵᱟᱢ ᱡᱚᱢ ᱫᱟᱲᱮᱭᱟᱜᱼᱟ᱾ ᱟᱨᱦᱚᱸ ᱢᱮᱱᱟᱜᱼᱟ ᱞᱮᱧᱚᱜ ᱡᱟᱱᱣᱟᱨ ᱫᱚ ᱢᱤᱫᱴᱮᱡ ᱦᱚᱸ ᱵᱟᱢ ᱡᱚᱢ ᱫᱟᱲᱮᱭᱟᱠᱚᱣᱟ᱾ ᱛᱚᱨᱦᱚᱫ ᱢᱮᱱᱟᱜ ᱠᱚᱣᱟ, ᱛᱟᱭᱟᱱ ᱜᱟᱲ ᱢᱮᱱᱟᱜ ᱠᱚᱣᱟ, ᱟᱨᱦᱚᱸ ᱵᱤᱧ ᱢᱮᱱᱟᱜ ᱠᱚᱣᱟ᱾ ᱟᱫᱚ ᱱᱤᱛᱚᱜ ᱢᱟ ᱟᱭᱢᱟ ᱦᱚᱲ ᱠᱚ ᱡᱚᱢᱮᱫ ᱠᱟᱱ ᱜᱮ ᱥᱮ ᱵᱟᱠᱚ ᱡᱚᱢ ᱮᱫᱟ? ᱟᱸᱡᱚᱢ ᱢᱮ, ᱪᱮᱬᱮ ᱨᱮ ᱢᱮᱱᱟᱜ ᱠᱚᱣᱟ, ᱪᱤᱞ ᱢᱮᱱᱟᱜ ᱠᱚᱣᱟ, ᱜᱤᱫᱤ ᱢᱮᱱᱟᱜ ᱠᱚᱣᱟ, ᱴᱷᱚᱴᱷᱚᱴᱚ ᱢᱮᱱᱟᱜ ᱠᱚᱣᱟ, ᱮᱢᱟᱱ ᱮᱢᱟᱱ ᱪᱮᱬᱮ ᱢᱮᱱᱟᱜ ᱠᱚᱣᱟ, ᱴᱷᱤᱠ ᱜᱮᱭᱟ? ᱟᱫᱚ ᱩᱱᱠᱩ ᱵᱟᱢ ᱡᱚᱢ ᱫᱟᱲᱮᱭᱟᱠᱚᱣᱟ᱾ ᱟᱫᱚ ᱩᱱ ᱚᱠᱛᱮ ᱨᱮ ᱦᱚᱲ, ᱩᱱ ᱚᱠᱛᱮ ᱨᱮ ᱡᱤᱥᱩ ᱡᱟᱱᱟᱢᱚᱜ ᱞᱟᱦᱟ ᱨᱮᱭᱟᱜ ᱱᱚᱣᱟ ᱱᱤᱭᱚᱢ ᱩᱱᱠᱩ ᱠᱚ ᱢᱟᱱᱟᱣᱮᱫ ᱛᱟᱦᱮᱱᱟ, ᱴᱷᱤᱠ ᱜᱮᱭᱟ? ᱟᱫᱚ ᱱᱤᱛᱚᱜ ᱵᱚᱞᱮ ᱚᱠᱟ ᱱᱟᱣᱟ ᱱᱤᱭᱚᱢ ᱨᱮ ᱠᱟᱱᱟ, ᱟᱫᱚ ᱦᱚᱲ ᱫᱚᱠᱚ ᱢᱮᱱᱟ ᱵᱚᱞᱮ ᱥᱩᱠᱨᱤ ᱡᱤᱞ ᱵᱟᱝ ᱡᱚᱢ ᱡᱟᱹᱨᱩᱲ ᱠᱟᱱᱟ, ᱟᱨ ᱤᱭᱟᱹ ᱵᱚᱞᱮ ᱠᱚ ᱡᱚᱢ ᱮᱫᱟ᱾ ᱟᱫᱚ ᱱᱚᱣᱟ ᱫᱚ ᱚᱱᱟ ᱵᱤᱥᱣᱟᱹᱥ ᱨᱮ ᱠᱟᱱᱟ ᱢᱤᱫᱴᱮᱱ, ᱵᱚᱞᱮ ᱩᱱᱠᱩ ᱠᱚ ᱡᱚᱢᱮᱫ ᱠᱟᱱ, ᱚᱱᱟ ᱫᱚ ᱛᱮ ᱩᱱᱠᱩᱣᱟᱜ ᱵᱷᱩᱞ ᱠᱟᱱᱟ᱾ ᱚᱱᱟ ᱫᱚ ᱢᱟᱨᱮ ᱱᱤᱭᱚᱢ ᱨᱮ ᱚᱱᱟ ᱢᱟᱱᱟ ᱢᱮᱱᱟᱜᱼᱟ, ᱴᱷᱤᱠ ᱜᱮᱭᱟ? ᱢᱮᱱᱠᱷᱟᱱ ᱡᱤᱥᱩ ᱛᱤᱨᱮ ᱡᱟᱱᱟᱢ ᱮᱱᱟ, ᱡᱟᱱᱟᱢᱚᱜ ᱚᱠᱛᱮ ᱵᱟᱫ ᱫᱚ ᱴᱷᱤᱠ ᱜᱮᱭᱟ? ᱡᱟᱱᱟᱢᱚᱜ ᱚᱠᱛᱮ ᱵᱟᱫ ᱫᱚ ᱫᱟᱲᱮ ᱫᱚ ᱱᱤᱛᱚᱜ ᱫᱚ ᱵᱚᱱᱫᱚᱭᱮᱱᱟ᱾ ᱪᱮᱫᱟᱜ ᱡᱮ ᱡᱚᱛᱚ ᱚᱱᱮ ᱚᱠᱟ ᱫᱟᱲᱮ ᱛᱟᱦᱮᱸ ᱠᱟᱱᱟ ᱞᱟᱦᱟ ᱛᱮᱭᱟᱜ, ᱚᱱᱟ ᱫᱟᱲᱮ ᱫᱚ ᱱᱤᱛᱚᱜ ᱫᱚ ᱵᱚᱱᱫᱚᱭᱮᱱᱟ ᱤᱥᱟᱹᱭ ᱦᱚᱲᱟᱜ ᱫᱚ᱾ ᱡᱮᱭᱥᱮ ᱠᱤ ᱢᱮᱨᱚᱢ, ᱵᱷᱤᱰᱤ, ᱥᱤᱢ, ᱥᱩᱠᱨᱤ ᱫᱚ ᱟᱢ ᱵᱟᱢ ᱢᱟᱜ ᱫᱟᱲᱮᱭᱟᱜᱼᱟ, ᱵᱟᱢ ᱤᱭᱟᱹ ᱫᱟᱲᱮᱭᱟᱜᱼᱟ᱾ ᱟᱫᱚ ᱱᱤᱛᱚᱜ ᱫᱚ ᱡᱤᱥᱩ ᱢᱟᱹᱥᱤ ᱡᱟᱱᱟᱢᱮᱱ ᱛᱮ ᱩᱱᱤ ᱜᱚᱴᱟ ᱫᱷᱟᱹᱨᱛᱤ ᱨᱮᱱ ᱡᱟᱜᱟᱛ ᱨᱮᱱ ᱦᱚᱲ ᱠᱚ ᱞᱟᱹᱜᱤᱫ ᱢᱟᱭᱟᱢᱮ ᱡᱚᱨᱚ ᱠᱮᱫ ᱠᱷᱟᱹᱛᱤᱨ ᱛᱮ ᱱᱤᱛᱚᱜ ᱫᱚ ᱫᱟᱲᱮ ᱫᱚ ᱵᱚᱱᱫᱚᱭᱮᱱᱟ᱾ ᱪᱮᱫᱟᱜ ᱡᱮ ᱩᱱᱤ ᱟᱡ ᱛᱮᱜᱮ ᱫᱟᱲᱮᱭᱮᱱᱟ ᱠᱨᱩᱥ ᱨᱮ᱾ ᱟᱭᱟᱜ ᱢᱟᱭᱟᱢᱮ ᱡᱚᱨᱚ ᱠᱮᱫᱟ ᱡᱚᱛᱚ ᱡᱟᱜᱟᱛ ᱨᱮᱱ ᱦᱚᱲ ᱞᱟᱹᱜᱤᱫ ᱛᱮ᱾ ᱟᱪᱪᱷᱟ, ᱚᱱᱟ ᱚᱱᱠᱟᱢ ᱢᱮᱱᱫᱟ, ᱟᱨ ᱪᱮᱫ ᱠᱚ ᱢᱮᱱᱟ, ᱤᱥᱟᱹᱭ ᱦᱚᱲ ᱫᱚ ᱟᱞᱮ ᱫᱚ ᱵᱟᱞᱮ ᱡᱷᱟᱜᱽᱲᱟᱜᱼᱟ᱾ ᱟᱨ ᱡᱷᱟᱜᱽᱲᱟᱜ ᱦᱚᱲᱤᱧ ᱩᱫᱩᱜ ᱟᱢ ᱠᱷᱟᱡ ᱤᱥᱟᱹᱭ ᱦᱚᱲ? ᱡᱷᱟᱜᱽᱲᱟ? ᱤᱥᱟᱹᱭ, ᱦᱮᱸ ᱛᱚ, ᱵᱟᱭᱵᱮᱞ ᱨᱮᱢᱟ ᱚᱞ ᱵᱟᱲᱟ ᱟᱠᱟᱱ, ᱤᱧ ᱧᱮᱞ ᱟᱠᱟᱫ ᱜᱮᱭᱟ ᱵᱟᱭᱵᱮᱞ ᱠᱤᱛᱟᱹᱵ᱾ ᱦᱮᱸ᱾ ᱚᱱᱟ ᱨᱮ ᱚᱞ ᱵᱟᱲᱟ ᱢᱮᱱᱟᱜᱼᱟ ᱡᱮ ᱮᱴᱟᱜ ᱦᱚᱲ ᱥᱚᱸᱜᱮ ᱵᱟᱢ ᱡᱷᱟᱜᱽᱲᱟ ᱫᱟᱲᱮᱭᱟᱜᱼᱟ᱾ ᱟᱫᱚ ᱪᱤᱠᱟᱛᱮ ᱟᱯᱮ ᱠᱚᱫᱚ ᱯᱮ ᱡᱷᱟᱜᱽᱲᱟᱜᱼᱟ ᱛᱚᱵᱮ? ᱟᱞᱮ ᱡᱷᱟᱜᱽᱲᱟ? ᱟᱨᱮ ᱟᱸᱡᱚᱢ ᱢᱮ, ᱫᱩᱠ ᱥᱩᱠ ᱟᱸᱡᱚᱢ ᱢᱮ ᱛᱮ, ᱡᱚᱛᱚ ᱦᱚᱲ ᱟᱸᱡᱚᱢ ᱢᱮ, ᱡᱚᱛᱚ ᱦᱚᱲ ᱠᱟᱹᱭ ᱢᱟᱱᱣᱟ ᱠᱟᱱᱟ ᱵᱚᱱ, ᱟᱨ ᱠᱟᱹᱭ ᱢᱟᱱᱣᱟ ᱠᱟᱱ ᱤᱭᱟᱹᱛᱮ ᱡᱚᱛᱚ ᱦᱚᱲ ᱥᱚᱸᱜᱮ ᱛᱮ ᱵᱷᱩᱞ ᱦᱩᱭ ᱫᱟᱲᱮᱭᱟᱜᱼᱟ᱾ ᱪᱮᱫᱟᱜ ᱡᱮ ᱮᱦᱚᱵ ᱠᱷᱚᱱ ᱜᱮ ᱟᱵᱚ ᱨᱮ ᱠᱟᱹᱭ ᱢᱮᱱᱟᱜᱼᱟ, ᱴᱷᱤᱠ ᱜᱮᱭᱟ? ᱡᱟᱱᱟᱢ ᱠᱷᱚᱱ ᱟᱵᱚᱣᱟᱜ ᱠᱟᱹᱭ ᱢᱮᱱᱟᱜ ᱛᱟᱵᱚᱱᱟ᱾ ᱟᱞᱚᱢ ᱢᱮᱱᱟ ᱠᱟᱹᱴᱤᱡ ᱜᱤᱫᱽᱨᱟᱹ ᱡᱟᱱᱟᱢ ᱮᱱᱟ, ᱠᱟᱹᱭ ᱵᱟᱹᱱᱩᱜᱼᱟ᱾ ᱢᱟᱹᱥᱤ ᱢᱟ ᱚᱱᱟ ᱜᱮ ᱢᱟ ᱢᱮᱱ ᱟᱠᱟᱫ, ᱤᱧ ᱫᱚ ᱚᱠᱚᱭ ᱥᱚᱸᱜᱮ ᱦᱚᱸ ᱵᱟᱹᱧ ᱡᱷᱟᱜᱽᱲᱟᱜᱼᱟ, ᱤᱧ ᱵᱷᱟᱞᱮ ᱤᱧ ᱫᱟᱱᱚᱜᱼᱟ᱾ ᱚᱠᱚᱭ? ᱤᱧ ᱥᱩᱞᱤ ᱨᱮᱧ ᱪᱟᱲᱦᱟᱜᱼᱟ, ᱮᱱᱦᱚᱸ ᱤᱧ ᱫᱚ ᱮᱴᱟᱜ ᱦᱚᱲ ᱥᱚᱸᱜᱮ ᱵᱟᱹᱧ ᱡᱷᱟᱜᱽᱲᱟᱜᱼᱟ᱾ ᱟᱫᱚ ᱪᱮᱫᱟᱜ ᱛᱚᱵᱮ ᱤᱥᱟᱹᱭ ᱦᱚᱲ ᱫᱚ ᱟᱞᱚᱯᱮ ᱡᱷᱟᱜᱽᱲᱟᱜ ᱠᱟᱱᱟ ᱮᱴᱟᱜ ᱦᱚᱲ ᱥᱚᱸᱜᱮ? ᱱᱚᱣᱟ ᱢᱟᱥᱮ ᱞᱟᱹᱭ ᱢᱮ ᱢᱟᱱᱮ᱾ ᱟᱨᱮ ᱡᱤᱥᱩ ᱫᱚ ᱵᱟᱭ ᱡᱷᱟᱜᱽᱲᱟ ᱞᱮᱱᱟ ᱦᱳ᱾ ᱟᱫᱚ ᱤᱥᱟᱹᱭ ᱦᱚᱲ ᱟᱯᱮ ᱡᱟᱦᱟᱸᱭᱟᱜ ᱤᱭᱟᱹ ᱵᱟᱯᱮ, ᱡᱤᱣᱤ ᱵᱟᱯᱮ ᱦᱟᱛᱟᱣ ᱛᱟᱠᱚᱣᱟ? ᱚᱠᱚᱭ ᱥᱚᱸᱜᱮ ᱞᱮ ᱡᱷᱟᱜᱽᱲᱟ? ᱚᱱᱟ ᱛᱚᱧ ᱢᱮᱛᱟᱢ ᱠᱟᱱᱟ, ᱤᱧ ᱫᱟᱫᱟ ᱠᱚ ᱜᱚᱡ ᱠᱟᱱᱟ ᱤᱥᱟᱹᱭ ᱦᱚᱲ, ᱯᱟᱹᱛᱭᱟᱹᱜ ᱠᱟᱱᱟᱢ? ᱦᱟᱹᱨ ᱵᱟᱹᱲᱤᱡ, ᱪᱮᱫ ᱟᱢ ᱮᱴᱟᱜ ᱥᱮᱫ ᱮᱢ ᱤᱫᱤᱭᱮᱫᱟ? ᱟᱸᱡᱚᱢ ᱢᱮ᱾ ᱟᱫᱚ ᱟᱸᱡᱚᱢ ᱢᱮ ᱦᱳ᱾ ᱟᱯᱮ ᱵᱟᱭᱵᱮᱞ ᱨᱮᱫᱚ ᱛᱚᱵᱮ ᱪᱮᱫᱟᱜ ᱚᱞ ᱠᱟᱱᱟ ᱡᱤᱥᱩ ᱫᱚ ᱱᱚᱝᱠᱟ ᱫᱚ ᱵᱟᱭ ᱢᱮᱱ ᱠᱟᱜᱼᱟ? ᱟᱸᱡᱚᱢ ᱢᱮ, ᱡᱟᱦᱟᱸᱭ ᱩᱱᱤ ᱤᱥᱚᱨ, ᱤᱥᱚᱨ ᱟᱹᱰᱤ ᱢᱟᱨᱟᱝ ᱫᱩᱛ ᱮ ᱵᱮᱱᱟᱣ ᱞᱮᱫᱮᱭᱟ, ᱮᱠᱫᱚᱢ ᱢᱟᱨᱟᱝ ᱫᱩᱛ, ᱚᱠᱚᱭ ᱫᱚ ᱞᱩᱥᱤᱯᱷᱮᱨ, ᱱᱤᱛᱚᱜ ᱥᱟᱭᱛᱟᱱ ᱢᱮᱱᱛᱮᱞᱮ, ᱞᱩᱥᱤᱯᱷᱮᱨ ᱥᱟᱭᱛᱟᱱ ᱛᱮ ᱱᱤᱛᱚᱜ ᱵᱚᱱ ᱵᱟᱰᱟᱭ ᱠᱟᱱᱟ᱾ ᱩᱱᱤ ᱞᱩᱥᱤᱯᱷᱮᱨ ᱥᱟᱭᱛᱟᱱ ᱤᱥᱚᱨ ᱵᱟᱨᱟᱵᱟᱨᱤ ᱩᱱᱤᱭᱟᱜ, ᱵᱚᱞᱮ ᱩᱱᱤᱭᱟᱜ ᱫᱟᱲᱮ ᱵᱚᱞᱮ ᱩᱱᱤ ᱮᱢᱟᱣᱟᱫᱮ ᱛᱟᱦᱮᱱᱟ, ᱩᱱᱤ ᱜᱷᱚᱢᱚᱸᱰ ᱦᱮᱡ ᱟᱫᱮᱭᱟ ᱡᱮ ᱵᱚᱞᱮ ᱤᱧ ᱫᱚ ᱱᱚᱜᱼᱚᱭ ᱤᱥᱚᱨ ᱵᱟᱨᱟᱵᱟᱨᱤ ᱱᱤᱛᱚᱜ ᱤᱧᱟᱹᱜ ᱫᱟᱲᱮ ᱦᱮᱡ ᱟᱠᱟᱱᱟ, ᱩᱱᱟᱹᱜ ᱯᱟᱣᱟᱨ ᱮ ᱮᱢ ᱠᱟᱣᱫᱤᱧᱟ᱾ ᱩᱱᱤ ᱫᱚ ᱟᱭᱟᱜ ᱜᱷᱚᱢᱚᱸᱰ ᱟᱨ ᱟᱭᱟᱜ ᱫᱟᱲᱮ ᱛᱟᱭᱚᱢ ᱛᱮ ᱤᱥᱛᱮᱢᱟᱞ ᱠᱮᱫᱟᱭ᱾ ᱢᱮᱱᱫᱟ ᱵᱚᱞᱮ ᱤᱧ ᱜᱮ ᱢᱟᱨᱟᱝ ᱦᱚᱲ ᱤᱧ ᱵᱮᱱᱟᱜᱼᱟ᱾ ᱞᱩᱥᱤᱯᱷᱚᱨ ᱢᱟ ᱟᱯᱮ ᱨᱮᱱ ᱤᱭᱟᱹ ᱜᱮ ᱛᱟᱦᱮᱸ ᱠᱟᱱ᱾ ᱟᱫᱚ ᱟᱸᱡᱚᱢ ᱢᱮᱥᱮ, ᱟᱫᱚ ᱚᱱᱟ ᱤᱭᱟᱹᱛᱮ ᱩᱱᱤ ᱥᱟᱨᱟᱯ, ᱩᱱᱤ ᱜᱮᱛᱚ ᱠᱚ ᱞᱮᱵᱮᱫ ᱧᱩᱨᱦᱟᱹᱣ ᱠᱟᱫᱮᱭᱟ᱾ ᱪᱚᱴ ᱨᱮᱱ ᱪᱟᱸᱫᱚ ᱩᱱᱤ ᱜᱮᱛᱚᱭ ᱞᱮᱵᱮᱫ ᱧᱩᱨᱦᱟᱹᱣ ᱠᱟᱫᱮᱭᱟ᱾ ᱟᱫᱚ ᱩᱱᱤ ᱫᱚ ᱢᱮᱱᱫᱟ ᱢᱟᱨᱟᱝ ᱵᱩᱨᱩᱭ ᱞᱮᱵᱮᱫ ᱧᱩᱨᱦᱟᱹᱣ ᱠᱟᱫᱮᱭᱟ᱾ ᱢᱟᱨᱟᱝ ᱵᱩᱨᱩᱭ ᱧᱩᱨᱦᱟᱹ ᱦᱚᱪᱚ ᱠᱟᱱᱟ᱾ ᱤᱧ ᱫᱚ ᱚᱱᱟ ᱟᱸᱡᱚᱢ ᱠᱟᱜ ᱛᱟᱭᱟ ᱥᱮ ᱵᱟᱝ? ᱟᱨ ᱵᱟᱠᱷᱟᱱ ᱱᱤᱛᱚᱜ ᱜᱮ ᱧᱮᱞ ᱢᱮ᱾ ᱚᱱᱟ ᱫᱚ ᱨᱚᱲ ᱠᱟᱫᱟᱢ ᱜᱳ? ᱵᱟᱝ, ᱚᱱᱟ ᱫᱚ ᱵᱟᱝ᱾ ᱩᱱᱤ ᱫᱚ ᱪᱮᱫᱟᱜ ᱢᱮᱱ ᱠᱮᱫᱟ ᱢᱟᱨᱟᱝ ᱵᱩᱨᱩᱭ ᱞᱮᱵᱮᱫ ᱧᱩᱨᱦᱟᱹ ᱦᱚᱪᱚ ᱠᱟᱱᱟ? ᱟᱨ ᱩᱱᱤ ᱦᱟᱹᱱᱤ ᱟᱨᱮ ᱩᱱᱤ ᱨᱚᱲ ᱠᱟᱫᱟᱭ, ᱟᱪᱪᱷᱟ, ᱩᱱᱤ ᱨᱚᱲ ᱠᱟᱫᱟᱭ, ᱵᱷᱩᱞ ᱠᱟᱫᱟᱭ, ᱴᱷᱤᱠ ᱜᱮᱭᱟ, ᱚᱱᱟ ᱫᱚ ᱵᱟᱹᱧ ᱢᱮᱱ ᱟᱫᱚ ᱩᱱᱤ ᱢᱟᱠᱚ ᱯᱷᱟᱫᱟᱨ ᱠᱚ ᱞᱟᱹᱭ ᱠᱟᱱ, ᱟᱫᱚ ᱪᱮᱫ ᱞᱮᱠᱟᱱ ᱯᱷᱟᱫᱟᱨ ᱩᱱᱤ ᱚᱠᱚᱭᱴᱟᱜ ᱫᱚ? ᱦᱳ, ᱯᱷᱟᱫᱟᱨ ᱫᱚ ᱤᱧ ᱫᱚ ᱵᱟᱹᱧ ᱵᱤᱥᱣᱟᱥᱚᱜ ᱠᱟᱱᱟ, ᱱᱩᱭ ᱯᱷᱟᱫᱟᱨ ᱠᱟᱱᱟᱭ, ᱴᱷᱤᱠ ᱜᱮᱭᱟ, ᱯᱷᱟᱫᱟᱨ ᱛᱟᱦᱮᱱ ᱠᱷᱟᱱ ᱫᱚ ᱚᱱᱠᱟ ᱫᱚ ᱵᱟᱭ ᱜᱟᱞᱢᱟᱨᱟᱣ ᱠᱚᱜᱼᱟ᱾ ᱦᱚᱸ, ᱟᱞᱚᱯᱮ ᱯᱷᱟᱥᱟᱣ ᱮᱭᱟ᱾ ᱛᱚᱵᱮ ᱪᱤᱠᱟ, ᱩᱱᱤ ᱜᱮ ᱛᱚᱭ ᱯᱷᱳᱱ ᱞᱮᱫᱟ, ᱢᱮᱱᱫᱟ, "ᱤᱧ ᱫᱚ ᱱᱚᱝᱠᱟᱱ ᱦᱚᱲ ᱠᱟᱱᱟ ᱥᱮ ᱦᱟᱱᱠᱟᱱ ᱦᱚᱲ ᱠᱟᱱᱟ᱾" ᱟᱨᱮ, ᱩᱱᱤᱭᱟᱜ ᱯᱨᱩᱯᱷ ᱩᱫᱩᱜ ᱦᱩᱭᱩᱜᱼᱟ, ᱩᱱᱤ ᱧᱮᱞ ᱦᱩᱭᱩᱜᱼᱟ, ᱪᱮᱫ ᱠᱟᱱᱟ ᱵᱟᱝ ᱠᱟᱱᱟ᱾ ᱵᱟᱹᱵᱩ ᱴᱩᱰᱩ ᱠᱤᱱ ᱚᱠᱟᱨᱤᱧ ᱜᱟᱞᱢᱟᱨᱟᱣ ᱠᱟᱱ, ᱚᱱᱟ ᱟᱸᱡᱚᱢ ᱢᱮ ᱟᱨ ᱞᱟᱹᱭ ᱢᱮ᱾ ᱟᱫᱚ ᱚᱱᱟ ᱠᱟᱛᱷᱟ ᱞᱟᱹᱭ ᱦᱩᱭᱩᱜᱼᱟ ᱛᱚ, ᱚᱱᱠᱟᱱ ᱠᱟᱱᱟᱭ ᱵᱟᱝ ᱠᱟᱱᱟᱭ, ᱟᱹᱣᱲᱤᱭᱟᱜ ᱫᱚ ᱡᱟᱦᱟᱸᱭ ᱠᱷᱟᱹᱞᱤ ᱥᱳᱥᱟᱞ ᱢᱤᱰᱤᱭᱟ ᱨᱮ᱾ ᱚᱱᱟᱧ ᱞᱟᱹᱭ ᱠᱮᱫ, ᱵᱟᱝᱜᱟᱞ ᱨᱮᱱ ᱠᱟᱹᱱᱟᱹᱧ᱾ ᱵᱟᱝᱜᱟᱞ ᱨᱮᱱ ᱠᱟᱱᱟᱭ ᱡᱟᱦᱟᱸ, ᱴᱷᱤᱠ ᱜᱮᱭᱟ, ᱚᱠᱚᱭ ᱫᱤᱠᱟᱹ ᱵᱚᱱᱟ, ᱢᱮᱱᱠᱷᱟᱱ ᱟᱫᱚ ᱱᱚᱛᱮ ᱟᱸᱡᱚᱢ ᱢᱮ, ᱟᱢ ᱯᱟᱵᱽᱞᱤᱠ ᱠᱟᱱᱟᱭ ᱟᱨ ᱡᱟᱦᱟᱸᱭ ᱟᱹᱣᱲᱤ ᱟᱯᱮ ᱜᱮ ᱱᱚᱝᱠᱟ ᱯᱮ ᱞᱟᱹᱭᱟ, ᱟᱞᱮ ᱫᱚ ᱮᱱᱛᱮᱫ ᱡᱟᱦᱟᱸᱭ ᱠᱚᱠᱚ ᱢᱮᱱᱟ, ᱦᱮᱸ, ᱟᱞᱮ ᱫᱚ ᱱᱚᱝᱠᱟ ᱥᱮ ᱦᱟᱱᱠᱟ, ᱟᱞᱮ ᱫᱚ ᱤᱥᱟᱹᱭ ᱦᱚᱲ ᱫᱚ ᱟᱸᱡᱚᱢ ᱢᱮ, ᱮᱠᱫᱚᱢ ᱛᱮᱜᱮ ᱵᱟᱞᱮ ᱟᱸᱡᱚᱢ ᱢᱮ, ᱡᱚᱢ ᱧᱩᱭᱟ᱾ ᱤᱧᱟᱹᱜ ᱠᱟᱛᱷᱟ ᱟᱸᱡᱚᱢ, ᱥᱟᱯᱷᱟ ᱠᱟᱛᱷᱟ ᱟᱸᱡᱚᱢ ᱢᱮ, ᱦᱮᱸ, ᱟᱸᱡᱚᱢ ᱢᱮ, ᱥᱟᱯᱷᱟ ᱠᱟᱛᱷᱟ ᱟᱸᱡᱚᱢ ᱢᱮ᱾ ᱵᱚᱞᱮ ᱟᱞᱮ ᱟᱰᱮ ᱯᱟᱥᱮ ᱨᱮᱦᱚᱸ ᱵᱤᱫᱤᱱ ᱦᱚᱲ ᱢᱮᱱᱟᱜ ᱠᱚᱣᱟ, ᱤᱥᱟᱹᱭ ᱦᱚᱲ ᱢᱮᱱᱟᱜ ᱠᱚᱣᱟ, ᱟᱞᱮ ᱟᱹᱰᱤ ᱢᱤᱞ ᱡᱳᱞ ᱞᱮ ᱛᱟᱦᱮᱱ ᱠᱟᱱᱟ, ᱴᱷᱤᱠ ᱜᱮᱭᱟ᱾ ᱚᱠᱚᱭ ᱤᱥᱟᱹᱭ ᱦᱚᱲ ᱦᱚᱸ ᱵᱚᱞᱮ ᱵᱤᱫᱤᱱ ᱦᱚᱲ ᱵᱟᱠᱚ ᱤᱫᱨᱤ ᱞᱟᱹᱲᱦᱟᱹᱭ ᱡᱷᱟᱜᱽᱲᱟ ᱵᱟᱹᱱᱩᱜᱼᱟ, ᱥᱮ ᱱᱩᱠᱩ ᱵᱤᱫᱤᱱ ᱦᱚᱲ ᱦᱚᱸ ᱤᱥᱟᱹᱭ ᱦᱚᱲ ᱵᱟᱠᱚ ᱤᱫᱨᱤ ᱨᱟᱸᱜᱟᱣ ᱠᱚᱣᱟ, ᱡᱚᱛᱚ ᱦᱚᱲ ᱜᱮᱞᱮ ᱜᱚᱲᱚ ᱜᱚᱯᱚᱲᱚᱜ ᱠᱟᱱᱟ ᱯᱚᱨᱚᱵᱽ ᱯᱚᱨᱵᱟᱥ ᱨᱮ, ᱫᱩᱠ ᱥᱩᱠ ᱨᱮ᱾ ᱟᱨ ᱟᱯᱮ ᱫᱚ ᱟᱯᱮ ᱟᱛᱳ ᱨᱮ ᱪᱮᱫ ᱞᱮᱠᱟ ᱯᱮ ᱛᱟᱦᱮᱱ ᱠᱟᱱᱟ, ᱚᱱᱟ ᱫᱚ ᱵᱟᱹᱧ ᱵᱟᱲᱟᱭᱟ, ᱴᱷᱤᱠ ᱜᱮᱭᱟ᱾ ᱟᱫᱚ ᱱᱚᱣᱟ ᱫᱚ ᱪᱮᱫ ᱞᱮᱠᱟ ᱫᱷᱚᱨᱚᱢ ᱠᱟᱱ ᱛᱟᱵᱚᱱᱟ? ᱢᱟᱱᱞᱮ ᱦᱟᱹᱱᱤ ᱤᱥᱟᱹᱭ ᱦᱚᱲ ᱵᱤᱫᱤᱱ ᱦᱚᱲᱮᱢ ᱨᱟᱸᱜᱟᱣᱮᱭᱟ, ᱵᱤᱫᱤᱱ ᱦᱚᱲ ᱫᱚ ᱤᱥᱟᱹᱭ ᱦᱚᱲᱮᱢ ᱨᱟᱸᱜᱟᱣᱮᱭᱟ, ᱟᱫᱚ ᱱᱚᱣᱟ ᱫᱚ ᱫᱷᱚᱨᱚᱢ ᱠᱟᱱ ᱛᱟᱵᱚᱱᱟ? ᱚᱱᱟ ᱫᱚ ᱵᱟᱝ ᱠᱟᱱᱟ᱾ ᱟᱵᱚ ᱦᱚᱲ ᱠᱟᱱᱟ ᱵᱚᱱ, ᱡᱟᱦᱟᱸᱴᱟᱜ ᱟᱥᱛᱷᱟ ᱢᱮᱱᱟᱜ ᱛᱟᱵᱚᱱᱟ ᱟᱵᱚᱣᱟᱜ, ᱚᱱᱟ ᱥᱚᱢᱢᱟᱱ ᱦᱩᱭᱩᱜ ᱛᱟᱵᱚᱱᱟ ᱛᱚ᱾ ᱱᱩᱭ ᱡᱩᱜᱽᱱᱩᱣᱟᱜ ᱮᱢ ᱟᱸᱡᱚᱢ ᱞᱮᱫ ᱛᱟᱭ ᱜᱮᱭᱟ? ᱚᱠᱚᱭᱟᱜ? ᱡᱩᱜᱽᱱᱩᱣᱟᱜ ᱮᱢ ᱧᱮᱞ ᱠᱟᱫ ᱛᱟᱭ ᱜᱮᱭᱟ ᱛᱚ? ᱡᱩᱜᱽᱱᱩᱣᱟᱜ? ᱡᱩᱜᱽᱱᱩ ᱵᱟᱹᱵᱩ ᱩᱱᱤ ᱠᱚ ᱢᱮᱛᱟᱭ ᱠᱟᱱ, ᱩᱱᱤ ᱯᱟᱠᱩᱲ ᱥᱮᱫ ᱨᱮ, ᱩᱱᱤ ᱢᱤᱫᱴᱮᱡ ᱤᱭᱩᱴᱩᱵᱟᱨ ᱢᱮᱱᱟᱭ᱾ ᱦᱮᱸ, ᱦᱮᱸ, ᱩᱱᱤ ᱪᱮᱫ ᱮ ᱢᱮᱱᱫᱟ? ᱦᱮᱸ, ᱩᱱᱤ ᱪᱮᱫ ᱮ ᱢᱮᱱ ᱞᱮᱫᱟ? ᱤᱧ ᱫᱟᱫᱟᱭ ᱜᱚᱡ ᱮᱱᱟ, ᱤᱥᱟᱹᱭ ᱦᱚᱲ ᱢᱤᱫᱴᱮᱡ ᱵᱟᱠᱚ ᱡᱟᱨᱣᱟ ᱞᱮᱱᱟ᱾ ᱵᱤᱫᱤᱱ ᱦᱚᱲ ᱠᱚ ᱜᱚᱲᱚ ᱟᱠᱟᱫᱤᱧᱟ᱾ ᱠᱩᱞᱤᱭᱮᱢ ᱱᱟᱦᱟᱜ ᱟᱨ ᱯᱷᱳᱱ ᱠᱟᱛᱮ, ᱯᱷᱳᱱ ᱱᱚᱢᱵᱚᱨ ᱤᱧ ᱮᱢᱟᱢ ᱥᱮ ᱪᱮᱫ? ᱟᱪᱪᱷᱟ, ᱯᱷᱳᱱ ᱱᱚᱢᱵᱚᱨ ᱩᱱᱤᱭᱟᱜ ᱢᱮᱱᱟᱜ ᱛᱟᱢᱟ? ᱟᱫᱚ ᱛᱚᱵᱮ ᱩᱱ ᱜᱷᱟᱹᱲᱤᱡ ᱤᱥᱟᱹᱭ ᱦᱚᱲ ᱫᱚ ᱚᱠᱟ ᱨᱮᱠᱚ ᱛᱟᱦᱮᱸ ᱠᱟᱱᱟ? ᱟᱸᱡᱚᱢ ᱢᱮ ᱛᱮ, ᱴᱷᱤᱠ ᱜᱮᱭᱟ᱾ ᱟᱫᱚ ᱩᱱᱤ, ᱤᱧ ᱢᱟᱧ ᱧᱮᱞ ᱟᱠᱟᱫ ᱛᱟᱭ ᱜᱮᱭᱟ ᱩᱱᱤᱭᱟᱜ ᱵᱷᱤᱰᱤᱭᱳ᱾ ᱩᱱᱤ ᱪᱮᱫ ᱮ ᱢᱮᱱ ᱠᱟᱫᱟ? ᱩᱱᱤ ᱱᱚᱣᱟ ᱠᱟᱛᱷᱟᱭ ᱢᱮᱱ ᱠᱟᱫᱟ ᱡᱮ ᱵᱟᱝᱢᱟ ᱤᱥᱟᱹᱭ ᱦᱚᱲ ᱵᱚᱞᱮ ᱵᱟᱭᱵᱮᱞ ᱨᱮ ᱚᱞ ᱢᱮᱱᱟᱜᱼᱟ, ᱡᱟᱦᱟᱸᱭ ᱤᱧ ᱯᱨᱚᱵᱷᱩ, ᱯᱨᱚᱵᱷᱩ ᱠᱚ ᱦᱚᱦᱚᱣᱟᱹᱧ ᱠᱟᱱ, ᱡᱟᱦᱟᱸᱭ ᱤᱧ ᱯᱨᱚᱵᱷᱩ, ᱯᱨᱚᱵᱷᱩ ᱠᱚ ᱦᱚᱦᱚᱣᱟᱹᱧ ᱠᱟᱱ, ᱡᱚᱛᱚ ᱦᱚᱲ ᱫᱚ ᱥᱮᱨᱢᱟ ᱨᱟᱡᱽ ᱨᱮ ᱵᱟᱠᱚ ᱥᱮᱴᱮᱨᱚᱜᱼᱟ᱾ ᱟᱞᱚᱢ ᱞᱟᱹᱭ ᱤᱧᱟᱹ, ᱱᱚᱣᱟ ᱢᱟ ᱦᱟᱹᱠᱤᱠᱚᱛ ᱟᱡ ᱛᱮᱭ ᱞᱟᱹᱭ ᱞᱮ᱾ ᱠᱩᱞᱤᱭᱮᱢ ᱟᱨ ᱯᱷᱳᱱ ᱠᱟᱛᱮ᱾ ᱚᱱᱟ ᱠᱟᱛᱷᱟ ᱜᱮ ᱢᱟᱧ ᱞᱟᱹᱭᱟᱢ ᱠᱟᱱ ᱦᱳ᱾ ᱚᱱᱟ ᱠᱟᱛᱷᱟ ᱜᱮ ᱢᱟᱧ ᱞᱟᱹᱭᱟᱢ ᱠᱟᱱ, ᱵᱟᱭᱵᱮᱞ ᱨᱮ ᱚᱞ ᱢᱮᱱᱟᱜᱼᱟ, ᱡᱟᱦᱟᱸᱭ ᱦᱚᱲ ᱤᱧ ᱯᱨᱚᱵᱷᱩ, ᱯᱨᱚᱵᱷᱩ᱾ ᱚᱞ ᱞᱟᱜ ᱟᱢ ᱪᱮᱫᱟᱜ ᱮᱢ ᱞᱟᱹᱭᱟᱹᱧ ᱠᱟᱱᱟ? ᱤᱧ ᱢᱟ ᱦᱟᱹᱠᱤᱠᱟᱛ ᱤᱧ ᱞᱟᱹᱭᱟᱢ ᱠᱟᱱ᱾ ᱟᱫᱚ ᱪᱮᱫ ᱦᱚᱸ ᱩᱱᱠᱩ ᱤᱥᱟᱹᱭ ᱠᱟᱱ ᱛᱮ ᱫᱚ ᱪᱮᱫ ᱵᱚᱞᱮ ᱡᱚᱛᱚ ᱦᱚᱲ ᱨᱮ ᱯᱨᱚᱵᱷᱩ ᱨᱟᱡᱚᱜ ᱠᱟᱱᱟ ᱥᱮ ᱪᱮᱫ? ᱡᱚᱛᱚ ᱦᱚᱲ ᱨᱮ ᱡᱤᱥᱩᱭ ᱨᱟᱡᱚᱜ ᱠᱟᱱᱟ? ᱵᱟᱝ, ᱟᱫᱚ ᱟᱛᱳ ᱨᱮᱱ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ ᱤᱥᱟᱹᱭ ᱦᱚᱸ? ᱩᱱᱠᱩ ᱪᱮᱫᱟᱜ ᱵᱟᱠᱚ ᱜᱚᱲᱚ ᱟᱫᱮᱭᱟ? ᱩᱱᱤ ᱠᱷᱩᱫ ᱟᱡ ᱛᱮᱭ ᱞᱟᱹᱭ ᱠᱟᱜᱼᱟ᱾ ᱟᱨᱮ ᱞᱟᱹᱭ ᱠᱮᱫᱟᱭ, ᱩᱱᱤ ᱥᱟᱶᱛᱮ ᱚᱱᱠᱟ ᱦᱩᱭ ᱠᱟᱱᱟ, ᱛᱚᱵᱮ ᱛᱚᱨᱮ ᱞᱟᱹᱭ ᱠᱮᱫᱟ ᱦᱳ᱾ ᱦᱮᱸ ᱛᱚ, ᱟᱫᱚ ᱛᱚᱵᱮ ᱤᱥᱟᱹᱭ ᱦᱚᱲ ᱫᱚ ᱚᱠᱟ ᱨᱮᱯᱮ ᱛᱟᱦᱮᱸ ᱠᱟᱱᱟ? ᱜᱷᱟᱹᱲᱤᱡ ᱪᱮᱫᱟᱜ ᱵᱟᱯᱮ ᱜᱚᱲᱚ ᱟᱫᱮᱭᱟ? ᱩᱱᱠᱩ ᱪᱮᱫᱟᱜ ᱵᱟᱠᱚ ᱜᱚᱲᱚ ᱟᱫᱮᱭᱟ? ᱩᱱᱠᱩᱣᱟᱜ ᱫᱚ ᱟᱠᱚᱣᱟᱜ ᱢᱚᱱᱛᱚᱵᱵᱚ ᱫᱚ ᱪᱤᱠᱟᱢ ᱵᱟᱲᱟᱭ ᱫᱟᱲᱮᱭᱟᱜᱼᱟ? ᱩᱱᱤ ᱠᱚ ᱞᱟᱹᱭᱟ, ᱩᱱᱤ ᱠᱚ ᱞᱟᱹᱭᱟ ᱛᱚᱵᱮ ᱛᱚ, ᱩᱱᱤ ᱠᱚ ᱞᱟᱹᱭᱟ ᱛᱚᱵᱮ ᱛᱚ᱾ ᱵᱟᱝ, ᱵᱤᱵᱷᱤᱱᱱᱚ ᱪᱮᱫᱟᱜ ᱮᱢ ᱜᱚᱲᱚ ᱦᱚᱪᱚ ᱠᱟᱱᱟ ᱟᱢ ᱫᱚ ᱛᱚᱵᱮ? ᱟᱢ ᱢᱟ ᱵᱤᱵᱷᱤᱱᱱᱚ ᱦᱚᱲ ᱢᱟᱢ ᱨᱟᱸᱜᱟᱣ ᱟᱠᱚ᱾ ᱚᱠᱚᱭ ᱨᱟᱸᱜᱟᱣᱟᱭ ᱠᱟᱱᱟ ᱦᱳ? ᱦᱮᱸ ᱛᱚ, ᱥᱟᱯᱳᱨᱴ ᱪᱮᱫᱟᱜ, ᱜᱚᱲᱚ ᱪᱮᱫᱟᱜ ᱮᱢ ᱠᱷᱚᱡ ᱮᱱᱟ? ᱟᱸᱡᱚᱢ ᱢᱮ, ᱩᱱ ᱚᱠᱛᱮ ᱨᱮ ᱩᱱᱠᱩ ᱠᱚ ᱜᱚᱲᱚᱣᱟᱫᱮᱭᱟ, ᱟᱹᱰᱤ ᱢᱚᱡᱽ ᱠᱟᱛᱷᱟ ᱠᱟᱱᱟ᱾ ᱩᱱᱠᱩ ᱠᱚ ᱜᱚᱲᱚᱣᱟᱫᱮᱭᱟ, ᱢᱚᱡᱽ ᱠᱟᱛᱷᱟ ᱠᱟᱱᱟ᱾ ᱟᱨ ᱚᱠᱚᱭ ᱵᱟᱠᱚ ᱜᱚᱲᱚᱣᱟᱫᱮᱭᱟ, ᱩᱱᱠᱩ ᱫᱚ ᱟᱠᱚᱣᱟᱜ ᱤᱭᱟᱹ ᱠᱚ ᱩᱫᱩᱜ ᱠᱮᱫᱟ, ᱵᱟᱝᱢᱟ ᱵᱚᱞᱮ ᱛᱤᱱᱟᱹᱜ ᱟᱠᱚᱣᱟᱜ ᱵᱤᱥᱣᱟᱹᱥ ᱢᱮᱱᱟᱜᱼᱟ ᱩᱱᱤ ᱯᱨᱚᱵᱷᱩ ᱨᱮ, ᱚᱱᱟ ᱠᱚ ᱫᱚ ᱥᱚᱫᱚᱨ ᱠᱮᱫᱟ ᱟᱠᱚᱣᱟᱜ ᱠᱟᱹᱢᱤ ᱦᱚᱛᱮ ᱛᱮ, ᱡᱮ ᱵᱚᱞᱮ ᱟᱞᱮ ᱫᱚ ᱱᱚᱜᱼᱚᱭ ᱯᱨᱚᱵᱷᱩ ᱨᱮ ᱠᱚᱢ ᱵᱤᱥᱣᱟᱹᱥᱤ ᱠᱟᱱᱟᱞᱮ, ᱚᱱᱟ ᱠᱚ ᱥᱚᱫᱚᱨ ᱠᱮᱫᱟ᱾ ᱦᱮᱸ ᱛᱚ, ᱟᱫᱚ ᱪᱮᱫᱟᱜ ᱯᱮ ᱚᱱᱟ, ᱢᱟᱱᱮ ᱤᱧ ᱫᱚ ᱚᱱᱟ ᱢᱟᱱᱮᱧ ᱠᱷᱚᱡᱚᱜ ᱠᱟᱱᱟ ᱵᱚᱞᱮ, ᱪᱮᱫᱟᱜ ᱛᱚᱵᱮ ᱵᱟᱠᱚ ᱜᱚᱲᱚ ᱟᱫᱮᱭᱟ ᱩᱱ ᱜᱷᱟᱹᱲᱤᱡ ᱫᱚ? ᱢᱟᱱᱮ, ᱚᱱᱟ ᱫᱚ ᱢᱟᱱᱮ ᱫᱚ ᱩᱱᱠᱩ ᱠᱩᱞᱤ ᱠᱚ ᱦᱩᱭᱩᱜᱼᱟ ᱦᱳ, ᱩᱱᱠᱩ ᱠᱩᱞᱤ ᱠᱚ ᱦᱩᱭᱩᱜᱼᱟ᱾ ᱤᱧ ᱫᱚ ᱱᱚᱰᱮᱧ ᱞᱟᱹᱭ ᱫᱟᱲᱮᱭᱟᱜᱼᱟ ᱢᱟᱱᱮ ᱪᱮᱫ ᱠᱟᱱᱟ ᱵᱟᱝ ᱠᱟᱱᱟ ᱩᱱᱠᱩᱣᱟᱜ ᱫᱚ? ᱦᱮᱸ ᱛᱚ, ᱟᱫᱚ ᱩᱱᱤ ᱠᱩᱞᱤᱭᱮᱢ ᱟᱡ ᱜᱮ, ᱡᱩᱜᱽᱱᱩ ᱜᱮ ᱠᱩᱞᱤᱭᱮᱢ, ᱱᱚᱢᱵᱚᱨ ᱤᱧ ᱮᱢᱟᱢᱟ᱾ ᱡᱩᱜᱽᱱᱩ ᱫᱚ ᱪᱮᱫ ᱤᱧ ᱠᱩᱞᱤ, ᱡᱩᱜᱽᱱᱩ ᱠᱩᱞᱤ ᱠᱟᱛᱮ ᱦᱚᱸ ᱩᱱᱤ ᱫᱚ ᱵᱟᱭ ᱞᱟᱹᱭ ᱫᱟᱲᱮᱭᱟᱜᱼᱟ᱾ ᱩᱱᱠᱩ ᱚᱠᱚᱭ ᱠᱚ ᱵᱟᱠᱚ ᱥᱩᱨ ᱮᱱᱟ, ᱵᱟᱠᱚ ᱜᱚᱲᱚ ᱞᱮᱱᱟ, ᱩᱱᱠᱩ ᱠᱚ ᱞᱟᱹᱭ ᱫᱟᱲᱮᱭᱟᱜᱼᱟ ᱚᱱᱟ ᱨᱮᱱᱟᱜ ᱢᱟᱱᱮ᱾ ᱟᱢ ᱪᱮᱫ ᱵᱚᱞᱮ, ᱟᱢᱮᱢ ᱢᱟᱱᱟᱭᱮᱭᱟ ᱱᱩᱭ? ᱪᱮᱫ ᱞᱟᱹᱜᱤᱫ ᱢᱟᱱᱟᱭᱮᱭᱟ ᱟᱢ ᱵᱷᱤᱰᱤᱭᱳ ᱵᱮᱱᱟᱣ ᱱᱩᱭ? ᱤᱧ ᱵᱟᱝ ᱤᱭᱟᱹᱧ ᱟᱹᱭᱠᱟᱹᱣ ᱠᱷᱟᱱ ᱱᱚᱣᱟ ᱵᱚᱸᱜᱟ ᱵᱩᱨᱩ ᱨᱮᱱᱟᱜ ᱮ ᱨᱚᱲ ᱠᱮᱫ, ᱢᱟᱱᱟᱣ ᱵᱟᱠᱷᱟᱱ ᱪᱤᱠᱟᱹᱭᱟ? ᱵᱟᱭ ᱨᱚᱲᱟ ᱟᱨ ᱵᱟᱭ ᱵᱮᱱᱟᱣᱟ᱾ ᱫᱷᱚᱨᱚᱢ ᱵᱤᱨᱩᱫᱷ ᱨᱮᱭᱟᱜ ᱵᱟᱭ ᱵᱮᱱᱟᱣᱟ᱾ ᱞᱟᱦᱟᱨᱮ ᱢᱮᱱ ᱞᱮᱫᱟ ᱤᱧ, ᱟᱪᱪᱷᱟ, ᱱᱚᱝᱠᱟᱱᱟᱜ ᱵᱟᱹᱧ ᱵᱮᱱᱟᱣ ᱫᱟ, ᱢᱟ ᱠᱩᱞᱤᱭᱮᱢ ᱱᱤᱛᱚᱜ᱾ ᱥᱟᱢᱱᱮ ᱨᱮ ᱢᱮᱱᱟᱭ ᱡᱟᱹᱱᱤᱡ᱾ ᱵᱟᱭ ᱵᱮᱱᱟᱣ ᱦᱳ, ᱢᱟᱨᱟᱝ ᱵᱩᱨᱩ ᱵᱤᱨᱩᱫᱷ ᱨᱮ ᱥᱮ ᱚᱱᱟ ᱵᱟᱵᱚᱛ ᱨᱮ ᱢᱤᱫᱴᱮᱡ ᱠᱟᱛᱷᱟ ᱦᱚᱸ ᱵᱟᱭ ᱵᱮᱱᱟᱣᱟ, ᱴᱷᱤᱠ ᱜᱮᱭᱟ? ᱚᱱᱟ ᱵᱤᱨᱩᱫᱷ ᱨᱮ ᱵᱟᱭ ᱨᱚᱲᱟ᱾ ᱱᱩᱭ ᱵᱟᱲᱟᱭ ᱜᱮᱭᱟ, ᱱᱤᱭᱟᱹ ᱢᱟ ᱵᱟᱲᱟᱭ ᱜᱮᱭᱟ, ᱴᱷᱤᱠ ᱜᱮᱭᱟ? ᱤᱧ ᱦᱚᱸ ᱵᱷᱤᱰᱤᱭᱳᱧ ᱧᱮᱞ ᱛᱟᱭᱟ ᱦᱟᱸᱜ, ᱵᱟᱭ ᱜᱟᱹᱞᱛᱤ ᱠᱟᱫᱟ᱾ ᱟᱢ ᱫᱚ ᱩᱞᱴᱟᱹ ᱯᱟᱞᱴᱟ ᱱᱩᱭ ᱫᱷᱟᱢᱠᱟᱣ ᱵᱟᱢ, ᱟᱞᱚᱢ ᱫᱷᱟᱢᱠᱟᱣ ᱮᱭᱟ᱾ ᱞᱟᱦᱟ ᱨᱮᱦᱚᱸ ᱯᱟᱥᱮᱡ ᱟᱢ ᱥᱚᱸᱜᱮ ᱜᱮ ᱠᱚᱱᱴᱟᱠᱴ ᱞᱤᱫᱟᱹᱧ, ᱦᱮᱸ ᱥᱮ ᱵᱟᱝ? ᱪᱮᱫ ᱞᱮᱠᱟ? ᱟᱢ ᱥᱚᱸᱜᱮ ᱜᱮ ᱯᱟᱥᱮᱡ ᱞᱟᱦᱟ ᱧᱚᱜ ᱨᱮᱦᱚᱸ ᱜᱟᱞᱢᱟᱨᱟᱣ ᱦᱩᱭ ᱞᱮᱱᱟ᱾ ᱡᱟᱦᱟᱸᱭ ᱦᱚᱲ ᱥᱚᱸᱜᱮ ᱜᱮ ᱜᱟᱞᱢᱟᱨᱟᱣ ᱦᱩᱭᱮᱱ, ᱴᱷᱤᱠ ᱜᱮᱭᱟ, ᱟᱢ ᱫᱚ ᱯᱟᱨᱥᱚᱱᱟᱞ ᱡᱟᱦᱟᱸᱭ ᱦᱚᱲ ᱵᱟᱢ, ᱦᱮᱸ ᱥᱮ ᱵᱟᱝ? ᱯᱟᱨᱥᱚᱱᱟᱞ ᱡᱟᱦᱟᱸᱭ ᱦᱚᱲ ᱪᱮᱫ ᱦᱚᱸ ᱵᱟᱢ ᱢᱮᱱ ᱫᱟᱲᱮᱭᱟᱭᱟ᱾ ᱟᱢ ᱡᱩᱫᱤ ᱡᱟᱦᱟᱱᱟᱜ ᱢᱮᱱ ᱨᱮᱭᱟᱜ ᱢᱚᱛᱞᱚᱵ ᱢᱚᱱᱮ ᱢᱮᱱᱟᱜ ᱛᱟᱢᱟ, ᱟᱢ ᱥᱳᱥᱟᱞ ᱢᱤᱰᱤᱭᱟ ᱨᱮ ᱦᱤᱡᱩᱜ ᱢᱮ, ᱥᱳᱥᱟᱞ ᱢᱤᱰᱤᱭᱟ ᱨᱮ ᱦᱤᱡᱩᱜ ᱢᱮ᱾ ᱵᱟᱝ, ᱚᱱᱟ ᱛᱚᱧ ᱢᱮᱛᱟᱢ ᱠᱟᱱ, ᱫᱮᱱ ᱟᱢᱟᱜ ᱱᱚᱢᱵᱚᱨ ᱤᱢᱟᱹᱧ ᱢᱮ᱾ ᱟᱢ, ᱟᱯᱮ ᱟᱰᱮ ᱯᱟᱥᱮ ᱨᱮ ᱚᱠᱚᱭ ᱠᱚ ᱤᱭᱩᱴᱩᱵᱟᱨ ᱢᱮᱱᱟᱜ ᱠᱚᱣᱟ, ᱞᱟᱹᱭ ᱢᱮ ᱢᱟ᱾ ᱚᱠᱚᱭ ᱠᱚ ᱦᱮᱱᱟᱜ ᱠᱚᱣᱟ ᱟᱯᱮ ᱥᱳᱥᱟᱞ ᱢᱤᱰᱤᱭᱟ ᱨᱮ ᱤᱭᱩᱴᱩᱵᱟᱨ ᱚᱠᱚᱭ ᱠᱚ ᱦᱮᱱᱟᱜ ᱠᱚᱣᱟ? ᱤᱧ ᱯᱷᱳᱱ ᱟᱠᱚᱣᱟ, ᱟᱢ ᱞᱟᱹᱭ ᱢᱮ ᱢᱟ᱾ ᱚᱠᱚᱭ, ᱤᱧ? ᱦᱮᱸ᱾ ᱤᱧ ᱨᱮᱱ ᱚᱠᱚᱭ ᱠᱚ ᱢᱮᱱᱟᱜ ᱠᱚᱛᱤᱧᱟ? ᱤᱧ ᱨᱮᱱ ᱵᱟᱹᱱᱩᱜ ᱠᱚᱣᱟ ᱚᱠᱚᱭ ᱦᱚᱸ᱾ ᱟᱯᱮ ᱟᱰᱮ ᱯᱟᱥᱮ, ᱟᱢ ᱟᱰᱮ ᱯᱟᱥᱮ ᱨᱮ ᱚᱠᱚᱭ ᱠᱚ ᱤᱭᱩᱴᱩᱵᱟᱨ ᱢᱮᱱᱟᱜ ᱠᱚᱣᱟ, ᱩᱱᱠᱩᱧ ᱯᱷᱳᱱ ᱟᱠᱚᱣᱟ, ᱢᱮᱛᱟ ᱠᱚᱣᱟᱧ ᱵᱚᱞᱮ ᱱᱩᱭ ᱵᱚᱞᱮ ᱥᱳᱥᱟᱞ ᱢᱤᱰᱤᱭᱟ ᱦᱤᱡᱩᱜᱼᱟ, ᱟᱭᱟᱜ ᱢᱚᱱᱛᱚᱵᱭᱚ ᱫᱚᱦᱚᱭᱟ᱾ ᱟᱞᱮ ᱥᱮᱫ ᱨᱮᱱ ᱫᱚ ᱵᱟᱹᱱᱩᱜ ᱠᱚᱣᱟ ᱚᱠᱚᱭ ᱦᱚᱸ᱾ ᱵᱟᱹᱱᱩᱜ ᱠᱷᱟᱡ ᱫᱚ ᱪᱩᱯᱪᱟᱯ ᱛᱟᱦᱮᱱ ᱢᱮ᱾ ᱟᱫᱚ ᱢᱤᱫ ᱚᱱᱮ ᱪᱚᱢ ᱵᱟᱲᱟᱭ ᱠᱟᱜ ᱜᱮ᱾ ᱵᱟᱹᱱᱩᱜ ᱠᱚ ᱠᱷᱟᱡ ᱫᱚ ᱢᱤᱫᱴᱮᱡ ᱠᱚᱱᱟ ᱨᱮ ᱫᱩᱲᱩᱵ ᱠᱚᱜ ᱢᱮ ᱟᱨ ᱵᱷᱤᱰᱤᱭᱳ ᱧᱮᱞ ᱵᱟᱲᱟᱭ ᱛᱟᱞᱮ ᱢᱮ᱾ ᱦᱮᱸ ᱛᱚ, ᱚᱠᱚᱭ ᱢᱮᱱᱟᱜ ᱠᱚᱣᱟ ᱤᱱᱟᱹ ᱫᱩᱢᱠᱟ ᱥᱮᱫ ᱨᱮᱱᱮᱢ ᱧᱮᱞ ᱠᱟᱜ ᱠᱚᱣᱟ? ᱫᱩᱢᱠᱟ ᱨᱮ ᱟᱭᱢᱟ ᱢᱮᱱᱟᱜ ᱠᱚᱣᱟ᱾ ᱫᱩᱢᱠᱟ ᱨᱮᱱ ᱟᱢ ᱠᱷᱩᱫ ᱮᱢ ᱞᱟᱹᱭᱮᱫ ᱠᱟᱱᱟ, ᱯᱚᱠᱨᱟ ᱪᱚᱠ ᱨᱮᱱ, ᱤᱱᱟᱹ ᱠᱚᱨᱮᱱ ᱟᱵᱚ ᱟᱥᱯᱟᱥ ᱨᱮᱱ ᱢᱮᱱᱟᱜ ᱠᱚᱣᱟ᱾ ᱟᱫᱚ ᱟᱢ ᱚᱱᱟ ᱜᱮᱛᱚᱧ ᱢᱮᱱᱟ, ᱟᱢ ᱫᱩᱢᱠᱟ ᱨᱮᱱᱮᱢ ᱞᱟᱹᱭᱮᱫ ᱠᱟᱱᱟ, ᱟᱢ ᱫᱩᱢᱠᱟ ᱨᱮᱢ ᱛᱟᱦᱮᱱ ᱠᱟᱱᱟ, ᱟᱢ ᱢᱮᱱᱫᱟ ᱵᱟᱹᱱᱩᱜ ᱠᱚᱣᱟ᱾ ᱟᱫᱚ ᱚᱱᱟᱛᱮᱧ ᱢᱮᱛᱟᱢ ᱠᱟᱱᱟ, ᱪᱩᱯᱪᱟᱯ ᱛᱟᱦᱮᱱ ᱢᱮ, ᱵᱷᱤᱰᱤᱭᱳ ᱧᱮᱞ ᱵᱟᱲᱟᱭ ᱛᱟᱠᱚ ᱢᱮ᱾ ᱥᱟᱹᱨᱩᱣᱟᱹ ᱨᱮ, ᱮᱭᱟ ᱵᱮᱲᱟ, ᱤᱧ ᱛᱤᱱᱟᱹᱜ ᱤᱧ ᱞᱟᱹᱭ ᱟᱢᱟ, ᱤᱧ ᱢᱟᱧ ᱥᱟᱹᱨᱩᱣᱟᱹ ᱨᱮᱱ ᱠᱟᱱ᱾ ᱟᱨ ᱡᱟᱦᱟᱸ ᱨᱮᱱ ᱠᱟᱱ, ᱥᱩᱨᱩᱣᱟᱹ ᱨᱮᱱ ᱠᱟᱱᱟ, ᱟᱨ ᱢᱮᱱᱫᱟ ᱫᱩᱢᱠᱟ ᱨᱮ ᱵᱟᱹᱱᱩᱜ ᱠᱚᱣᱟ, ᱩᱱᱟᱹᱜ ᱤᱭᱩᱴᱩᱵᱟᱨ ᱢᱮᱱᱟᱜ ᱠᱚᱣᱟ ᱫᱩᱢᱠᱟ ᱨᱮ, ᱟᱨ ᱢᱮᱱᱫᱟ ᱵᱟᱹᱱᱩᱜ ᱠᱚᱣᱟ᱾ ᱟᱫᱚ ᱚᱱᱟᱛᱮᱧ ᱢᱮᱛᱟᱢ ᱠᱟᱱᱟ, ᱟᱢ ᱫᱚ ᱢᱤᱫ ᱠᱚᱱᱟ ᱨᱮ, ᱞᱟᱹᱭᱟᱹᱧ ᱢᱮ ᱧᱩᱛᱩᱢ᱾ ᱟᱫᱚ ᱚᱱᱟ ᱛᱮᱜᱮ ᱢᱮᱛᱟᱢ ᱠᱟᱱᱟ, ᱢᱤᱫ ᱠᱚᱱᱟ ᱨᱮ ᱫᱩᱲᱩᱵ ᱠᱟᱛᱮ ᱵᱷᱤᱰᱤᱭᱳ ᱧᱮᱞ ᱵᱟᱲᱟᱭ ᱛᱟᱠᱚ ᱢᱮ ᱟᱨ ᱪᱩᱯᱪᱟᱯ ᱛᱟᱦᱮᱱ ᱢᱮ᱾ ᱤᱧ ᱢᱤᱫ ᱠᱚᱱᱟ ᱨᱮ ᱫᱩᱲᱩᱵ ᱦᱚᱲ ᱫᱚᱧ ᱵᱟᱝ ᱠᱟᱱᱟ, ᱴᱷᱤᱠ ᱜᱮᱭᱟ?